ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱡᱟᱦᱟᱸ ᱨᱮᱜᱮ ᱡᱤᱥᱩ ᱥᱟᱶᱛᱮᱧ ᱪᱟᱞᱟᱜᱼᱟ, ᱡᱟᱦᱟᱸ ᱨᱮᱜᱮ ᱫᱷᱟᱹᱨᱛᱤ ᱨᱮ ᱤᱫᱤᱧ ᱢᱟ, ᱡᱟᱦᱟᱸ ᱨᱮᱜᱮ ᱩᱱᱤ ᱵᱮᱜᱚᱨ ᱥᱩᱠ ᱟᱫᱚᱜ, ᱡᱟᱦᱟᱸ ᱨᱮᱜᱮ ᱡᱤᱥᱩ ᱥᱟᱶᱛᱮ ᱵᱟᱹᱧ ᱵᱚᱨᱚᱜ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱡᱟᱦᱟᱸ ᱨᱮᱜᱮ ᱡᱤᱥᱩ ᱥᱟᱶ ᱵᱟᱹᱧ ᱮᱥᱠᱟᱨᱟ, ᱟᱨ ᱜᱟᱛᱮ ᱵᱟᱹᱜᱤᱧ ᱠᱚ ᱵᱟᱭ ᱵᱟᱹᱜᱤᱧᱟ᱾ ᱛᱤ ᱛᱟᱭ ᱟᱹᱭᱩᱨᱤᱧ ᱦᱚᱨ ᱵᱚᱨᱚᱱᱟ᱾ ᱡᱟᱦᱟᱸ ᱨᱮᱜᱮ ᱡᱤᱥᱩ ᱥᱟᱶ ᱥᱟᱨᱦᱟᱣ ᱚᱲᱟᱜ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱡᱟᱦᱟᱸ ᱨᱮᱜᱮ ᱡᱤᱥᱩ ᱥᱟᱶ ᱡᱟᱹᱯᱤᱫ ᱜᱮᱭᱟ, ᱡᱟᱦᱟᱸ ᱛᱤᱱᱟᱹᱜ ᱵᱚᱛᱚᱨ ᱜᱮ ᱧᱩᱛ ᱜᱷᱮᱨᱟᱣᱮ, ᱵᱟᱰᱟᱭᱟᱹᱧ ᱢᱤᱫ ᱫᱤᱱ ᱦᱟᱯᱮ ᱮᱵᱷᱮᱱᱚᱜᱼᱟ᱾ ᱡᱤᱥᱩ ᱥᱟᱶ ᱢᱚᱡᱽ ᱚᱲᱟᱜ ᱩᱱ ᱨᱮᱫᱚᱧ ᱧᱟᱢᱟ᱾ ᱡᱟᱦᱟᱸ ᱨᱮ, ᱡᱟᱦᱟᱸ ᱨᱮ ᱵᱤᱱ ᱵᱚᱛᱚᱨ ᱜᱮᱭᱟ, ᱡᱟᱦᱟᱸ ᱨᱮᱜᱮ ᱡᱤᱥᱩ ᱥᱟᱶ ᱠᱷᱟᱹᱛᱤᱨ ᱜᱮᱭᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱚᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱜ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱛ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ, ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱡᱚᱛᱚ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ, "ᱤᱧ ᱫᱚ ᱱᱚᱰᱮ ᱢᱤᱱᱟᱹᱧ, ᱠᱩᱞᱤᱧ ᱢᱮ᱾" ᱟᱨ ᱱᱚᱣᱟ ᱫᱚ ᱦᱮᱡ ᱟᱠᱟᱱᱟ ᱥᱟᱢᱳᱣᱟ ᱠᱷᱚᱡ᱾ ᱱᱚᱰᱮ ᱫᱚ ᱢᱤᱫᱴᱮᱱ ᱮᱥᱤᱭᱟᱴᱟ, ᱢᱤᱫᱴᱮᱱ ᱵᱟᱵᱟ ᱡᱚᱱᱟ ᱠᱟᱱᱟᱭ, ᱩᱱᱤ ᱵᱟᱨᱮᱛᱮ ᱠᱟᱹᱦᱱᱤ ᱵᱚᱱ ᱪᱮᱫᱟ᱾ ᱮᱥᱤᱭᱟᱴᱟ ᱨᱮᱱ ᱫᱚ ᱯᱮᱭᱟ ᱠᱚᱲᱟ ᱠᱚ ᱛᱟᱦᱮᱸ ᱠᱟᱱ ᱛᱟᱭᱟ ᱟᱨ ᱯᱮᱭᱟ ᱜᱚᱲᱚᱢ ᱛᱮᱫ ᱟᱨ ᱟᱡ ᱨᱮᱱ ᱠᱚᱲᱟ ᱨᱮᱱ ᱵᱟᱹᱦᱩ᱾ ᱩᱱᱤ ᱫᱚ ᱢᱤᱫᱴᱮᱱ ᱜᱚᱲᱚᱢ ᱵᱟ, ᱭᱟᱱᱤ ᱠᱤ ᱞᱟᱹᱴᱩ ᱵᱟᱭ ᱵᱮᱱᱟᱣ ᱟᱠᱟᱱ ᱛᱟᱦᱮᱸᱜᱼᱟ᱾ ᱟᱨ ᱩᱱᱤ ᱮᱥᱤᱭᱟᱴᱟ ᱫᱚ ᱮᱰᱨᱟ ᱨᱮᱭᱟᱜ ᱢᱟᱱᱮ ᱫᱚ ᱵᱟᱭ ᱵᱟᱲᱟᱭ ᱠᱟᱱ ᱛᱟᱦᱮᱸᱜᱼᱟ᱾ ᱟᱨ ᱩᱱᱤ ᱫᱚ ᱫᱚᱠᱠᱷᱤᱱ ᱯᱨᱚᱥᱟᱱᱛ ᱨᱮᱭᱟᱜ ᱨᱟᱥᱴᱨᱚ ᱥᱟᱢᱳᱣᱟ ᱨᱮᱭᱟᱜ ᱨᱟᱡᱽᱫᱷᱟᱱᱤ ᱮᱥᱤᱭᱟ ᱛᱮ ᱱᱚᱠᱨᱤ ᱥᱮᱸᱫᱽᱨᱟᱭ ᱞᱟᱹᱜᱤᱫ ᱮ ᱪᱟᱞᱟᱣᱱᱟ᱾ ᱚᱸᱰᱮ ᱪᱟᱞᱟᱣᱮᱱ ᱠᱷᱟᱱ ᱩᱱᱤ ᱫᱚ ᱮᱰᱨᱟ ᱨᱮᱭᱟᱜ ᱚᱯᱷᱤᱥ ᱮ ᱵᱚᱞᱚᱭᱮᱱᱟ᱾ ᱟᱨ ᱚᱸᱰᱮ ᱵᱚᱞᱚ ᱠᱟᱛᱮ ᱩᱱᱤ ᱫᱚ ᱱᱤᱭᱟᱹ ᱦᱩᱫᱤᱥᱮᱫ ᱛᱟᱦᱮᱸᱜᱼᱟ ᱡᱮ ᱩᱱᱤ ᱫᱚ ᱯᱚᱭᱥᱟ ᱡᱟᱹᱨᱩᱲᱟᱭᱟ ᱟᱨ ᱟᱭᱟᱜ ᱜᱷᱟᱨᱚᱸᱡᱽ ᱪᱮᱫ ᱞᱮᱠᱟᱭ ᱪᱟᱞᱟᱣᱟ, ᱚᱱᱟᱭ ᱦᱩᱫᱤᱥᱮᱫ ᱛᱟᱦᱮᱸᱜᱼᱟ᱾ ᱢᱮᱱᱠᱷᱟᱱ ᱩᱱᱤ ᱫᱚ ᱮᱰᱨᱟ ᱚᱯᱷᱤᱥ ᱮ ᱵᱚᱞᱚᱭᱮᱱᱟ ᱟᱨ ᱚᱸᱰᱮ ᱦᱩᱫᱤᱥᱮᱫ ᱛᱟᱦᱮᱸᱜᱼᱟ ᱡᱮ ᱩᱱᱤ ᱫᱚ ᱯᱚᱭᱥᱟ ᱡᱟᱹᱨᱩᱲᱟᱭᱟ ᱟᱨ ᱟᱭᱟᱜ ᱜᱷᱟᱨᱚᱸᱡᱽ ᱪᱮᱫ ᱞᱮᱠᱟᱭ ᱪᱟᱞᱟᱣᱟ᱾ ᱱᱚᱠᱨᱤ ᱨᱮᱭᱟᱜ ᱤᱱᱴᱟᱨᱵᱷᱤᱭᱩ ᱮᱢᱚᱜ ᱛᱤᱱᱨᱮ ᱵᱚᱞᱚᱭᱮᱱᱟ ᱮᱰᱨᱟ ᱚᱯᱷᱤᱥ ᱛᱮ, ᱚᱱᱟ ᱮᱰᱨᱟ ᱚᱯᱷᱤᱥ ᱨᱮᱱ ᱰᱟᱭᱨᱮᱠᱴᱚᱨ ᱮ ᱧᱟᱯᱟᱢ ᱠᱮᱫᱮᱭᱟ᱾ ᱪᱮᱫᱟᱜ ᱡᱮ ᱩᱱᱤ ᱫᱚ ᱮᱰᱨᱟ ᱨᱮᱭᱟᱜ ᱢᱟᱱᱮ ᱫᱚ ᱵᱟᱭ ᱵᱟᱲᱟᱭ ᱠᱟᱱ ᱛᱟᱦᱮᱸᱜᱼᱟ᱾ ᱩᱱᱤ ᱮᱰᱨᱟ ᱚᱯᱷᱤᱥ ᱨᱮᱱ ᱰᱟᱭᱨᱮᱠᱴᱚᱨ ᱫᱚ ᱩᱱᱤ ᱞᱟᱹᱭ ᱟᱫᱮᱭᱟ ᱡᱮ ADRA ᱨᱮᱭᱟᱜ ᱢᱚᱛᱞᱚᱵ ᱫᱚ ᱠᱟᱱᱟ Adventist Development and Relief Agency᱾ ᱱᱚᱣᱟᱭ ᱞᱟᱹᱭ ᱟᱫᱮᱭᱟ ᱟᱨᱮ ᱵᱩᱡᱷᱟᱹᱣ ᱟᱫᱮᱭᱟ ᱡᱮ ᱱᱚᱣᱟ ᱫᱚ ᱢᱤᱫᱴᱮᱱ ᱜᱨᱩᱯ ᱠᱟᱱᱟ, ᱚᱠᱟ ᱫᱚ ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱢᱩᱥᱠᱤᱞᱟᱜ ᱦᱩᱭᱩᱜ ᱠᱟᱱ, ᱦᱚᱭ ᱵᱷᱟᱨᱰᱩ, ᱚᱠᱟ ᱫᱚ ᱵᱷᱩᱠᱟᱹᱢ ᱠᱚ, ᱟᱨ ᱱᱚᱣᱟ ᱟᱵᱚᱣᱟᱜ ᱱᱚᱣᱟ ᱫᱷᱟᱹᱨᱛᱤ ᱨᱮᱭᱟᱜ ᱚᱲᱟᱜ ᱠᱚ ᱵᱟᱹᱲᱤᱡᱚᱜ ᱠᱟᱱ, ᱵᱤᱡᱽᱞᱤ ᱠᱷᱩᱱᱴᱤ ᱠᱚ ᱨᱟᱹᱯᱩᱫᱚᱜ ᱠᱟᱱ, ᱥᱚᱲᱚᱠ ᱠᱚ ᱫᱷᱟᱥᱟᱜ ᱠᱟᱱ, ᱚᱱᱠᱟ ᱞᱮᱠᱟᱛᱮ ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱢᱩᱥᱠᱤᱞ ᱦᱩᱭᱩᱜ ᱠᱟᱱ, ᱩᱱᱠᱩ ᱦᱚᱲ ᱠᱚ ᱜᱚᱲᱚ ᱟᱠᱚ ᱠᱟᱱᱟ᱾ ᱟᱨ ᱱᱩᱠᱩ ᱮᱥᱤᱭᱟᱴᱟ ᱛᱟᱠᱚ ᱫᱚ ᱱᱚᱣᱟ ᱠᱚ ᱢᱩᱥᱠᱤᱞ ᱧᱮᱞ ᱛᱮ ᱠᱚ ᱞᱟᱸᱜᱟᱣ ᱟᱠᱟᱱ ᱛᱟᱦᱮᱸᱜᱼᱟ᱾ ᱟᱨ ᱱᱚᱣᱟᱭ ᱟᱸᱡᱚᱢ ᱠᱮᱫ ᱠᱷᱟᱡ ᱩᱱᱤ ᱫᱚ ᱟᱹᱰᱤ ᱠᱩᱥᱤᱭ ᱟᱹᱭᱠᱟᱹᱣ ᱠᱮᱫᱟ᱾ ᱟᱨ ᱠᱩᱥᱤᱭᱮᱱ ᱛᱮ ᱩᱱᱤ ᱫᱚ ᱟᱭᱟᱜ ᱟᱛᱳ ᱨᱮ ᱦᱚᱲᱮ ᱡᱟᱨᱣᱟ ᱠᱮᱫ ᱠᱚᱣᱟ ᱟᱨ ᱚᱸᱰᱮ ᱫᱷᱚᱨᱚᱢ ᱵᱟᱵᱚᱫ ᱛᱮ ᱪᱮᱫ ᱮ ᱮᱦᱚᱵ ᱮᱱᱟ᱾ ᱟᱨ ᱚᱸᱰᱮ ᱪᱮᱫ ᱮ ᱮᱦᱚᱵ, ᱤᱥᱚᱨᱟᱜ ᱠᱟᱛᱷᱟᱭ ᱞᱟᱹᱭ ᱟᱠᱚ ᱠᱟᱱ ᱛᱟᱦᱮᱸᱜᱼᱟ, ᱜᱤᱨᱡᱟᱹᱭᱮᱫ ᱠᱚ ᱛᱟᱦᱮᱸᱜᱼᱟᱭ᱾ ᱟᱨ ᱟᱠᱚᱣᱟᱜ ᱚᱲᱟᱜ ᱥᱟᱢᱱᱮ ᱨᱮ ᱢᱤᱫᱴᱮᱡ ᱵᱳᱨᱰ ᱞᱮᱠᱟᱭ ᱴᱟᱸᱜᱟᱣ ᱠᱮᱫᱟ ᱟᱨ ᱚᱱᱟᱨᱮ ᱚᱞ ᱠᱮᱫᱟ ᱡᱮ ᱤᱥᱚᱨ ᱨᱮ ᱚᱠᱚᱭ ᱠᱚ ᱯᱟᱹᱛᱭᱟᱹᱜᱼᱟ, ᱩᱱᱠᱩ ᱫᱚ ᱢᱤᱫᱴᱮᱱ ᱟᱹᱰᱤ ᱢᱟᱨᱟᱝ ᱦᱚᱲ ᱠᱚ ᱦᱩᱭᱩᱜᱼᱟ ᱢᱮᱱᱛᱮ᱾ ᱚᱱᱟᱭ ᱚᱞ ᱠᱟᱛᱮ ᱩᱱᱤ ᱫᱚ ᱚᱸᱰᱮ ᱴᱟᱸᱜᱟᱣ ᱠᱮᱫᱟ᱾ ᱮᱥᱤᱭᱟᱴᱟ ᱫᱚ ᱩᱱᱤ ᱫᱚ ᱮᱰᱨᱟ ᱨᱮ ᱱᱚᱠᱨᱤᱭ ᱧᱟᱢ ᱮᱫᱟ᱾ ᱩᱱᱤ ᱫᱚ ᱤᱱᱴᱟᱨᱵᱷᱤᱭᱩ ᱮᱢᱚᱜ ᱮ ᱪᱟᱞᱟᱣ ᱮᱱᱟ, ᱢᱮᱱᱠᱷᱟᱱ ᱤᱱᱴᱟᱨᱵᱷᱤᱭᱩ ᱨᱮᱱ ᱚᱠᱚᱭ ᱰᱟᱭᱨᱮᱠᱴᱚᱨ ᱛᱟᱦᱮᱸ ᱠᱟᱱᱟ, ᱩᱱᱤ ᱴᱷᱮᱡ ᱚᱸᱰᱮ ᱟᱹᱰᱤ ᱰᱷᱮᱨ ᱟᱭᱟᱜ ᱥᱚᱢᱚᱥᱭᱟᱭ ᱞᱟᱹᱭ ᱠᱮᱫᱟ, ᱟᱭᱟᱜ ᱜᱷᱟᱨᱚᱸᱡᱽ ᱨᱮᱭᱟᱜ ᱟᱭᱟᱜ ᱥᱚᱢᱚᱥᱭᱟᱭ ᱞᱟᱹᱭ ᱟᱫᱮᱭᱟ᱾ ᱟᱨ ᱩᱱᱤ ᱫᱚ ᱚᱱᱟ ᱤᱱᱴᱟᱨᱵᱷᱤᱭᱩ ᱮᱢᱚᱜ ᱵᱟᱭ ᱢᱮᱱᱮᱫ ᱛᱟᱦᱮᱸᱜᱼᱟ᱾ ᱢᱮᱱᱠᱷᱟᱱ ᱩᱱᱤ ᱚᱠᱚᱭ ᱮᱰᱨᱟ ᱨᱮᱱ ᱰᱟᱭᱨᱮᱠᱴᱚᱨ ᱠᱟᱱᱟᱭ, ᱩᱱᱤ ᱟᱹᱰᱤ ᱢᱚᱡᱽ ᱮ ᱵᱩᱡᱷᱟᱹᱣ ᱟᱫᱮᱭᱟ ᱟᱨᱮ ᱢᱮᱛᱟᱭ ᱠᱟᱱᱟ, "ᱟᱢᱟᱜ ᱴᱷᱤᱠ ᱜᱮᱭᱟ, ᱟᱢᱟᱜ ᱫᱩᱠ ᱛᱟᱠᱞᱤᱯ ᱟᱭᱢᱟ ᱰᱷᱮᱨ ᱢᱮᱱᱟᱜᱼᱟ, ᱢᱮᱱᱠᱷᱟᱱ ᱚᱱᱟ ᱫᱚ ᱫᱮᱭᱟ ᱠᱟᱜ ᱢᱮ ᱟᱨ ᱟᱢ ᱞᱟᱦᱟᱜ ᱢᱮ ᱟᱨ ᱱᱚᱣᱟ ᱤᱱᱴᱟᱨᱵᱷᱤᱭᱩ ᱮᱢ ᱢᱮ, ᱡᱮᱢᱚᱱᱮᱢ ᱯᱟᱥᱚᱜ ᱟᱨ ᱞᱟᱦᱟ ᱥᱮᱫ ᱟᱢᱟᱜ ᱠᱟᱹᱢᱤᱢ ᱮᱦᱚᱵ᱾" ᱟᱨ ᱩᱱᱤ ᱫᱚ ᱩᱱᱤᱭᱟᱜ ᱠᱟᱛᱷᱟ ᱟᱹᱰᱤ ᱢᱚᱡᱽ ᱮ ᱟᱸᱡᱚᱢ ᱠᱮᱫᱟ ᱟᱨᱮ ᱵᱩᱡᱷᱟᱹᱣ ᱠᱮᱫ ᱛᱮ ᱤᱱᱴᱟᱨᱵᱷᱤᱭᱩᱭ ᱮᱢ ᱠᱮᱫᱟ᱾ ᱟᱨ ᱥᱳᱢᱵᱟᱨ ᱦᱤᱞᱳᱜ ᱠᱷᱚᱡ ᱩᱱᱤ ᱫᱚ ᱱᱚᱠᱨᱤ ᱡᱚᱭᱮᱱ ᱠᱮᱫᱟ᱾ ᱟᱨ ᱱᱚᱠᱨᱤ ᱡᱚᱭᱮᱱ ᱠᱮᱫ ᱠᱷᱟᱡ ᱚᱸᱰᱮ ᱠᱟᱹᱢᱤᱭᱮᱫ ᱛᱟᱦᱮᱸᱜᱼᱟ᱾ ᱛᱷᱚᱲᱟ ᱫᱤᱱ ᱵᱟᱫᱽ ᱠᱷᱟᱡ ᱜᱮ ᱚᱸᱰᱮ ᱫᱚ ᱮᱰᱵᱷᱮᱱᱴᱤᱥ ᱨᱮᱭᱟᱜ ᱢᱤᱫᱴᱮᱱ ᱢᱤᱥᱚᱱ ᱨᱮ ᱢᱤᱴᱤᱝ ᱞᱮᱠᱟ ᱦᱩᱭᱱᱟ᱾ ᱟᱨ ᱚᱸᱰᱮ ᱢᱤᱴᱤᱝ ᱨᱮᱫᱚ ᱥᱟᱢᱳᱣᱟ ᱠᱷᱚᱡ ᱜᱮ, ᱚᱥᱴᱨᱮᱞᱤᱭᱟ ᱨᱮᱭᱟᱜ ᱥᱟᱢᱳᱣᱟ ᱠᱷᱚᱡ ᱜᱮ ᱢᱤᱫᱴᱮᱱ ᱦᱚᱲᱮ ᱦᱮᱡ ᱟᱠᱟᱱ ᱛᱟᱦᱮᱸᱜᱼᱟ, ᱡᱮ ᱩᱱᱤ ᱫᱚ ᱤᱥᱚᱨᱟᱜ ᱠᱟᱛᱷᱟᱭ ᱞᱟᱹᱭ ᱟᱠᱚ ᱠᱟᱱ ᱛᱟᱦᱮᱸᱜᱼᱟ᱾ ᱟᱨ ᱚᱸᱰᱮ ᱫᱚ 14 ᱫᱤᱱ 14 ᱧᱤᱫᱟᱹ ᱤᱥᱚᱨᱟᱜ ᱠᱟᱛᱷᱟ ᱠᱚ ᱞᱟᱹᱭ ᱟᱠᱚ ᱠᱟᱱ ᱛᱟᱦᱮᱸᱜᱼᱟ᱾ ᱟᱨ ᱚᱸᱰᱮ ᱮᱥᱤᱭᱟᱴᱟ ᱫᱚ ᱱᱚᱣᱟ ᱠᱟᱛᱷᱟᱭ ᱟᱸᱡᱚᱢ ᱠᱮᱫ ᱛᱮ ᱩᱱᱤ ᱫᱚ ᱟᱭᱟᱜ ᱜᱷᱟᱨᱚᱸᱡᱽ ᱨᱮᱱ ᱛᱤᱱᱟᱹᱜ ᱠᱚ ᱛᱟᱦᱮᱸ ᱠᱟᱱᱟ, ᱩᱱᱠᱩ ᱡᱚᱛᱚᱭ ᱤᱫᱤ ᱠᱮᱫ ᱠᱚᱣᱟ᱾ ᱟᱨ ᱚᱸᱰᱮ ᱩᱱᱤ ᱫᱚ ᱤᱫᱤ ᱠᱟᱛᱮ ᱞᱟᱦᱟᱨᱮ ᱫᱩᱲᱩᱵ ᱠᱮᱫ ᱠᱚᱣᱟ᱾ ᱟᱨ ᱛᱤᱱᱨᱮ 14 ᱫᱤᱱ ᱩᱱᱠᱩ ᱫᱚ ᱚᱸᱰᱮᱱᱟᱜ ᱢᱤᱴᱤᱝ ᱠᱚ ᱟᱸᱡᱚᱢ ᱠᱮᱫ ᱠᱷᱟᱡ, ᱩᱱᱤ ᱚᱠᱚᱭ ᱢᱤᱴᱤᱝ ᱮᱫ ᱛᱟᱦᱮᱸᱫ, ᱩᱱᱤ ᱫᱚᱭ ᱠᱩᱞᱤ ᱠᱮᱫ ᱠᱚᱣᱟ, "ᱚᱠᱚᱭ ᱵᱟᱯᱛᱤᱥᱢᱟ ᱦᱟᱛᱟᱣ ᱯᱮ ᱢᱮᱱᱫᱟ?" ᱟᱨ ᱩᱱᱤᱭᱟᱜ ᱜᱷᱟᱨᱚᱸᱡᱽ ᱨᱮᱱ ᱫᱚ ᱞᱟᱦᱟ ᱨᱮᱠᱚ ᱫᱩᱲᱩᱵ ᱟᱠᱟᱱ ᱛᱟᱦᱮᱸᱜᱼᱟ ᱟᱨ ᱩᱱᱠᱩ ᱫᱚ ᱛᱤ ᱠᱚ ᱠᱩᱴᱩᱝ ᱠᱮᱫᱟ ᱡᱮ, "ᱟᱞᱮ ᱫᱚᱞᱮ ᱵᱟᱯᱛᱤᱥᱢᱟ ᱞᱮ ᱦᱟᱛᱟᱣᱟ᱾" ᱟᱨ ᱩᱱᱠᱩ ᱫᱚ ᱵᱟᱯᱛᱤᱥᱢᱟ ᱠᱚ ᱦᱟᱛᱟᱣ ᱠᱮᱫᱟ᱾ ᱩᱱᱠᱩᱣᱟᱜ ᱜᱷᱟᱨᱚᱸᱡᱽ ᱨᱮ ᱪᱷᱚ ᱦᱚᱲ ᱵᱟᱯᱛᱤᱥᱢᱟ ᱠᱚ ᱦᱟᱛᱟᱣ ᱠᱮᱫᱟ᱾ ᱚᱱᱟ ᱵᱟᱫ, 3 ᱵᱚᱪᱷᱚᱨ ᱵᱟᱫ ᱟᱨᱦᱚᱸ ᱩᱱᱠᱩᱣᱟᱜ ᱟᱹᱛᱩ ᱨᱮᱜᱮ ᱟᱨᱦᱚᱸ ᱢᱤᱴᱤᱝ ᱦᱩᱭᱱᱟ᱾ ᱚᱸᱰᱮ ᱦᱚᱸ 3 ᱥᱚᱯᱛᱟ ᱨᱮᱭᱟᱜ ᱢᱤᱴᱤᱝ ᱜᱮ ᱛᱟᱦᱮᱸ ᱠᱟᱱᱟ, ᱢᱮᱱᱠᱷᱟᱱ ᱚᱸᱰᱮ ᱫᱚ ᱤᱥᱚᱨᱟᱜ ᱠᱟᱛᱷᱟ ᱞᱟᱹᱭ ᱞᱟᱦᱟᱨᱮ 10-20 ᱢᱤᱱᱤᱴ ᱫᱚ ᱩᱱᱠᱩ ᱫᱚ ᱟᱵᱚᱣᱟᱜ ᱦᱚᱲᱢᱚ ᱵᱟᱵᱚᱫ ᱛᱮ ᱠᱚ ᱞᱟᱹᱭᱮᱫ ᱛᱟᱦᱮᱸᱜᱼᱟ᱾ ᱵᱤᱥᱮᱥ ᱫᱚ ᱟᱵᱚᱣᱟᱜ ᱦᱚᱲᱢᱚ ᱪᱮᱫ ᱞᱮᱠᱟ ᱢᱚᱡᱽ ᱛᱟᱦᱮᱱᱟ, ᱪᱮᱫ ᱞᱮᱠᱟ ᱥᱟᱯᱷᱟ ᱥᱟᱹᱯᱷᱤ ᱛᱟᱦᱮᱱᱟ, ᱚᱱᱟ ᱠᱚ ᱞᱟᱹᱭᱮᱫ ᱛᱟᱦᱮᱸᱜᱼᱟ᱾ ᱟᱨ ᱚᱱᱟ ᱥᱚᱸᱜᱮ ᱛᱮ ᱟᱵᱚᱣᱟᱜ ᱦᱚᱲᱢᱚ ᱨᱮ ᱚᱠᱟ ᱫᱚ ᱥᱩᱜᱟᱨ ᱨᱮᱭᱟᱜ ᱨᱳᱜᱽ ᱢᱮᱱᱟᱜ, ᱚᱱᱟ ᱦᱚᱸᱠᱚ ᱞᱟᱹᱭᱮᱫ ᱛᱟᱦᱮᱸᱜᱼᱟ᱾ ᱟᱨ ᱚᱱᱟ ᱠᱚ ᱟᱸᱡᱚᱢ ᱠᱮᱫ ᱠᱷᱟᱡ ᱮᱥᱤᱭᱟᱴᱟ ᱫᱚ ᱟᱹᱰᱤ ᱢᱚᱡᱮ ᱟᱹᱭᱠᱟᱹᱣ ᱠᱮᱫᱟ᱾ ᱟᱨ ᱟᱠᱚ ᱟᱹᱛᱩ ᱨᱮᱱ, ᱟᱠᱚ ᱚᱲᱟᱜ ᱯᱷᱮᱰ ᱨᱮᱱ ᱦᱚᱲ ᱟᱭᱟᱜ ᱜᱟᱹᱰᱤ ᱨᱮ ᱫᱮᱡ ᱠᱟᱛᱮ ᱚᱱᱟ ᱢᱤᱴᱤᱝ ᱛᱮ ᱤᱫᱤᱭᱮᱫ ᱠᱚ ᱛᱟᱦᱮᱸᱜᱼᱟ, ᱡᱮᱢᱚᱱ ᱰᱷᱮᱨ ᱦᱚᱲ ᱠᱚ ᱵᱩᱡᱷᱟᱹᱣᱟ ᱟᱨ ᱤᱥᱚᱨᱟᱜ ᱠᱟᱛᱷᱟ ᱠᱚ ᱟᱸᱡᱚᱢ᱾ ᱩᱱᱤ ᱫᱚ ᱟᱭᱟᱜ ᱜᱟᱹᱰᱤ ᱛᱮ ᱟᱭᱟᱜ ᱚᱲᱟᱜ ᱯᱷᱮᱰ ᱨᱮᱱ, ᱟᱠᱚ ᱟᱹᱛᱩ ᱨᱮᱱᱮ ᱤᱫᱤᱭᱮᱫ ᱠᱚ ᱛᱟᱦᱮᱸᱜᱼᱟ᱾ ᱟᱨ ᱚᱸᱰᱮ ᱩᱱ ᱡᱚᱠᱷᱮᱡ ᱚᱱᱟ ᱢᱤᱴᱤᱝ ᱨᱮ ᱟᱨ ᱵᱟᱨ ᱦᱚᱲ ᱵᱟᱯᱛᱤᱥᱢᱟ ᱦᱟᱛᱟᱣ ᱞᱟᱹᱜᱤᱫ ᱠᱤᱱ ᱥᱟᱯᱲᱟᱣ ᱮᱱᱟ ᱟᱨ ᱩᱱᱠᱤᱱ ᱦᱚᱸ ᱵᱟᱯᱛᱤᱥᱢᱟ ᱠᱤᱱ ᱦᱟᱛᱟᱣ ᱠᱮᱫᱟ᱾ ᱮᱥᱤᱭᱟᱴᱟ ᱫᱚ ᱱᱩᱠᱤᱱ ᱵᱟᱨ ᱦᱚᱲ ᱵᱟᱯᱛᱤᱥᱢᱟ ᱦᱟᱛᱟᱣ ᱠᱟᱛᱮ ᱦᱚᱸ ᱤᱱᱟᱹᱜ ᱨᱟᱹᱥᱠᱟᱹ ᱫᱚ ᱵᱟᱭ ᱟᱹᱭᱠᱟᱹᱣ ᱞᱮᱫᱟ᱾ ᱩᱱᱤ ᱫᱚ ᱱᱚᱣᱟᱭ ᱢᱮᱱ ᱠᱮᱫᱟ, "ᱤᱥᱚᱨ ᱵᱟᱵᱟ ᱫᱚ ᱤᱧ ᱮᱰᱨᱟ ᱚᱯᱷᱤᱥ ᱛᱮ ᱠᱟᱹᱢᱤ ᱞᱟᱹᱜᱤᱫ ᱮ ᱠᱩᱞ ᱟᱠᱟᱫᱤᱧᱟᱹ ᱟᱨ ᱤᱧᱟᱹᱜ ᱠᱟᱹᱢᱤ ᱡᱮᱢᱚᱱ ᱞᱟᱦᱟᱜ ᱛᱤᱧ᱾" ᱟᱨ ᱚᱱᱟᱨᱮ ᱩᱱᱤ ᱫᱚ ᱱᱚᱣᱟ ᱟᱹᱰᱤ ᱨᱟᱹᱥᱠᱟᱹ ᱠᱟᱛᱮ ᱮ ᱢᱮᱱ ᱠᱮᱫᱟ, "ᱤᱥᱚᱨ ᱵᱟᱵᱟ ᱫᱚ ᱤᱧ ᱤᱧᱟᱹᱜ ᱜᱷᱟᱨᱚᱸᱡᱽ ᱞᱟᱹᱜᱤᱫ ᱥᱮ ᱤᱧᱟᱹᱜ ᱡᱤᱭᱚᱱ ᱞᱟᱹᱜᱤᱫ ᱢᱤᱫᱴᱮᱡ ᱠᱷᱤᱲᱠᱤ ᱡᱷᱤᱡ ᱟᱠᱟᱫᱟ᱾" ᱟᱨ ᱚᱱᱟ ᱛᱟᱭᱚᱢ ᱩᱱᱤ ᱫᱚ ᱡᱮᱥᱟᱭᱟ 6 ᱨᱮᱭᱟᱜ 8 ᱨᱮᱵᱚᱱ ᱧᱮᱞᱟ ᱪᱮᱫ ᱞᱮᱠᱟ ᱚᱞ ᱟᱠᱟᱱ᱾ ᱟᱨ ᱚᱱᱟ ᱩᱱᱤᱭᱮ ᱢᱮᱱ ᱠᱮᱫ, "ᱟᱨ ᱤᱧ ᱫᱚ ᱯᱨᱚᱵᱷᱩ ᱨᱮᱭᱟᱜ ᱟᱲᱟᱝ ᱨᱚᱲ ᱠᱟᱱᱤᱡ ᱤᱧ ᱟᱸᱡᱚᱢ ᱠᱮᱫᱟ, ᱵᱟᱝᱢᱟ ᱚᱠᱚᱭ ᱤᱧ ᱠᱩᱞᱤᱭᱟ ᱟᱨ ᱚᱠᱚᱭᱮ ᱪᱟᱞᱟᱜ ᱛᱟᱵᱚᱱᱟ?" ᱟᱫᱚᱧ ᱢᱮᱱ ᱠᱮᱫᱟ, "ᱤᱧ ᱤᱧ ᱪᱟᱞᱟᱜᱼᱟ, ᱢᱟ ᱠᱩᱞᱤᱧ ᱢᱮ᱾" 3 ᱵᱚᱪᱷᱚᱨ ᱞᱟᱦᱟᱨᱮ ᱱᱚᱣᱟ ᱛᱮᱨᱣᱟ ᱥᱟᱵᱟᱫ ᱫᱟᱱ ᱮᱢᱚᱜ ᱞᱟᱹᱜᱤᱫ ᱛᱮ ᱟᱯᱮ ᱡᱚᱛᱚ ᱠᱚ ᱥᱟᱨᱦᱟᱣ᱾ ᱟᱨ ᱱᱚᱣᱟ ᱫᱟᱱ ᱫᱚ ᱚᱱᱟ ᱥᱟᱢᱳᱣᱟ ᱫᱤᱥᱚᱢ ᱛᱮᱜᱮ ᱪᱟᱞᱟᱜᱼᱟ᱾ ᱚᱸᱰᱮ ᱫᱚ ᱟᱭᱢᱟ ᱞᱮᱠᱟᱱ ᱨᱩᱜᱤ ᱠᱚ ᱢᱮᱱᱟᱜ ᱠᱚ, 10,000 ᱠᱷᱚᱡ ᱰᱷᱮᱨ᱾ ᱩᱱᱠᱩ ᱠᱚ ᱨᱩᱜᱤ ᱞᱟᱹᱜᱤᱫ ᱜᱚᱲᱚ ᱦᱩᱭᱩᱜᱼᱟ᱾ ᱟᱯᱮ ᱠᱚ ᱱᱚᱣᱟ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ ᱱᱚᱰᱮ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱟᱵᱚ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟᱨᱮ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱪᱟᱞᱟᱣ ᱯᱟᱨᱚᱢᱮᱱ ᱜᱚᱴᱟ ᱧᱤᱫᱟᱹ ᱟᱢ ᱫᱚ ᱟᱞᱮ ᱥᱚᱸᱜᱮ ᱮᱢ ᱛᱟᱦᱮᱸ ᱞᱮᱱᱟ, ᱢᱚᱡᱽ ᱡᱟᱹᱯᱤᱫ ᱮᱢ ᱮᱢᱟᱜ ᱞᱮᱭᱟ ᱟᱨ ᱛᱮᱦᱮᱧᱟᱜ ᱥᱟᱵᱟᱛ ᱫᱤᱱ ᱮᱢ ᱧᱮᱞ ᱛᱤᱭᱳᱜ ᱦᱚᱪᱚ ᱠᱮᱫ ᱞᱮᱭᱟ, ᱚᱱᱟᱛᱮ ᱟᱢ ᱟᱹᱰᱤ ᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱟᱞᱮ ᱱᱚᱰᱮ ᱞᱮ ᱦᱮᱡ ᱡᱟᱨᱣᱟ ᱢᱤᱫ ᱠᱟᱱᱟ ᱟᱨ ᱚᱠᱟ ᱠᱚ ᱥᱟᱵᱟᱛ ᱯᱟᱴ ᱨᱮᱱᱟᱜ ᱞᱮ ᱜᱟᱞᱢᱟᱨᱟᱜ ᱨᱮ ᱫᱮ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱟᱹᱭᱩᱨ ᱞᱮᱢᱮ ᱫᱟᱭᱟ ᱵᱟᱵᱟ᱾ ᱟᱨ ᱚᱠᱚᱭ ᱠᱚᱠᱚ ᱟᱸᱡᱚᱢᱮᱫ ᱠᱟᱱ, ᱧᱮᱞᱮᱫ ᱠᱟᱱᱟ, ᱩᱱᱠᱩ ᱥᱚᱸᱜᱮ ᱛᱮ ᱦᱩᱭᱩᱜ ᱢᱮ, ᱩᱱᱠᱩ ᱦᱚᱸ ᱵᱩᱫᱽᱫᱷᱤ ᱜᱮᱭᱟᱱ ᱮᱢᱟᱣᱟᱠᱚ ᱢᱮ, ᱡᱮᱢᱚᱱ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱟᱢ ᱠᱚ ᱢᱚᱦᱤᱢᱟ ᱫᱟᱲᱮᱭᱟᱜ᱾ ᱵᱟᱹᱠᱤᱭᱟᱜ ᱥᱚᱢᱚᱭ ᱟᱢᱟᱜ ᱛᱤᱨᱮ ᱡᱤᱢᱟᱹᱭᱮᱫ ᱛᱩᱞᱩᱡ ᱱᱤᱭᱟᱹ ᱜᱮ ᱦᱩᱰᱤᱧ ᱠᱚᱭ ᱡᱚᱝ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱛᱮᱦᱮᱧᱟᱜ ᱥᱟᱵᱟᱛ ᱯᱟᱴ ᱫᱚ ᱠᱟᱱᱟ 10ᱟᱜ ᱯᱟᱴ ᱠᱟᱱ ᱛᱟᱵᱚᱱᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱱᱚᱨᱚᱠ ᱨᱮᱭᱟᱜ ᱥᱮᱸᱜᱮᱞ᱾ ᱟᱨ ᱫᱤᱥᱟᱹ ᱠᱟᱹᱞᱤ ᱫᱚ ᱦᱮᱡ ᱠᱟᱱᱟ ᱯᱟᱹᱦᱤᱞ ᱛᱮᱥᱞᱚᱱᱤ 5 ᱨᱮᱭᱟᱜ 21 ᱠᱷᱚᱱ᱾ ᱟᱨ ᱱᱚᱰᱮ ᱫᱚ ᱱᱚᱝᱠᱟᱭ ᱢᱮᱱᱮᱫ ᱠᱟᱱᱟ, ᱢᱮᱱᱠᱷᱟᱱ ᱡᱚᱛᱚᱣᱟᱜ ᱠᱚ ᱵᱤᱰᱟᱹᱣ ᱟᱴᱠᱟᱨ ᱯᱮ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱨᱚᱵᱤᱵᱟᱨ ᱦᱤᱞᱳᱜ ᱯᱟᱴ ᱨᱮᱵᱚᱱ ᱧᱮᱞᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱵᱟᱝ ᱜᱩᱡᱩᱜ ᱛᱤᱡᱩ ᱠᱚ᱾ ᱟᱨ ᱟᱵᱚ ᱛᱟᱞᱟᱨᱮ ᱢᱟᱱᱚᱛᱟᱱ ᱯᱟᱥᱴᱚᱨ ᱠᱤᱥᱠᱩ ᱢᱮᱱᱟᱭᱟ, ᱩᱱᱤ ᱱᱚᱰᱮ ᱱᱚᱣᱟ ᱯᱟᱴ ᱨᱮ ᱞᱟᱦᱟ ᱥᱮᱫ ᱮ ᱟᱹᱭᱩᱨ ᱵᱚᱱᱟ᱾ ᱟᱫᱚ ᱱᱚᱣᱟ ᱥᱚᱢᱚᱭ ᱯᱟᱥᱴᱚᱨᱤᱧ ᱮᱢᱟᱣᱟᱭ ᱠᱟᱱᱟ᱾ ᱱᱚᱣᱟ ᱦᱟᱯᱛᱟ ᱵᱚᱱ ᱪᱮᱫ ᱮᱫ ᱠᱟᱱ ᱱᱚᱨᱚᱠ ᱨᱮᱭᱟᱜ ᱥᱮᱸᱜᱮᱞ ᱵᱟᱵᱚᱛ ᱨᱮ᱾ ᱟᱨ ᱟᱵᱚ ᱫᱚᱵᱚᱱ ᱵᱟᱰᱟᱭ ᱜᱮᱭᱟ ᱥᱮᱸᱜᱮᱞ ᱨᱮᱭᱟᱜ ᱪᱮᱫ ᱠᱚ ᱠᱟᱹᱢᱤ ᱦᱩᱭ ᱫᱟᱲᱮᱭᱟᱜᱼᱟ᱾ ᱥᱟᱱᱟᱢᱟᱜ ᱮ ᱪᱤᱠᱟᱹᱭᱟ, ᱞᱚ ᱵᱟᱹᱲᱤᱡ ᱫᱟᱲᱮᱭᱟᱜᱼᱟ᱾ ᱥᱮᱸᱜᱮᱞ ᱞᱟᱜᱟᱣ ᱞᱮᱱᱠᱷᱟᱱ ᱡᱟᱦᱟᱸ ᱚᱲᱟᱜ ᱨᱮ ᱥᱮ ᱡᱟᱦᱟᱸ ᱨᱮᱜᱮ, ᱚᱱᱟ ᱫᱚ ᱪᱤᱠᱟᱹ ᱪᱟᱵᱟᱭᱟ, ᱞᱚ ᱛᱚᱨᱚᱡ ᱪᱟᱵᱟᱭᱟᱭ᱾ ᱚᱱᱟ ᱨᱮᱭᱟᱜ ᱫᱟᱲᱮ ᱫᱚ ᱟᱹᱰᱤ ᱢᱟᱨᱟᱝ ᱜᱮᱭᱟ᱾ ᱟᱨ ᱛᱮᱦᱮᱧ ᱱᱚᱰᱮ ᱵᱚᱱ ᱜᱟᱞᱢᱟᱨᱟᱜ ᱠᱷᱟᱱ, ᱚᱠᱚᱭ ᱵᱮᱫᱷᱚᱨᱚᱢ ᱠᱚ ᱢᱮᱱᱟᱜ, ᱩᱱᱠᱩᱣᱟᱜ ᱥᱟᱹᱡᱟᱹᱭ ᱫᱚ ᱪᱮᱫ ᱞᱮᱠᱟ ᱦᱩᱭᱩᱜᱼᱟ, ᱚᱱᱟ ᱠᱚ ᱵᱟᱵᱚᱫ ᱵᱚᱱ ᱜᱟᱞᱢᱟᱨᱟᱜᱼᱟ ᱦᱟᱸᱜ᱾ ᱱᱚᱰᱮ ᱭᱟᱫ ᱮᱨ ᱵᱚᱱ ᱟᱸᱡᱚᱢ ᱠᱮᱫᱟ ᱟᱹᱰᱤ ᱢᱚᱡᱽ ᱞᱮᱠᱟᱛᱮ ᱢᱮᱱᱮᱫ ᱠᱟᱱ, ᱢᱮᱱᱠᱷᱟᱱ ᱡᱚᱛᱚᱣᱟᱜ ᱠᱚ ᱪᱤᱠᱟᱹᱭ ᱢᱮ, ᱵᱤᱰᱟᱹᱣ ᱟᱴᱠᱟᱨ ᱯᱮ, ᱵᱷᱟᱜᱮᱭᱟᱜ ᱵᱟᱲᱮ ᱥᱟᱵ ᱫᱚᱦᱚᱭ ᱯᱮ, ᱥᱟᱱᱟᱢ ᱞᱮᱠᱟᱱ ᱵᱟᱹᱲᱤᱡ ᱠᱷᱚᱱ ᱥᱟᱦᱟ ᱟᱠᱟᱱ ᱛᱟᱦᱮᱱ ᱯᱮ᱾ ᱱᱚᱣᱟ ᱯᱟᱴ ᱚᱠᱟ ᱵᱚᱱ ᱪᱮᱪᱮᱫ ᱠᱟᱱ, ᱵᱤᱥᱮᱥ ᱠᱟᱭᱛᱮ ᱱᱚᱣᱟ ᱫᱚ ᱥᱚᱥᱛᱚᱨ ᱨᱮ ᱟᱫᱚᱢ ᱟᱫᱚᱢ ᱡᱟᱭᱜᱟ ᱱᱚᱝᱠᱟᱱᱟᱜ ᱠᱟᱛᱷᱟ ᱢᱮᱱᱟᱜᱼᱟ, ᱚᱱᱮ ᱟᱹᱰᱤ ᱟᱭᱢᱟ ᱦᱚᱲ ᱫᱚ ᱵᱩᱡᱷᱟᱹᱣ ᱨᱮᱠᱚ ᱢᱩᱥᱠᱤᱞᱚᱜ ᱠᱟᱱ, ᱥᱮ ᱡᱩᱫᱟᱹ ᱞᱮᱠᱟᱛᱮ ᱚᱱᱟ ᱨᱮᱭᱟᱜ ᱢᱟᱱᱮ ᱠᱚ ᱥᱚᱫᱚᱨᱮᱫ ᱠᱟᱱ᱾ ᱢᱮᱱᱠᱷᱟᱱ ᱵᱚᱱ ᱵᱟᱰᱟᱭᱟ, ᱛᱤᱱᱟᱹᱜ ᱥᱚᱥᱛᱚᱨ ᱵᱚᱱ ᱯᱟᱲᱦᱟᱜ ᱠᱷᱟᱡ ᱫᱚ ᱟᱹᱰᱤ ᱠᱚᱭᱡᱚᱝ ᱥᱟᱞᱟᱜ ᱟᱨ ᱥᱚᱱᱚᱛ ᱡᱤᱣᱟᱜ ᱜᱚᱲᱚ ᱟᱵᱚ ᱫᱚ ᱡᱟᱹᱨᱩᱲ ᱵᱚᱱᱟ, ᱡᱮᱢᱚᱱ ᱥᱚᱥᱛᱚᱨ ᱨᱮ ᱪᱮᱫ ᱚᱞ ᱠᱟᱱᱟ ᱚᱱᱟ ᱵᱚᱱ ᱯᱩᱥᱴᱟᱹᱣ ᱛᱮᱵᱚᱱ ᱵᱩᱡᱷᱟᱹᱣ ᱫᱟᱲᱮᱭᱟᱜ᱾ ᱢᱮᱱᱠᱷᱟᱱ ᱛᱮᱦᱮᱧᱟᱜ ᱚᱠᱛᱮ ᱵᱚᱱ ᱧᱮᱞ ᱞᱮᱠᱷᱟᱱ ᱟᱹᱰᱤ ᱟᱭᱢᱟ ᱱᱚᱝᱠᱟᱱᱟᱜ ᱠᱟᱛᱷᱟ ᱠᱚ ᱡᱟᱹᱦᱤᱨᱚᱜ ᱠᱟᱱᱟ, ᱚᱠᱟᱴᱟᱜ ᱫᱚ ᱥᱚᱥᱛᱚᱨ ᱞᱮᱠᱟ ᱛᱮᱫᱚ ᱵᱟᱝ ᱧᱮᱞᱚᱜ ᱠᱟᱱ ᱥᱮ ᱵᱟᱝ ᱧᱟᱢᱚᱜ ᱠᱟᱱ᱾ ᱢᱟᱱᱣᱟ ᱟᱠᱚᱣᱟᱜ ᱵᱤᱪᱟᱹᱨ ᱠᱚ ᱫᱚᱦᱚᱭᱮᱫ ᱠᱟᱱ, ᱟᱠᱚᱣᱟᱜ ᱦᱩᱫᱤᱥ ᱠᱚ ᱫᱚᱦᱚᱭᱮᱫ ᱠᱟᱱ, ᱟᱨ ᱚᱱᱠᱟ ᱞᱮᱠᱟ ᱠᱚ ᱢᱮᱱ ᱦᱚᱪᱚᱭᱮᱫ ᱠᱟᱱ᱾ ᱱᱚᱰᱮ ᱵᱚᱱ ᱧᱮᱞ ᱞᱮᱠᱷᱟᱡ ᱞᱟᱦᱟ ᱥᱮᱫ ᱱᱚᱣᱟ ᱯᱟᱴ ᱨᱮ ᱮᱦᱚᱵ ᱨᱮ ᱢᱮᱱᱮᱫ ᱠᱟᱱ ᱞᱮᱠᱟ, ᱱᱚᱰᱮ ᱚᱱᱚᱬᱦᱮ ᱚᱞᱚᱜ ᱤᱡ ᱢᱮᱱᱟᱭ ᱢᱤᱫᱴᱮᱱ, ᱚᱠᱚᱭᱟᱜ ᱧᱩᱛᱩᱢ ᱫᱚ ᱠᱟᱱ ᱛᱟᱭ ᱰᱟᱱᱴᱮ ᱮᱞᱤᱜᱟᱭᱨᱤ᱾ ᱩᱱᱤ ᱱᱚᱝᱠᱟᱭ ᱢᱮᱱ ᱦᱚᱪᱚᱭᱮᱫ ᱠᱟᱱᱟ, ᱵᱟᱝᱢᱟ ᱱᱚᱣᱟ ᱫᱚ ᱢᱟᱱᱣᱟ ᱡᱤᱭᱚᱱ, ᱚᱱᱟ ᱫᱷᱟᱹᱨᱛᱤ ᱨᱮ ᱡᱤᱣᱮᱫ ᱢᱮᱱᱟᱜ ᱵᱚᱱ, ᱤᱱᱟᱹ ᱠᱟᱛᱮᱫ ᱚᱱᱮ ᱜᱚᱡ ᱛᱟᱭᱚᱢ ᱪᱮᱫ ᱦᱩᱭᱩᱜᱼᱟ? ᱜᱩᱡᱩᱜ ᱛᱟᱭᱚᱢ ᱢᱮᱱᱮᱫ ᱠᱟᱱᱟ ᱩᱱᱤᱭᱟᱜ ᱟᱛᱢᱟ ᱫᱚ ᱚᱠᱟᱛᱮ ᱪᱟᱞᱟᱜ ᱠᱟᱱᱟ ᱢᱮᱱᱛᱮ, ᱦᱩᱭ ᱫᱟᱲᱮᱭᱟᱜᱼᱟ ᱱᱚᱨᱚᱠ ᱨᱮ, ᱟᱨ ᱵᱟᱠᱷᱟᱡ ᱱᱚᱣᱟ ᱫᱷᱟᱹᱨᱛᱤ ᱨᱮᱜᱮ ᱦᱟᱱᱛᱮ ᱱᱟᱛᱮ ᱵᱟᱲᱟᱭ ᱠᱟᱱᱟ ᱢᱮᱱᱛᱮ, ᱱᱚᱜᱼᱚ ᱱᱚᱝᱠᱟᱱᱟᱜ ᱚᱞᱚᱜ ᱠᱚ ᱢᱮᱱᱟᱜᱼᱟ᱾ ᱤᱱᱟᱹ ᱠᱟᱛᱮ ᱟᱨᱦᱚᱸ ᱵᱚᱱ ᱧᱮᱞᱮᱫ ᱠᱟᱱ, ᱞᱟᱦᱟ ᱥᱮᱫ ᱵᱚᱱ ᱧᱮᱞ ᱤᱫᱤ ᱞᱮᱠᱷᱟᱡ ᱢᱮᱱᱮᱫ ᱠᱟᱱᱟ ᱯᱟᱨᱜᱟᱴᱚᱨᱤ, ᱚᱠᱟᱴᱟᱜ ᱫᱚ ᱥᱮᱨᱢᱟ ᱫᱷᱟᱹᱵᱤᱡ ᱦᱚᱸ ᱵᱟᱝ ᱥᱮ ᱫᱷᱟᱹᱨᱛᱤ ᱨᱮᱦᱚᱸ ᱵᱟᱝ, ᱚᱱᱟ ᱛᱟᱞᱟ ᱢᱟᱞᱟ ᱨᱮᱭᱟᱜ ᱨᱚᱲᱮᱫ ᱠᱟᱱ, ᱢᱟᱱᱣᱟ ᱜᱩᱡᱩᱜ ᱛᱟᱭᱚᱢ ᱵᱟᱝᱢᱟ ᱩᱱᱤᱭᱟᱜ ᱟᱛᱢᱟ ᱫᱚ ᱪᱤᱠᱟᱹᱜ ᱠᱟᱱᱟ, ᱚᱱᱟ ᱫᱚ ᱯᱟᱨᱜᱟᱴᱚᱨᱤ ᱥᱮ ᱛᱟᱞᱟ ᱢᱟᱞᱟ ᱨᱮ ᱪᱤᱠᱟᱹ ᱵᱟᱲᱟᱭ ᱠᱟᱱᱟ, ᱚᱱᱟ ᱫᱚ ᱢᱟᱸᱰᱨᱟᱣ ᱵᱟᱲᱟᱭ ᱠᱟᱱᱟ ᱢᱮᱱᱛᱮ ᱱᱚᱣᱟ ᱦᱚᱸᱠᱚ ᱥᱚᱫᱚᱨᱮᱫ ᱠᱟᱱᱟ ᱚᱱᱠᱟ᱾ ᱢᱮᱱᱠᱷᱟᱱ ᱵᱚᱱ ᱧᱮᱞ ᱞᱮᱠᱷᱟᱡ ᱥᱚᱥᱛᱚᱨ ᱨᱮ ᱚᱱᱟ ᱫᱚ ᱚᱱᱠᱟ ᱫᱚ ᱵᱟᱝ ᱧᱟᱢᱚᱜ ᱠᱟᱱᱟ᱾ ᱢᱮᱱᱮᱫ ᱠᱟᱱᱟᱭ ᱱᱚᱰᱮ ᱟᱨ ᱦᱚᱸ ᱚᱞᱚᱜ ᱤᱡ ᱢᱮᱱᱮᱫ ᱠᱟᱱᱟ ᱚᱱᱠᱟ ᱜᱮ, ᱵᱟᱝᱢᱟ ᱵᱤᱥᱮᱥ ᱠᱟᱭᱛᱮ ᱱᱚᱣᱟ ᱫᱚ ᱨᱳᱢᱟᱱ ᱠᱮᱛᱷᱚᱞᱤᱠ ᱢᱟᱱᱰᱞᱤ ᱨᱮᱱ ᱱᱚᱝᱠᱟᱱᱟᱜ ᱥᱤᱠᱷᱱᱟᱹᱛ ᱠᱚ ᱦᱟᱛᱟᱣ ᱟᱠᱟᱫᱼᱟ, ᱵᱟᱝᱢᱟ ᱡᱮ ᱢᱟᱱᱣᱟ ᱜᱩᱡᱩᱜ ᱛᱟᱭᱚᱢ ᱫᱚ ᱚᱠᱟ ᱛᱮᱠᱚ ᱪᱟᱞᱟᱜ ᱠᱟᱱᱟ, ᱚᱱᱟ ᱯᱟᱨᱜᱟᱴᱚᱨᱤ ᱨᱮ ᱥᱮ ᱩᱱᱠᱩᱣᱟᱜ ᱟᱛᱢᱟ ᱫᱚ ᱪᱤᱠᱟᱹᱜ ᱠᱟᱱᱟ, ᱢᱟᱸᱰᱨᱟᱣ ᱵᱟᱲᱟᱭ ᱠᱟᱱᱟ᱾ ᱢᱮᱱᱠᱷᱟᱱ ᱚᱱᱠᱟᱱᱟᱜ ᱥᱤᱠᱷᱱᱟᱹᱛ ᱫᱚ ᱵᱟᱝ ᱠᱟᱱᱟ᱾ ᱢᱮᱱᱠᱷᱟᱱ ᱟᱹᱰᱤ ᱟᱭᱢᱟ ᱢᱟᱹᱱᱰᱞᱤ ᱨᱮᱱ ᱫᱚ ᱪᱮᱫ ᱠᱚ ᱪᱤᱠᱟᱹ ᱟᱠᱟᱫᱟ, ᱚᱱᱟ ᱥᱤᱠᱷᱱᱟᱹᱛ ᱠᱚ ᱟᱯᱱᱟᱨ ᱠᱟᱫᱟ᱾ ᱟᱨ ᱱᱚᱣᱟ ᱦᱚᱸᱠᱚ ᱢᱮᱱ ᱠᱟᱜᱼᱟ ᱵᱟᱝᱢᱟ ᱡᱮ ᱢᱟᱱᱣᱟᱣᱟᱜ ᱚᱱᱟ ᱟᱛᱢᱟ ᱫᱚ ᱪᱤᱠᱟᱹᱜ ᱠᱟᱱᱟ, ᱛᱤᱥ ᱦᱚᱸ ᱵᱟᱝ ᱜᱩᱡᱩᱜᱼᱟ, ᱚᱱᱟ ᱫᱚ ᱵᱟᱝ ᱜᱩᱡᱩᱜ ᱠᱟᱱᱟ ᱢᱮᱱᱛᱮ, ᱚᱱᱟ ᱫᱚ ᱡᱤᱣᱮᱫ ᱜᱮ ᱛᱟᱦᱮᱱᱟ ᱢᱮᱱᱛᱮ᱾ ᱟᱨ ᱱᱚᱣᱟ ᱦᱚᱸᱠᱚ ᱢᱮᱱᱮᱫ ᱠᱟᱱᱟ ᱵᱟᱝᱢᱟ ᱚᱱᱟ ᱫᱚ ᱪᱤᱠᱟᱹᱜ ᱠᱟᱱᱟ, ᱯᱟᱨᱟᱫᱮᱥ ᱨᱮ ᱚᱱᱟ ᱫᱚ ᱪᱤᱠᱟᱹᱜ ᱠᱟᱱᱟ, ᱪᱟᱞᱟᱜᱼᱟ᱾ ᱯᱟᱨᱟᱫᱮᱥ ᱨᱮ ᱪᱟᱞᱟᱜᱼᱟ᱾ ᱟᱫᱚ ᱟᱭᱢᱟ ᱡᱚᱠᱷᱮᱡ ᱱᱚᱝᱠᱟ ᱦᱩᱭᱩᱜᱼᱟ ᱵᱟᱝᱢᱟ ᱚᱱᱟ ᱟᱛᱢᱟ ᱞᱟᱹᱜᱤᱫ ᱠᱚ ᱠᱚᱭ ᱥᱚᱦᱚᱫ ᱮᱫ ᱠᱟᱱᱟ ᱥᱮ ᱠᱚᱭ ᱡᱚᱝ ᱮᱫ ᱠᱟᱱᱟ, ᱡᱮᱢᱚᱱ ᱚᱱᱟ ᱟᱛᱢᱟ ᱫᱚ ᱪᱤᱠᱟᱹᱜ, ᱤᱥᱥᱚᱨ ᱴᱷᱮᱱ ᱥᱮᱴᱮᱨᱚᱜ, ᱡᱮᱢᱚᱱ ᱚᱸᱰᱮ ᱥᱩᱞᱩᱠ ᱱᱤᱨᱟᱹᱭ ᱛᱮ ᱚᱱᱟᱭ ᱠᱷᱮᱢᱟᱣ ᱫᱟᱲᱮᱭᱟᱜ᱾ ᱢᱮᱱᱠᱷᱟᱱ ᱛᱤᱱᱨᱮ ᱥᱚᱥᱛᱚᱨ ᱵᱚᱱ ᱧᱮᱞᱮᱫ ᱠᱟᱱ ᱠᱷᱟᱱ ᱟᱵᱚᱣᱟᱜ ᱥᱤᱠᱷᱱᱟᱹᱛ ᱫᱚ ᱡᱩᱫᱟᱹ ᱜᱮ ᱩᱫᱩᱜ ᱵᱚᱱ ᱠᱟᱱᱟ ᱵᱟᱭᱵᱮᱞ ᱟᱫᱷᱟᱨ ᱛᱮ᱾ ᱢᱮᱱᱠᱷᱟᱱ ᱢᱟᱱᱣᱟᱭ ᱜᱩᱡᱩᱜ ᱠᱟᱱ ᱠᱷᱟᱡ ᱩᱱᱤᱭᱟᱜ ᱦᱚᱲᱢᱚ ᱫᱚ ᱪᱮᱫ ᱦᱟᱥᱟ ᱨᱮ ᱢᱤᱞᱟᱹᱜ ᱠᱟᱱᱟ, ᱟᱨ ᱩᱱᱤᱭᱟᱜ ᱥᱟᱸᱦᱮᱫ ᱚᱠᱟᱴᱟᱜ ᱠᱟᱱ, ᱢᱮᱛᱟᱜ ᱢᱮ ᱡᱤᱭᱚᱱ, ᱚᱱᱟ ᱫᱚ ᱚᱠᱚᱭ ᱮᱢᱚᱜ ᱠᱟᱱ ᱢᱟᱹᱞᱤᱠ ᱥᱮ ᱤᱥᱚᱨ ᱴᱷᱮᱡ ᱜᱮ ᱪᱤᱠᱟᱹᱜ ᱠᱟᱱᱟ, ᱚᱱᱟ ᱫᱚ ᱪᱟᱞᱟᱜ ᱠᱟᱱᱟ᱾ ᱛᱚᱵᱮ ᱫᱚ ᱚᱠᱟᱨᱮ ᱚᱱᱟ ᱯᱟᱨᱜᱟᱛᱟᱨᱤ ᱨᱮ ᱢᱟᱸᱰᱨᱟᱣ ᱵᱟᱲᱟᱭ ᱠᱟᱱ ᱥᱮ ᱵᱟᱝ ᱜᱩᱡᱩᱜ ᱠᱟᱱ, ᱚᱱᱠᱟᱱᱟᱜ ᱠᱟᱛᱷᱟ ᱜᱮ ᱵᱟᱝ ᱧᱟᱢᱚᱜ ᱠᱟᱱᱟ᱾ ᱵᱟᱨᱭᱟ ᱜᱮᱭᱟ ᱱᱚᱰᱮ ᱵᱚᱱ ᱧᱮᱞᱮᱫ ᱠᱟᱱ, ᱢᱟᱱᱣᱟ ᱦᱚᱲᱢᱚ ᱚᱸᱰᱮ ᱜᱩᱡᱩᱜ ᱠᱟᱱ ᱠᱷᱟᱡ ᱫᱚ ᱫᱷᱩᱲᱤ ᱨᱮ ᱢᱤᱞᱟᱹᱜ ᱠᱟᱱᱟ, ᱟᱨ ᱩᱱᱤᱭᱟᱜ ᱡᱤᱣᱤ ᱥᱮ ᱩᱱᱤᱭᱟᱜ ᱚᱱᱟ ᱡᱤᱭᱚᱱ, ᱚᱱᱟ ᱫᱚ ᱪᱤᱠᱟᱹᱜ ᱠᱟᱱᱟ? ᱤᱥᱚᱨ ᱴᱷᱮᱡ ᱨᱩᱣᱟᱹᱲᱚᱜ ᱠᱟᱱᱟ ᱢᱮᱱᱛᱮ᱾ ᱛᱚᱵᱮ ᱚᱠᱟᱨᱮ ᱚᱱᱟᱴᱟᱜ ᱫᱚ ᱟᱛᱢᱟ ᱢᱮᱱᱛᱮ ᱫᱚ, ᱚᱱᱟ ᱫᱚ ᱡᱩᱫᱟᱹ ᱞᱮᱠᱟ ᱛᱮᱫᱚ ᱵᱟᱝ ᱧᱮᱞ ᱫᱟᱲᱮ ᱠᱚᱜᱼᱟ ᱱᱚᱣᱟ ᱫᱚ᱾ ᱟᱫᱚ ᱱᱚᱜᱼᱚ ᱱᱚᱝᱠᱟᱱᱟᱜ ᱵᱩᱡᱷᱟᱹᱣ ᱞᱟᱹᱜᱤᱫ ᱥᱚᱥᱛᱚᱨ ᱫᱚ ᱟᱹᱰᱤ ᱠᱷᱟᱹᱱᱫᱤ ᱛᱮ ᱯᱟᱲᱦᱟᱣ ᱡᱟᱹᱨᱩᱲ ᱠᱟᱱ ᱛᱟᱵᱚᱱᱟ᱾ ᱟᱨ ᱚᱱᱟᱛᱮ ᱞᱮᱠ ᱠᱟᱱ ᱜᱮᱭᱟ ᱢᱤᱢᱤᱫ ᱦᱚᱲ ᱱᱚᱣᱟ ᱥᱚᱥᱛᱚᱨ ᱫᱚ ᱟᱹᱰᱤ ᱢᱚᱱᱮ ᱞᱟᱜᱟᱣ ᱠᱟᱛᱮ ᱠᱚᱭᱚᱝ ᱥᱟᱞᱟᱜ ᱡᱮᱢᱚᱱ ᱵᱚᱱ ᱰᱩᱸᱰᱷᱟᱹᱣ ᱥᱮ ᱵᱚᱱ ᱯᱟᱲᱦᱟᱣ, ᱡᱮᱢᱚᱱ ᱵᱚᱱ ᱠᱷᱟᱹᱴᱤ ᱚᱠᱟᱴᱟᱜ ᱢᱟᱱᱮ ᱛᱮᱫ ᱠᱟᱱᱟ ᱚᱱᱟ ᱵᱚᱱ ᱧᱟᱢ ᱫᱟᱲᱮᱭᱟᱜ, ᱟᱨ ᱡᱮᱢᱚᱱ ᱚᱱᱟ ᱥᱟᱹᱨᱤᱭᱟᱜ ᱠᱷᱚᱱ ᱟᱞᱚ ᱵᱚᱱ ᱪᱤᱠᱟᱹᱜ ᱜᱷᱟᱸᱡᱮᱲᱚᱜ, ᱵᱤᱪᱠᱚᱢ ᱚᱱᱟ ᱥᱟᱹᱨᱤᱭᱟᱜ ᱨᱮᱜᱮ ᱵᱚᱱ ᱛᱟᱦᱮᱸ ᱠᱟᱱ ᱛᱟᱦᱮᱱ᱾ ᱟᱫᱚ ᱱᱚᱜᱼᱚ ᱱᱚᱣᱟ ᱠᱚᱫᱚ ᱟᱹᱰᱤ ᱵᱤᱥᱮᱥ ᱜᱮᱭᱟ, ᱪᱮᱫᱟᱜ ᱡᱮ ᱵᱚᱱ ᱵᱟᱰᱟᱭ ᱜᱮᱭᱟ ᱮᱛᱚᱦᱚᱵ ᱠᱷᱚᱱ ᱜᱮ ᱥᱚᱭᱛᱟᱱ ᱦᱚᱸᱭ ᱠᱩᱨᱩᱢᱩᱴᱩᱭᱟ ᱡᱮ ᱱᱚᱣᱟ ᱥᱚᱥᱛᱚᱨ ᱨᱮᱭᱟᱜ ᱠᱟᱛᱷᱟ ᱛᱮᱜᱮ ᱤᱥᱚᱨ ᱨᱮᱱ ᱦᱚᱲ ᱠᱚ ᱟᱹᱰᱤᱡ ᱠᱚᱣᱟ ᱢᱮᱱᱛᱮ᱾ ᱡᱮᱞᱮᱠᱟ ᱦᱩᱭ ᱴᱷᱤᱠ ᱠᱟᱱ ᱮᱫᱮᱱ ᱵᱟᱜᱽᱣᱟᱱ ᱨᱮ, ᱱᱚᱰᱮ ᱢᱮᱱ ᱞᱮ ᱤᱥᱚᱨ, ᱱᱚᱣᱟ ᱫᱟᱨᱮ ᱨᱮᱭᱟᱜ ᱡᱚ ᱵᱮᱱ ᱡᱚᱢ ᱞᱮᱠᱷᱟᱡ ᱵᱮᱱ ᱜᱩᱡᱩᱜᱼᱟ᱾ ᱚᱸᱰᱮ ᱪᱮᱫ ᱮ ᱢᱮᱱᱫᱟ ᱥᱚᱭᱛᱟᱱ ᱫᱚ? ᱵᱟᱝᱟ, ᱵᱟᱵᱮᱱ ᱜᱩᱡᱩᱜᱼᱟ, ᱵᱤᱪᱠᱚᱢ ᱤᱥᱚᱨ ᱞᱮᱠᱟ ᱵᱮᱱ ᱦᱩᱭᱩᱜᱼᱟ᱾ ᱦᱚᱸᱜᱼᱚ ᱱᱚᱝᱠᱟᱱᱟᱜ ᱠᱚ ᱱᱤᱛ ᱦᱚᱸ ᱢᱮᱱᱟᱜᱼᱟ᱾ ᱟᱭᱢᱟ ᱚᱠᱟ ᱞᱮᱠᱟ ᱥᱤᱠᱷᱱᱟᱹᱛ ᱥᱚᱫᱚᱨᱚᱜ ᱠᱟᱱ ᱫᱷᱟᱹᱨᱛᱤ ᱢᱟᱱᱣᱟ ᱠᱚᱣᱟᱜ ᱡᱤᱭᱚᱱ ᱨᱮ ᱥᱮ ᱩᱱᱠᱩᱣᱟᱜ ᱦᱩᱫᱤᱥ ᱵᱤᱪᱟᱹᱨ ᱨᱮ ᱟᱭᱢᱟ ᱡᱚᱠᱷᱮᱡ ᱫᱚ ᱤᱥᱚᱨᱟᱜ ᱚᱠᱟ ᱥᱟᱹᱨᱤ ᱥᱤᱠᱷᱱᱟᱹᱛ ᱠᱟᱱ, ᱥᱚᱥᱛᱚᱨ ᱨᱮ ᱚᱠᱟ ᱧᱟᱢᱚᱜ ᱠᱟᱱ, ᱚᱱᱟ ᱠᱷᱚᱱ ᱪᱤᱠᱟᱹᱜ ᱠᱟᱱᱟ, ᱦᱚᱲ ᱫᱚ ᱜᱷᱟᱸᱡᱮᱲᱚᱜ ᱠᱟᱱᱟ ᱠᱚ᱾ ᱢᱮᱱᱠᱷᱟᱡ ᱟᱵᱚ ᱫᱚ ᱞᱮᱠ ᱠᱟᱱᱟ ᱠᱚᱭᱡᱚᱝ ᱥᱟᱞᱟᱜ ᱥᱚᱱᱚᱛ ᱡᱤᱣ ᱵᱚᱱ ᱱᱮᱣᱛᱟᱭ ᱟᱨ ᱥᱚᱥᱛᱚᱨ ᱯᱟᱲᱦᱟᱣ ᱛᱮ ᱚᱠᱟ ᱤᱥᱚᱨᱮ ᱢᱮᱱᱮᱫ ᱠᱟᱱ ᱚᱱᱟ ᱵᱚᱱ ᱯᱩᱥᱴᱟᱹᱣ ᱡᱚᱝ ᱫᱟᱲᱮᱭᱟᱜ᱾ ᱫᱮᱞᱟ ᱵᱚᱱ ᱨᱚᱵᱤᱵᱟᱨ ᱦᱤᱞᱳᱜ ᱯᱟᱴ ᱵᱚᱱ ᱪᱟᱞᱟᱜᱼᱟ᱾ ᱱᱚᱰᱮ ᱦᱚᱸ ᱵᱚᱱ ᱧᱮᱞᱮᱫ ᱠᱟᱱᱟ ᱵᱟᱝ ᱜᱩᱡᱩᱜ ᱛᱤᱡᱩ ᱵᱟᱵᱚᱛ ᱨᱮ᱾ ᱱᱚᱰᱮ ᱵᱚᱱ ᱯᱟᱲᱦᱟᱣ ᱵᱟᱲᱟ ᱟᱠᱟᱫ ᱥᱚᱥᱛᱚᱨ ᱨᱮ ᱵᱟᱝᱢᱟ ᱡᱮ ᱛᱤᱱᱨᱮ ᱡᱤᱥᱩ ᱢᱟᱹᱥᱤ ᱦᱤᱡᱩᱜ ᱫᱚᱥᱟᱨ ᱫᱚᱢ ᱟᱡ ᱨᱮᱱ ᱫᱷᱚᱨᱚᱢ ᱦᱚᱲ ᱫᱚ ᱪᱤᱠᱟ ᱠᱚ ᱤᱫᱤ ᱠᱚᱣᱟᱭ? ᱚᱠᱚᱭ ᱠᱚ ᱜᱚᱡ ᱠᱟᱱ ᱨᱮ ᱵᱤᱥᱣᱟᱥ ᱠᱟᱱ ᱩᱱᱠᱩ ᱦᱚᱸᱠᱚ ᱡᱤᱣᱮᱫ ᱵᱮᱨᱮᱫᱚᱜᱼᱟ, ᱟᱡ ᱛᱮᱠᱚ ᱪᱟᱞᱟᱜᱼᱟ᱾ ᱢᱮᱱᱠᱷᱟᱱ ᱵᱮᱫᱷᱚᱨᱚᱢ ᱠᱚᱣᱟᱜ ᱪᱮᱫ ᱦᱩᱭᱩᱜᱼᱟ ᱫᱚᱥᱟ ᱫᱚ? ᱵᱮᱫᱷᱚᱨᱚᱢ ᱠᱚᱣᱟᱜ ᱫᱚᱥᱟ ᱪᱮᱫ ᱦᱩᱭᱩᱜᱼᱟ? ᱱᱚᱰᱮ ᱵᱚᱱ ᱧᱮᱞᱮᱫ ᱠᱟᱱ ᱱᱚᱰᱮ ᱛᱤᱡᱩ ᱵᱟᱵᱚᱛ ᱨᱮ ᱚᱠᱚᱭ ᱫᱚ ᱵᱟᱝ ᱜᱩᱡᱩᱜ ᱵᱚᱱ ᱢᱮᱱᱮᱫ ᱠᱟᱱ, ᱢᱮᱱᱠᱷᱟᱱ ᱵᱟᱭᱵᱮᱞ ᱱᱚᱣᱟ ᱵᱚᱱ ᱧᱟᱢᱮᱫ ᱠᱟᱱᱟ ᱵᱟᱝᱢᱟ ᱡᱮ ᱱᱚᱣᱟ ᱫᱷᱟᱹᱨᱛᱤ ᱨᱮ ᱥᱟᱱᱟᱢ ᱵᱮᱫᱷᱚᱨᱚᱢ, ᱥᱟᱱᱟᱢ ᱵᱟᱹᱲᱤᱡ, ᱥᱟᱱᱟᱢ ᱠᱟᱹᱭ ᱫᱚ ᱪᱤᱠᱟᱹᱜᱼᱟ? ᱢᱮᱴᱟᱣ ᱪᱟᱵᱟᱜᱼᱟ᱾ ᱢᱤᱫᱴᱮᱱ ᱦᱚᱸ ᱚᱱᱠᱟᱱᱟᱜ ᱫᱚ ᱵᱟᱝ ᱛᱟᱦᱮᱱᱟ ᱥᱟᱨᱮᱡ ᱫᱚ᱾ ᱛᱚᱵᱮ ᱱᱚᱰᱮ ᱚᱠᱟ ᱞᱮᱠᱟ ᱛᱮᱵᱚᱱ ᱢᱮᱱᱮᱫ ᱠᱟᱱᱟ ᱵᱟᱝᱢᱟ ᱱᱩᱭ ᱵᱟᱝ ᱜᱩᱡᱩᱜ ᱛᱤᱡᱩ ᱱᱚᱰᱮ ᱢᱮᱱᱟᱭᱟ ᱢᱮᱱᱛᱮ ᱥᱮ ᱢᱮᱱᱟᱜ ᱠᱚᱣᱟ ᱢᱮᱱᱛᱮ? ᱡᱟᱵᱠᱤ ᱤᱥᱚᱨᱟᱜ ᱠᱟᱛᱷᱟ ᱫᱚ ᱥᱟᱱᱟᱢ ᱫᱚ ᱪᱤᱠᱟ ᱢᱟᱲᱟᱣ ᱪᱟᱵᱟᱜᱼᱟ, ᱤᱱᱟᱹ ᱠᱟᱛᱮ ᱱᱟᱣᱟ ᱟᱹᱨᱩ ᱛᱮ ᱚᱠᱟ ᱨᱮᱫᱚ ᱠᱟᱹᱭ ᱦᱚᱸ ᱵᱟᱝ ᱛᱟᱦᱮᱱ, ᱪᱮᱫ ᱦᱚᱸ ᱵᱟᱝ ᱛᱟᱦᱮᱱ, ᱵᱟᱹᱲᱤᱡ ᱜᱮ ᱵᱟᱝ ᱛᱟᱦᱮᱱ᱾ ᱛᱚᱵᱮ ᱫᱚ ᱚᱠᱟ ᱞᱮᱠᱟ ᱛᱮᱵᱚᱱ ᱧᱮᱞᱮᱫ ᱠᱟᱱᱟ ᱱᱚᱰᱮ? ᱱᱚᱰᱮ ᱵᱚᱱ ᱧᱮᱞ ᱞᱮᱠᱷᱟᱱ ᱱᱚᱣᱟ ᱫᱚ ᱥᱚᱫᱚᱨᱚᱜ ᱠᱟᱱᱟ ᱵᱟᱝᱢᱟ ᱢᱤᱫᱴᱮᱱ ᱯᱷᱮᱱ ᱞᱮᱠᱟᱛᱮ᱾ ᱯᱷᱮᱱ ᱞᱮᱠᱟᱛᱮ ᱱᱚᱣᱟ ᱢᱮᱱᱚᱜ ᱠᱟᱱᱟ ᱵᱟᱝᱢᱟ ᱢᱟᱱᱣᱟ ᱥᱮ ᱡᱟᱦᱟᱸᱭ ᱡᱟᱱᱣᱟᱨ ᱜᱮ ᱠᱚ ᱜᱩᱡᱩᱜ ᱠᱟᱱ ᱠᱷᱟᱡ, ᱟᱨ ᱱᱩᱠᱩ ᱛᱤᱡᱩ ᱚᱠᱚᱭ ᱢᱮᱱᱟᱜ ᱠᱚ, ᱩᱱᱠᱩ ᱫᱚ ᱚᱱᱟ ᱦᱚᱲᱢᱚ ᱠᱚ ᱡᱚᱢᱮᱫ ᱠᱟᱱᱟ᱾ ᱚᱱᱟ ᱦᱚᱲᱢᱚ ᱟᱹᱣᱨᱤ ᱡᱚᱢ ᱪᱟᱵᱟᱭ ᱫᱷᱟᱹᱵᱤᱡ ᱡᱚᱡᱚᱢ ᱛᱮᱠᱚ ᱛᱟᱦᱮᱱᱟ᱾ ᱱᱚᱝᱠᱟ ᱠᱟᱛᱷᱟ ᱫᱚ ᱵᱟᱝ ᱠᱟᱱᱟ ᱵᱟᱝᱢᱟ ᱡᱮ ᱩᱱᱠᱩ ᱛᱤᱡᱩ ᱫᱚ ᱡᱟᱭᱡᱩᱜᱽ ᱡᱤᱣᱮᱫ ᱠᱚ ᱛᱟᱦᱮᱱᱟ, ᱵᱟᱝ, ᱚᱱᱠᱟᱱᱟᱜ ᱫᱚ ᱵᱟᱝ ᱠᱟᱱᱟ᱾ ᱢᱮᱱᱠᱷᱟᱱ ᱱᱚᱣᱟ ᱫᱚ ᱢᱤᱫᱴᱮᱱ ᱯᱷᱮᱱ ᱞᱮᱠᱟᱛᱮ ᱥᱚᱫᱚᱨᱚᱜ ᱠᱟᱱᱟ, ᱵᱟᱝᱢᱟ ᱩᱱᱠᱩ ᱵᱮᱫᱷᱚᱨᱚᱢ ᱠᱚᱣᱟᱜ ᱥᱮ ᱦᱚᱲᱢᱚ ᱥᱮ ᱡᱟᱱᱣᱟᱨ ᱠᱚᱣᱟᱜ ᱦᱚᱲᱢᱚ ᱛᱤᱱᱟᱹᱜ ᱛᱤᱡᱩ ᱠᱚ ᱡᱚᱢ ᱠᱷᱟᱡ, ᱩᱱᱠᱩ ᱫᱚ ᱪᱮᱫ ᱚᱱᱟ ᱠᱚ ᱡᱚᱢ ᱪᱟᱵᱟ ᱩᱛᱟᱹᱨᱟ, ᱚᱱᱮ ᱚᱱᱟ ᱨᱮᱭᱟᱜ ᱜᱟᱞᱢᱟᱨᱟᱜ ᱠᱟᱱᱟ᱾ ᱢᱮᱱᱠᱷᱟᱱ ᱱᱚᱰᱮ ᱢᱮᱱᱮᱫ ᱠᱟᱱᱟ ᱵᱟᱝᱢᱟ ᱡᱮ ᱡᱤᱣᱮᱫ ᱛᱟᱦᱮᱱ, ᱵᱟᱝ ᱜᱩᱡᱩᱜ ᱛᱤᱡᱩ, ᱚᱱᱠᱟᱱᱟᱜ ᱫᱚ ᱵᱟᱝ ᱠᱟᱱᱟ᱾ ᱟᱫᱚ ᱚᱱᱮ ᱮᱦᱚᱵ ᱨᱮᱜᱮᱧ ᱢᱮᱱ ᱠᱮᱫ ᱞᱮᱠᱟ, ᱟᱭᱢᱟ ᱱᱚᱝᱠᱟᱱᱟᱜ ᱵᱟᱭᱵᱮᱞ ᱨᱮ ᱯᱟᱴ ᱢᱮᱱᱟᱜᱼᱟ ᱥᱮ ᱠᱟᱛᱷᱟ ᱠᱚ ᱨᱚᱲ ᱠᱟᱱ, ᱚᱠᱟᱴᱟᱜ ᱫᱚ ᱛᱷᱚᱲᱟ ᱜᱟᱱ ᱵᱩᱡᱷᱟᱹᱣ ᱨᱮ ᱟᱭᱢᱟ ᱡᱚᱠᱷᱮᱡ ᱫᱚ ᱦᱟᱱᱛᱮ ᱱᱟᱛᱮ ᱵᱩᱡᱷᱟᱹᱜ ᱠᱟᱱ, ᱢᱮᱱᱠᱷᱟᱱ ᱱᱚᱣᱟ ᱫᱚ ᱱᱚᱣᱟ ᱜᱮ ᱥᱚᱫᱚᱨᱮᱫ ᱠᱟᱱᱟ ᱵᱟᱝᱢᱟ ᱚᱱᱟ ᱫᱚ ᱪᱤᱠᱟᱹᱭᱟ, ᱡᱚᱢ ᱪᱟᱵᱟ ᱩᱛᱟᱹᱨ᱾ ᱚᱱᱠᱟ ᱜᱮ ᱥᱮᱸᱜᱮᱞ ᱨᱮᱭᱟᱜ ᱦᱚᱸᱵᱚᱱ ᱜᱟᱞᱢᱟᱨᱟᱜ ᱠᱷᱟᱡ, ᱱᱚᱨᱚᱠ ᱥᱮᱸᱜᱮᱞ, ᱚᱱᱟ ᱞᱚᱜ ᱛᱮᱜᱮ ᱛᱟᱦᱮᱱᱟ ᱥᱮ ᱡᱟᱭᱡᱩᱜᱽ ᱫᱷᱟᱹᱵᱤᱡ ᱚᱱᱟ ᱡᱩᱞᱩᱜ ᱛᱮᱜᱮ ᱛᱟᱦᱮᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱚᱱᱟ ᱨᱮᱭᱟᱜ ᱢᱟᱱᱮ ᱱᱚᱣᱟ ᱜᱮ ᱢᱮᱱᱮᱫ ᱠᱟᱱᱟ ᱵᱟᱝᱢᱟ ᱛᱤᱱᱟᱹᱜ ᱵᱟᱹᱲᱤᱡᱟᱜ ᱢᱮᱱᱟᱜ, ᱛᱤᱱᱟᱹᱜ ᱠᱟᱹᱭ ᱢᱮᱱᱟᱜ, ᱚᱱᱟ ᱫᱚ ᱞᱚ ᱪᱟᱵᱟ ᱩᱛᱟᱹᱨᱟᱭ᱾ ᱪᱟᱵᱟ ᱩᱛᱟᱹᱨ ᱨᱮᱭᱟᱜ ᱠᱟᱛᱷᱟ ᱠᱟᱱᱟ᱾ ᱧᱮᱞ ᱞᱮᱠᱷᱟᱡ ᱵᱚᱱ ᱥᱚᱫᱚᱢ ᱟᱨ ᱜᱚᱢᱚᱨᱟ, ᱚᱠᱟᱴᱟᱜ ᱫᱚ ᱱᱟᱜᱽᱨᱟ ᱦᱟᱪᱠᱟ ᱞᱮᱱ ᱥᱮᱸᱜᱮᱞ ᱧᱩᱨᱦᱟᱹᱣᱟᱫ ᱟᱨ ᱚᱱᱟ ᱞᱚᱜ ᱠᱟᱱ ᱛᱟᱦᱮᱸᱫ, ᱪᱮᱫ ᱚᱱᱟ ᱫᱚ ᱛᱮᱦᱮᱧ ᱫᱷᱟᱹᱵᱤᱡ ᱞᱚᱜ ᱠᱟᱱ ᱜᱮᱭᱟ? ᱥᱮ ᱞᱚ ᱵᱟᱹᱲᱤᱡ ᱪᱟᱵᱟᱭᱮᱱᱟ? ᱚᱱᱟ ᱫᱚ ᱞᱚ ᱠᱟᱛᱮ ᱥᱟᱱᱟᱢᱮ ᱪᱟᱵᱟ ᱠᱮᱫᱟ᱾ ᱟᱨ ᱱᱤᱛᱚᱜ ᱱᱤᱛ ᱫᱷᱟᱹᱵᱤᱡ ᱥᱮᱸᱜᱮᱞ ᱚᱱᱟ ᱫᱚ ᱵᱟᱝ ᱞᱚᱜ ᱠᱟᱱᱟ ᱚᱸᱰᱮ ᱫᱚ᱾ ᱱᱚᱰᱮ ᱵᱚᱱ ᱧᱮᱞ ᱠᱷᱟᱱ ᱱᱚᱨᱚᱠ ᱵᱟᱵᱚᱫ ᱨᱮᱦᱚᱸ ᱥᱮ ᱥᱮᱸᱜᱮᱞ ᱚᱠᱟᱴᱟᱜ ᱞᱚᱜ ᱠᱟᱱ, ᱥᱮ ᱚᱱᱟ ᱫᱚ ᱱᱚᱥᱴᱚ ᱩᱛᱟᱹᱨᱟᱭ, ᱚᱱᱠᱟᱱᱟᱜ ᱥᱮᱸᱜᱮᱞ ᱠᱟᱱᱟ, ᱚᱱᱮ ᱢᱤᱫᱴᱮᱡ ᱦᱚᱸ ᱵᱟᱹᱲᱤᱡ ᱫᱚ ᱵᱟᱝ ᱥᱟᱨᱮᱡᱚᱜ, ᱚᱱᱮ ᱚᱱᱟ ᱥᱚᱫᱚᱨᱚᱜ ᱠᱟᱱᱟ᱾ ᱱᱚᱝᱠᱟᱱᱟᱜ ᱠᱟᱛᱷᱟ ᱫᱚ ᱵᱟᱝ ᱠᱟᱱᱟ ᱡᱮ ᱞᱚᱜ ᱛᱮᱜᱮ ᱛᱟᱦᱮᱱᱟ, ᱮᱠᱟᱞᱛᱮ ᱛᱤᱨᱮ ᱡᱩᱜᱮ ᱡᱟᱭᱡᱩᱜᱽ ᱫᱷᱟᱹᱵᱤᱡ ᱞᱚᱜ ᱛᱮᱜᱮ ᱛᱟᱦᱮᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱫᱚ ᱱᱚᱜᱼᱚ ᱱᱟ ᱵᱚᱱ ᱧᱮᱞᱮᱫ ᱠᱟᱱ, ᱢᱮᱱᱮᱫ ᱠᱟᱱᱟᱭ ᱱᱚᱰᱮ, ᱩᱱᱠᱩ ᱛᱤᱡᱩ ᱫᱚ ᱵᱮᱫᱷᱚᱨᱚᱢ ᱠᱚᱣᱟᱜ ᱢᱟᱹᱲᱤ ᱟᱹᱣᱨᱤ ᱡᱚᱢ ᱪᱟᱵᱟᱭ ᱦᱟᱹᱵᱤᱡ ᱡᱤᱣᱮᱫ ᱠᱚ ᱛᱟᱦᱮᱱᱟ᱾ ᱩᱱᱠᱩ ᱛᱤᱡᱩ ᱡᱟᱭᱡᱩᱜᱽ ᱡᱤᱣᱮᱫ ᱛᱟᱦᱮᱱ ᱫᱚ ᱠᱚ ᱫᱚ ᱵᱟᱝ ᱠᱟᱱᱟ ᱠᱚ ᱩᱱᱠᱩ ᱫᱚ᱾ ᱧᱮᱞ ᱫᱟᱵᱚᱱ? ᱢᱮᱱᱠᱷᱟᱱ ᱱᱚᱣᱟ ᱥᱮᱸᱜᱮᱞ ᱤᱱᱟᱹᱜ ᱜᱮᱵᱚᱱ ᱧᱮᱞ, ᱱᱚᱨᱚᱠ ᱨᱮᱭᱟᱜ ᱥᱮᱸᱜᱮᱞ, ᱚᱱᱟ ᱦᱚᱸ ᱪᱤᱠᱟᱹᱭᱟ? ᱥᱮᱸᱜᱮᱞ ᱫᱚ ᱥᱟᱱᱟᱢᱮ ᱰᱟᱦᱟᱣ ᱪᱟᱵᱟᱭᱟ᱾ ᱚᱱᱟ ᱵᱚᱞᱮ ᱡᱩᱞᱩᱜ ᱛᱮᱜᱮ ᱛᱟᱦᱮᱱ, ᱚᱱᱠᱟ ᱫᱚ ᱵᱟᱝ᱾ ᱥᱟᱱᱟᱢᱟᱜ ᱡᱩᱞ ᱪᱟᱵᱟ ᱞᱮᱱᱠᱷᱟᱡ ᱛᱚ ᱪᱮᱫ ᱥᱮᱸᱜᱮᱞ ᱫᱚ ᱟᱨᱦᱚᱸ ᱚᱠᱟ ᱞᱮᱠᱟᱛᱮ ᱡᱩᱞᱩᱜᱼᱟ ᱚᱸᱰᱮ ᱫᱚ? ᱦᱩᱫᱤᱥ ᱠᱮᱭᱟ ᱵᱚᱱ ᱢᱤᱫ ᱜᱷᱟᱹᱲᱤ ᱞᱟᱹᱜᱤᱫ, ᱡᱟᱦᱟᱱᱟᱜ ᱵᱚᱱ ᱥᱟᱦᱟᱱ ᱥᱮ ᱮᱢᱟᱱ ᱛᱮᱭᱟᱜ ᱵᱚᱱ ᱡᱩᱞᱮᱫ ᱠᱟᱱ ᱠᱷᱟᱡ, ᱛᱚ ᱛᱤᱱᱟᱹᱜ ᱚᱱᱟ ᱥᱟᱦᱟᱱ ᱫᱚ ᱞᱚ ᱪᱟᱵᱟᱜ ᱠᱟᱱ ᱠᱷᱟᱡ, ᱛᱚᱵᱮ ᱪᱮᱫ ᱥᱮᱸᱜᱮᱞ ᱫᱚ ᱡᱩᱞᱩᱜ ᱛᱮᱜᱮ ᱛᱟᱦᱮᱱ ᱠᱟᱱᱟ ᱟᱨᱦᱚᱸ ᱚᱸᱰᱮ? ᱦᱩᱫᱤᱥ ᱨᱮᱭᱟᱜ ᱠᱟᱛᱷᱟ ᱠᱟᱱᱟ, ᱥᱮ ᱵᱟᱝ? ᱥᱟᱦᱟᱱ ᱚᱠᱟᱴᱟᱜ ᱞᱚᱜ ᱨᱮᱭᱟᱜ ᱠᱟᱱ, ᱚᱱᱟ ᱫᱚ ᱞᱚ ᱪᱟᱵᱟᱜ ᱠᱟᱱᱟ ᱟᱨ ᱥᱮᱸᱜᱮᱞ ᱫᱚ ᱪᱤᱠᱟᱹᱜ ᱠᱟᱱᱟ? ᱪᱟᱵᱟᱜ ᱠᱟᱱᱟ᱾ ᱧᱮᱞ ᱫᱟᱵᱚᱱ, ᱚᱱᱮ ᱚᱱᱠᱟ ᱥᱚᱫᱚᱢ ᱟᱨ ᱜᱚᱢᱚᱨᱟ ᱦᱚᱸ ᱚᱱᱮ ᱱᱚᱥᱴᱚᱭᱮᱱ, ᱚᱱᱟ ᱥᱮᱸᱜᱮᱞ ᱫᱚ ᱪᱤᱠᱟᱹᱭᱮᱱᱟ? ᱪᱟᱵᱟᱭᱮᱱᱟ᱾ ᱚᱱᱟ ᱦᱚᱸ ᱚᱱᱠᱟ ᱜᱮ ᱱᱚᱣᱟ ᱫᱷᱟᱹᱨᱛᱤ ᱦᱚᱸ ᱚᱱᱮ ᱱᱚᱨᱚᱠ, ᱛᱤᱱᱟᱹᱜ ᱵᱮᱫᱷᱚᱨᱚᱢ ᱠᱚ ᱛᱟᱦᱮᱱ, ᱩᱱᱠᱩ ᱠᱚ ᱞᱚ ᱪᱟᱵᱟᱜ ᱟᱠᱚ᱾ ᱚᱱᱠᱟ ᱠᱟᱛᱷᱟ ᱫᱚ ᱵᱟᱝ ᱠᱟᱱᱟ, ᱡᱩᱞᱩᱜ ᱛᱮᱜᱮ ᱛᱟᱦᱮᱱᱟ, ᱡᱩᱞᱩᱜ ᱛᱮᱜᱮ ᱛᱟᱦᱮᱱᱟ, ᱛᱤᱨᱮ ᱡᱩᱜᱮ, ᱚᱱᱠᱟᱱᱟᱜ ᱫᱚ ᱵᱟᱝ ᱠᱟᱱᱟ᱾ ᱟᱫᱚ ᱱᱚᱣᱟ ᱵᱚᱱ ᱯᱩᱥᱴᱟᱹᱜ ᱠᱟᱱᱟ ᱡᱮ ᱛᱤᱱᱟᱹᱜ ᱚᱞ ᱠᱟᱱᱟ ᱱᱚᱰᱮ ᱥᱚᱥᱛᱚᱨ ᱨᱮ, ᱢᱟᱨᱠᱩᱥ 9 ᱨᱮᱭᱟᱜ 42 ᱠᱷᱚᱱ 48 ᱫᱷᱟᱹᱵᱤᱡ ᱵᱚᱱ ᱯᱟᱲᱦᱟᱣ ᱫᱟᱲᱮᱭᱟᱜᱼᱟ᱾ ᱡᱮᱥᱟᱭᱟ 66 ᱨᱮᱭᱟᱜ 24 ᱵᱚᱱ ᱧᱮᱞᱮᱫ ᱠᱟᱱ, ᱚᱱᱟ ᱦᱚᱸ ᱚᱞ ᱠᱟᱱᱟ ᱚᱸᱰᱮ, ᱱᱚᱣᱟ ᱛᱤᱡᱩ ᱵᱟᱝ ᱜᱩᱡᱩᱜ ᱵᱟᱵᱚᱫ ᱨᱮ᱾ ᱢᱮᱱᱠᱷᱟᱱ ᱚᱱᱮ ᱚᱱᱟ, ᱱᱚᱣᱟ ᱫᱚ ᱢᱤᱫᱴᱮᱡ ᱯᱷᱮᱱ ᱞᱮᱠᱟᱛᱮ ᱥᱚᱫᱚᱨᱚᱜ ᱠᱟᱱᱟ᱾ ᱱᱚᱰᱮ ᱡᱮᱥᱟᱭᱟ 66 ᱨᱮᱭᱟᱜ 24 ᱮ ᱢᱮᱱᱮᱫ ᱠᱟᱱᱟ, ᱩᱱᱠᱩ ᱛᱤᱡᱩ ᱚᱠᱚᱭ ᱫᱚ ᱵᱟᱠᱚ ᱜᱩᱡᱩᱜ, ᱚᱱᱠᱟ ᱚᱞᱚᱜ ᱠᱟᱱ, ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱪᱮᱫᱟᱜ ᱥᱚᱥᱛᱚᱨ ᱨᱮ ᱟᱭᱢᱟ ᱡᱟᱭᱜᱟ ᱚᱱᱠᱟ ᱯᱷᱮᱱ ᱞᱮᱠᱟᱛᱮ ᱥᱚᱫᱚᱨ ᱟᱠᱟᱱᱟ, ᱟᱵᱚ ᱵᱩᱡᱷᱟᱹᱣ ᱦᱚᱪᱚ ᱵᱚᱱ ᱞᱟᱹᱜᱤᱫ᱾ ᱢᱮᱛᱟᱜ ᱢᱮ, ᱚᱱᱟ ᱵᱟᱹᱲᱤᱡᱟᱜ ᱫᱚᱠᱚ ᱪᱤᱠᱟ ᱪᱟᱵᱟᱭᱟ? ᱡᱚᱢ ᱪᱟᱵᱟᱭᱟᱠᱚ᱾ ᱚᱱᱟ ᱵᱟᱹᱲᱤᱡᱟᱜ ᱫᱚ ᱪᱤᱠᱟᱹᱜᱼᱟ? ᱞᱚ ᱪᱟᱵᱟ ᱩᱛᱟᱹᱨᱚᱜᱼᱟ᱾ ᱚᱱᱟ ᱧᱩᱛᱩᱢ ᱥᱮ ᱡᱟᱦᱟᱱ ᱪᱤᱱᱦᱟᱹ ᱜᱮ ᱥᱟᱨᱮᱡ ᱫᱚ ᱵᱟᱝ ᱛᱟᱦᱮᱱᱟ, ᱪᱟᱵᱟ ᱩᱛᱟᱹᱨ᱾ ᱛᱚᱵᱮ ᱟᱹᱱᱤᱡ ᱜᱮᱵᱚᱱ ᱢᱮᱱ ᱠᱮᱭᱟ ᱢᱤᱫᱴᱮᱱ ᱱᱟᱣᱟ ᱥᱮᱨᱢᱟ, ᱱᱟᱣᱟ ᱚᱛ ᱵᱮᱱᱟᱜ ᱠᱟᱱᱟ, ᱚᱠᱟ ᱨᱮᱫᱚ ᱪᱮᱫ ᱵᱟᱹᱲᱤᱡ ᱦᱚᱸ ᱵᱟᱹᱱᱩᱜ ᱟᱱᱟᱝ᱾ ᱧᱮᱞ ᱫᱟᱵᱚᱱ, ᱟᱫᱚ ᱵᱚᱱ ᱢᱮᱱ ᱠᱮᱭᱟ ᱱᱚᱰᱮ ᱤᱥᱥᱚᱨ ᱨᱮᱱ ᱚᱠᱚᱭ ᱵᱤᱥᱣᱟᱹᱥᱤ ᱠᱚ ᱢᱮᱱᱟᱜ ᱠᱚ, ᱯᱟᱹᱛᱭᱟᱹᱣ ᱦᱮᱱᱟᱜ ᱠᱚ, ᱩᱱᱠᱩ ᱫᱚ ᱡᱟᱭᱡᱩᱜᱽ ᱞᱟᱹᱜᱤᱫ ᱚᱱᱟ ᱨᱟᱹᱥᱠᱟᱹ ᱨᱮᱠᱚ ᱛᱟᱦᱮᱱᱟ, ᱚᱱᱟ ᱥᱮᱨᱢᱟ ᱨᱟᱡᱽ ᱨᱮ, ᱢᱟᱱᱮ ᱱᱟᱣᱟ ᱥᱤᱨᱡᱚᱱ ᱨᱮᱠᱚ ᱛᱟᱦᱮᱱᱟ᱾ ᱢᱮᱱᱠᱷᱟᱱ ᱩᱱᱠᱩ ᱱᱚᱨᱚᱠ ᱨᱮᱱ ᱫᱚᱠᱚ ᱪᱤᱠᱟᱹᱭᱟ? ᱪᱟᱵᱟ ᱩᱛᱟᱹᱨᱚᱜ ᱠᱚ, ᱚᱱᱟ ᱫᱚ ᱢᱚᱦᱚᱨ ᱢᱮᱴᱟᱣ ᱩᱛᱟᱹᱨᱚᱜ ᱠᱚ ᱩᱱᱠᱩ ᱫᱚ᱾ ᱟᱨ ᱩᱱᱠᱩ ᱚᱠᱚᱭ ᱤᱥᱥᱚᱨ ᱨᱮᱱ ᱦᱚᱲ ᱠᱟᱱ ᱠᱚ, ᱥᱮᱨᱢᱟ ᱨᱮ ᱢᱮᱱᱟᱜ ᱠᱚ, ᱩᱱᱠᱩ ᱫᱚ ᱤᱥᱥᱚᱨ ᱠᱚ ᱥᱮᱵᱟᱣᱟᱭᱟ, ᱩᱱᱤᱭᱟᱜ ᱢᱟᱱ ᱟᱨ ᱢᱚᱦᱤᱢᱟ ᱠᱚ ᱮᱢ ᱤᱫᱤᱣᱟᱭᱟ᱾ ᱡᱮᱥᱟᱭᱟ 66 ᱨᱮᱭᱟᱜ 22 ᱟᱨ 23 ᱵᱚᱱ ᱧᱟᱢᱮᱫ ᱠᱟᱱ᱾ ᱟᱫᱚ ᱚᱱᱟᱛᱮ ᱱᱚᱣᱟ ᱫᱚ ᱟᱵᱚᱣᱟᱜ ᱢᱤᱫᱴᱮᱱ ᱦᱩᱫᱤᱥ ᱨᱮᱭᱟᱜ ᱵᱤᱪᱟᱹᱨ ᱠᱟᱱ ᱛᱟᱵᱚᱱᱟ, ᱥᱮ ᱵᱚᱱ ᱵᱤᱪᱟᱹᱨ ᱫᱟᱲᱮ ᱠᱮᱭᱟ ᱡᱮ ᱡᱤᱥᱩ ᱢᱟᱹᱥᱤᱭᱟᱜ ᱚᱠᱟᱴᱟᱜ ᱢᱚᱱᱮ ᱠᱟᱱ, ᱚᱱᱟ ᱢᱚᱱᱮ ᱟᱵᱚᱨᱮ ᱦᱤᱡᱩᱜ ᱠᱷᱟᱡ ᱥᱮ ᱦᱩᱭᱩᱜ ᱠᱷᱟᱡ, ᱛᱚᱵᱮ ᱱᱚᱣᱟ ᱠᱚ ᱯᱷᱮᱱ ᱠᱟᱛᱷᱟ ᱯᱩᱥᱴᱟᱹᱣ ᱫᱚᱵᱚᱱ ᱵᱩᱡᱷᱟᱹᱣ ᱫᱟᱲᱮᱭᱟᱜᱼᱟ᱾ ᱥᱮ ᱵᱚᱱ ᱢᱮᱱ ᱠᱮᱭᱟ, ᱥᱚᱱᱚᱛ ᱡᱤᱣᱟᱜ ᱫᱟᱲᱮ ᱵᱚᱱ ᱠᱚᱭ ᱠᱷᱟᱡ, ᱚᱱᱟ ᱫᱚ ᱠᱷᱟᱹᱴᱤ ᱞᱮᱠᱟᱛᱮ ᱵᱚᱱ ᱪᱤᱠᱟᱹ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱪᱮᱫ ᱮ ᱢᱮᱱᱮᱫ ᱠᱟᱱᱟ ᱱᱚᱣᱟ ᱥᱚᱥᱛᱚᱨ ᱞᱮᱠᱟᱛᱮ ᱫᱚ᱾ ᱟᱫᱚ ᱱᱚᱣᱟ ᱫᱚ ᱛᱤᱱᱨᱮ ᱱᱚᱝᱠᱟᱱᱟᱜ ᱥᱤᱠᱷᱱᱟᱹᱛ ᱵᱚᱱ ᱧᱟᱢᱮᱫ ᱠᱟᱱ ᱠᱷᱟᱡ, ᱟᱭᱢᱟ ᱡᱚᱠᱷᱮᱡ ᱵᱚᱱ ᱟᱱᱫᱮᱥ ᱦᱟᱞᱮᱜᱼᱟ, ᱪᱮᱫ ᱠᱟᱱᱟ ᱵᱟᱝ ᱠᱟᱱᱟ, ᱫᱤᱜᱫᱷᱟᱹᱜ ᱵᱚᱱ, ᱦᱩᱫᱤᱥ ᱵᱚᱱ, ᱢᱮᱱᱠᱷᱟᱡ ᱵᱟᱭᱵᱮᱞ ᱨᱮᱭᱟᱜ ᱠᱟᱛᱷᱟ ᱫᱚ ᱱᱚᱜᱼᱚ ᱱᱚᱣᱟ ᱠᱟᱱᱟ, ᱵᱟᱝᱢᱟ ᱥᱟᱱᱟᱢ ᱵᱟᱹᱲᱤᱡ ᱨᱮ ᱪᱤᱠᱟᱹᱭ? ᱞᱚ ᱪᱟᱵᱟ ᱩᱛᱟᱹᱨᱟᱭ, ᱢᱮᱴᱟᱣ ᱩᱛᱟᱹᱨᱟᱭ, ᱡᱟᱦᱟᱱᱟᱜ ᱥᱟᱨᱮᱡ ᱫᱚ ᱟᱨ ᱵᱟᱝ ᱛᱟᱦᱮᱱᱟ᱾ ᱚᱱᱟᱛᱮ ᱟᱵᱚ ᱚᱱᱮ ᱵᱚᱱ ᱪᱮᱫ ᱠᱟᱜ ᱞᱟᱦᱟ ᱛᱮᱦᱚᱸ, ᱵᱟᱝᱢᱟ ᱠᱟᱹᱭ ᱫᱚ ᱪᱤᱠᱟᱹᱜᱼᱟ? ᱢᱤᱫ ᱫᱤᱱ ᱫᱚ ᱪᱟᱵᱟ ᱩᱛᱟᱹᱨᱚᱜᱼᱟ᱾ ᱛᱮᱦᱮᱧ ᱱᱚᱜᱼᱚᱭ ᱦᱟᱨᱠᱮᱛ ᱥᱟᱥᱮᱛ ᱢᱮᱱᱟᱜ, ᱜᱩᱡᱩᱜ ᱜᱩᱨᱩᱜ ᱢᱮᱱᱟᱜ, ᱨᱮᱸᱜᱮᱡ ᱛᱮᱛᱟᱝ, ᱱᱚᱣᱟ ᱠᱚᱫᱚ ᱟᱨ ᱫᱚ ᱵᱟᱝ ᱛᱟᱦᱮᱱᱟ, ᱪᱮᱫ ᱦᱚᱸ ᱵᱟᱝ ᱛᱟᱦᱮᱱᱟ, ᱚᱱᱟ ᱫᱚ ᱪᱟᱵᱟ ᱩᱛᱟᱹᱨᱚᱜᱼᱟ᱾ ᱢᱟᱱᱮ ᱦᱚᱢᱚᱨ ᱦᱟᱞᱟᱝ, ᱱᱚᱣᱟ ᱨᱟᱜ ᱠᱚ ᱥᱮ ᱢᱮᱫ ᱫᱟᱜ ᱡᱚᱨᱚ, ᱱᱚᱣᱟ ᱠᱚᱫᱚ ᱵᱟᱝ ᱛᱟᱦᱮᱱᱟ᱾ ᱟᱫᱚ ᱚᱱᱟ ᱛᱮᱵᱚᱱ ᱵᱩᱡᱷᱟᱹᱜ ᱠᱟᱱᱟ ᱵᱚᱞᱮ ᱱᱚᱝᱠᱟᱱᱟᱜ ᱚᱠᱟᱴᱟᱜ ᱵᱚᱱ ᱧᱟᱢᱮᱫ ᱠᱟᱱᱟ, ᱥᱟᱱᱟᱢ ᱫᱚ ᱢᱤᱫ ᱫᱤᱱ ᱪᱤᱠᱟᱹᱜᱼᱟ? ᱚᱱᱟ ᱫᱚ ᱪᱟᱵᱟ ᱩᱛᱟᱹᱨᱚᱜᱼᱟ ᱱᱚᱣᱟ ᱫᱷᱟᱹᱨᱛᱤ ᱠᱷᱚᱱ᱾ ᱟᱨ ᱮᱠᱮᱱ ᱡᱤᱥᱩ ᱢᱟᱹᱥᱤᱭᱟᱜ ᱨᱟᱡᱽ ᱜᱮ ᱚᱸᱰᱮ ᱫᱚ ᱛᱟᱦᱮᱸ ᱟᱠᱟᱱ ᱛᱟᱦᱮᱱᱟ, ᱚᱠᱟ ᱫᱚ ᱥᱩᱞᱩᱠ ᱱᱤᱨᱟᱹᱭ ᱨᱟᱹᱥᱠᱟᱹ, ᱱᱚᱜᱼᱚ ᱱᱚᱣᱟ ᱠᱚ ᱦᱩᱭ ᱫᱟᱲᱮᱭᱟᱜᱼᱟ᱾ ᱟᱫᱚ ᱢᱟᱱᱮ ᱛᱮ ᱦᱩᱫᱤᱥ ᱢᱟᱵᱚᱱ ᱱᱚᱣᱟ ᱠᱚ, ᱡᱮ ᱚᱱᱮ ᱚᱱᱟ ᱨᱟᱡᱽ ᱨᱮ ᱡᱮᱢᱚᱱ ᱵᱚᱱ ᱦᱩᱭᱩᱜ ᱢᱟ ᱟᱵᱚ ᱫᱚ, ᱚᱱᱮ ᱡᱟᱭᱡᱩᱜᱽ ᱡᱤᱭᱚᱱ, ᱚᱠᱟ ᱨᱮᱫᱚ ᱱᱚᱝᱠᱟᱱᱟᱜ ᱵᱟᱹᱲᱤᱡᱟᱜ ᱫᱚ ᱪᱮᱫ ᱦᱚᱸ ᱵᱟᱹᱱᱩᱜ, ᱚᱱᱟ ᱨᱮᱜᱮ ᱵᱚᱱ ᱠᱚᱭᱚᱜ ᱦᱚᱨ ᱨᱮᱵᱚᱱ ᱛᱟᱦᱮᱱ, ᱡᱮᱢᱚᱱ ᱤᱥᱥᱚᱨ ᱥᱟᱢᱟᱝ ᱨᱮ ᱩᱱᱤ ᱵᱚᱱ ᱥᱮᱵᱟ ᱟᱨ ᱵᱚᱱ ᱥᱟᱨᱦᱟᱣ ᱫᱟᱲᱮᱭᱟᱭ᱾ ᱢᱟᱱᱚᱛᱟᱱ ᱯᱟᱥᱴᱚᱨ, ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱱᱚᱨᱚᱠ ᱨᱮᱭᱟᱜ ᱥᱮᱸᱜᱮᱞ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱣᱟ ᱯᱟᱴ ᱨᱮᱭ ᱟᱹᱭᱩᱨ ᱵᱚᱱᱟ᱾ ᱫᱮᱞᱟ ᱵᱚᱱ ᱯᱟᱲᱦᱟᱜᱼᱟ ᱱᱤᱛᱚᱜ ᱥᱚᱢ ᱦᱤᱞᱳᱜ ᱨᱮᱭᱟᱜ ᱯᱟᱴ᱾ ᱱᱚᱰᱮ ᱢᱮᱛᱟ ᱵᱚᱱ ᱠᱟᱱᱟᱭ ᱱᱚᱨᱚᱠ ᱨᱮᱱᱟᱜ ᱥᱮᱸᱜᱮᱞ᱾ ᱟᱨ ᱱᱚᱨᱚᱠ ᱨᱮᱱᱟᱜ ᱥᱮᱸᱜᱮᱞ ᱢᱮᱱ ᱪᱷᱚᱴ ᱜᱮ ᱵᱚᱱ ᱪᱮᱫ ᱫᱤᱥᱟᱹᱭ ᱜᱮᱭᱟ ᱟᱵᱚᱱ ᱫᱚ᱾ ᱟᱭᱢᱟ ᱡᱚᱠᱷᱚᱡ ᱵᱟᱭᱵᱮᱞ ᱯᱟᱴ ᱨᱮ ᱧᱟᱢ ᱠᱟᱜ ᱜᱮᱭᱟ ᱵᱚᱱ, ᱡᱟᱭᱡᱩᱜᱽ ᱡᱩᱞᱩᱜ ᱟᱨ ᱡᱩᱞᱩᱜ ᱛᱮᱜᱮ ᱛᱟᱦᱮᱱᱟ᱾ ᱟᱨ ᱚᱸᱰᱮ ᱠᱚ ᱥᱟᱥᱮᱛᱚᱜᱼᱟ ᱟᱨ ᱵᱟᱝ ᱦᱚᱸᱠᱚ ᱜᱩᱡᱩᱜᱼᱟ, ᱡᱩᱞᱩᱜ ᱛᱮᱜᱮ ᱛᱟᱦᱮᱱᱟᱠᱚ, ᱚᱱᱠᱟ ᱵᱚᱱ ᱵᱟᱰᱟᱭ ᱟᱠᱟᱫ ᱜᱮᱭᱟ᱾ ᱢᱮᱱᱫᱚ ᱱᱚᱣᱟ ᱚᱠᱟ ᱞᱮᱠᱟᱱᱟᱜ ᱥᱮᱸᱜᱮᱞ ᱠᱟᱱᱟ? ᱟᱭᱢᱟ ᱡᱚᱠᱷᱚᱡ ᱵᱟᱭᱵᱮᱞ ᱟᱵᱚᱱ ᱢᱮᱛᱟ ᱵᱚᱱ ᱜᱮ, ᱚᱠᱚᱭᱴᱟᱜ ᱵᱮᱫᱷᱚᱨᱚᱢ ᱟᱹᱱᱤᱡ ᱩᱱᱠᱩ ᱢᱟ ᱡᱚᱛᱚᱭ ᱱᱚᱨᱚᱠ ᱨᱮ ᱞᱚᱜ ᱟᱠᱚ ᱟᱨ ᱩᱱᱠᱩ ᱪᱟᱵᱟᱜ ᱟᱠᱚ ᱢᱮᱱᱛᱮ᱾ ᱟᱨ ᱱᱚᱣᱟ ᱯᱟᱴ ᱠᱚᱨᱮ ᱵᱚᱱ ᱧᱮᱞᱟ, ᱱᱚᱰᱮ ᱢᱟᱞᱟᱠᱤᱣᱟᱜ ᱯᱩᱛᱷᱤ 4 ᱨᱮᱱᱟᱜ 1 ᱨᱮ ᱢᱮᱛᱟ ᱵᱚᱱ ᱠᱟᱱᱟᱭ, ᱦᱮᱲᱮ ᱟᱨ ᱵᱷᱩᱥᱟ ᱚᱱᱠᱟ ᱡᱮᱞᱮᱠᱟ ᱥᱮᱸᱜᱮᱞ ᱨᱮᱵᱚᱱ ᱮᱢ ᱪᱷᱚᱴ ᱜᱮ ᱚᱱᱟ ᱪᱮᱫ ᱞᱮᱠᱟ ᱪᱟᱵᱟᱜᱼᱟ, ᱚᱸᱰᱮ ᱞᱚ ᱛᱚᱨᱚᱡ ᱪᱟᱵᱟᱜᱼᱟ᱾ ᱚᱱᱠᱟᱜᱮ ᱚᱱᱟ ᱥᱮᱸᱜᱮᱞ ᱦᱚᱸ ᱛᱟᱦᱮᱱᱟ᱾ ᱟᱨ ᱚᱸᱰᱮ ᱫᱚ ᱡᱟᱭᱡᱩᱜᱽ ᱦᱟᱹᱵᱤᱡ ᱡᱩᱞᱩᱜ ᱨᱮᱭᱟᱜ ᱚᱱᱟ ᱪᱮᱫ ᱦᱚᱸ ᱤᱭᱟᱹ ᱵᱟᱝ ᱠᱟᱱᱟ, ᱢᱮᱱᱫᱚ ᱚᱱᱟ ᱢᱤᱫᱴᱟᱝ ᱥᱟᱥᱮᱛᱚᱜ ᱨᱮᱭᱟᱜ ᱚᱠᱟᱴᱟᱜ ᱵᱮᱫᱷᱚᱨᱚᱢ ᱦᱚᱲ ᱠᱚ ᱞᱟᱹᱜᱤᱫ ᱚᱠᱟᱴᱟᱜ ᱚᱱᱟ ᱪᱮᱛᱟᱣᱱᱤ ᱠᱟᱱᱟ, ᱚᱠᱟᱴᱟᱜ ᱵᱚᱞᱮ ᱩᱱᱠᱩ ᱱᱚᱥᱴᱚ ᱩᱛᱟᱹᱨᱚᱜ ᱟᱠᱚ, ᱪᱟᱵᱟ ᱩᱛᱟᱹᱨᱚᱜ ᱟᱠᱚ, ᱚᱸᱰᱮ ᱵᱟᱝ ᱠᱚ ᱵᱟᱧᱪᱟᱜᱼᱟ᱾ ᱟᱨ ᱚᱱᱟ ᱠᱚ ᱞᱟᱹᱜᱤᱫ ᱜᱮ ᱟᱭᱢᱟ ᱡᱚᱠᱷᱚᱡ ᱯᱟᱴ ᱮ ᱢᱮᱛᱟ ᱵᱚᱱ ᱜᱮᱭᱟ ᱟᱵᱚ ᱥᱚᱱᱛᱚᱨᱚᱜ ᱟᱨ ᱚᱱᱟ ᱠᱚ ᱠᱟᱹᱭ ᱛᱮ ᱵᱟᱧᱪᱟᱣ ᱞᱟᱜᱟᱜ, ᱚᱱᱟ ᱠᱚ ᱛᱮ ᱥᱟᱺᱜᱤᱧᱚᱜ ᱢᱮᱛᱟ ᱵᱚᱱ ᱠᱟᱱᱟᱭ᱾ ᱚᱱᱟᱛᱮ ᱱᱚᱣᱟ ᱯᱟᱴ ᱨᱮ ᱛᱤᱱ ᱵᱚᱱ ᱧᱮᱞᱟ, ᱡᱤᱦᱳᱫᱟᱣᱟᱜ ᱯᱟᱴ ᱨᱮ 7 ᱨᱮᱵᱚᱱ ᱧᱮᱞᱟ, 1 ᱨᱮᱱᱟᱜ 7 ᱨᱮ, ᱚᱸᱰᱮ ᱦᱚᱸ ᱢᱮᱛᱟ ᱵᱚᱱ ᱠᱟᱱᱟᱭ ᱥᱟᱫᱚᱢ ᱜᱚᱢᱚᱨᱟ ᱚᱠᱟᱴᱟᱜ ᱚᱱᱟ ᱫᱷᱟᱹᱨᱛᱤ ᱨᱮ ᱤᱥᱚᱨ ᱵᱟᱵᱟᱭ ᱥᱮᱸᱜᱮᱞ ᱟᱨ ᱚᱠᱟᱴᱟᱜ ᱜᱟᱹᱫᱷᱨᱟᱥ ᱚᱱᱟ ᱧᱩᱨ ᱠᱟᱛᱮ ᱚᱱᱟ ᱱᱚᱥᱴᱚ ᱠᱮᱫ ᱠᱚᱣᱟᱭ᱾ ᱚᱱᱟ ᱛᱤᱦᱤᱧ ᱦᱟᱹᱵᱤᱡ ᱚᱱᱟ ᱡᱟᱭᱜᱟ ᱚᱱᱠᱟ ᱜᱮ ᱢᱮᱱᱟᱜᱼᱟ᱾ ᱛᱤᱦᱤᱧ ᱦᱚᱸ ᱚᱱᱟ ᱡᱟᱭᱜᱟ ᱨᱮ ᱪᱮᱫ ᱦᱚᱸ ᱵᱟᱝ ᱚᱢᱚᱱᱚᱜ ᱜᱮᱭᱟ᱾ ᱢᱮᱱᱠᱷᱟᱱ ᱚᱸᱰᱮ ᱫᱚ ᱥᱮᱸᱜᱮᱞ ᱵᱟᱹᱱᱩᱜᱼᱟ᱾ ᱚᱸᱰᱮ ᱥᱮᱸᱜᱮᱞ ᱥᱮᱸᱫᱽᱨᱟ ᱟᱵᱚᱱ ᱵᱟᱵᱚᱱ ᱧᱟᱢᱟ᱾ ᱡᱟᱭᱡᱩᱜᱽ ᱥᱮᱸᱜᱮᱞ ᱚᱠᱟᱴᱟᱜ ᱢᱮᱱᱚᱜ ᱠᱟᱱᱟ, ᱚᱠᱟᱴᱟᱜ ᱱᱚᱨᱚᱠ ᱨᱮᱭᱟᱜ ᱥᱮᱸᱜᱮᱞ, ᱚᱱᱟ ᱫᱚ ᱵᱟᱵᱚᱱ ᱧᱟᱢᱟ᱾ ᱢᱮᱱᱠᱷᱟᱱ ᱚᱸᱰᱮ ᱫᱚ ᱥᱟᱹᱨᱤᱜᱮ ᱱᱤᱛ ᱦᱚᱸ ᱚᱱᱠᱟᱱ ᱪᱟᱥᱵᱟᱥ ᱫᱚ ᱵᱟᱝ ᱦᱩᱭᱩᱜᱼᱟ ᱢᱮᱱᱛᱮ ᱵᱚᱱ ᱵᱟᱲᱟᱭ ᱦᱚᱪᱚᱜᱼᱟ᱾ ᱟᱨ ᱱᱚᱣᱟ ᱯᱟᱴ ᱢᱮᱛᱟ ᱵᱚᱱ ᱠᱟᱱᱟᱭ ᱥᱟᱹᱨᱤᱜᱮ ᱚᱱᱟ ᱠᱚᱛᱮ ᱵᱟᱧᱪᱟᱜ ᱞᱟᱜᱟᱫ ᱟᱵᱚ ᱫᱚ ᱤᱥᱥᱚᱨ ᱴᱷᱮᱱ ᱵᱚᱱ ᱥᱩᱨᱩᱜ ᱟᱨ ᱤᱥᱥᱚᱨᱟᱜ ᱚᱠᱟᱴᱟᱜ ᱠᱟᱛᱷᱟ, ᱥᱟᱹᱨᱤᱭᱟᱱᱟᱜ ᱠᱟᱛᱷᱟ, ᱚᱱᱟ ᱠᱚᱨᱮ ᱵᱚᱱ ᱯᱟᱹᱛᱭᱟᱹᱜ᱾ ᱵᱟᱝᱢᱟ ᱟᱭᱢᱟ ᱞᱮᱠᱟᱱ ᱵᱷᱩᱞ ᱵᱷᱟᱞ ᱚᱠᱟᱴᱟᱜ ᱥᱤᱠᱷᱱᱟᱹᱛ ᱠᱚ ᱢᱮᱱᱟᱜ ᱟᱠᱟᱫ, ᱯᱟᱴ, ᱢᱤᱫᱴᱟᱝ ᱯᱟᱴ ᱜᱮᱠᱚ ᱯᱟᱲᱦᱟᱜ ᱟᱨ ᱢᱤᱫᱴᱟᱝ ᱯᱚᱫᱚᱥᱛᱷᱚᱞ ᱞᱟᱹᱭ ᱠᱟᱛᱮ ᱜᱮ ᱟᱭᱢᱟ ᱞᱮᱠᱟᱱ ᱵᱤᱪᱟᱨ ᱠᱚ ᱩᱰᱩᱠᱟ ᱟᱨ ᱚᱸᱰᱮ ᱠᱷᱚᱡ ᱞᱟᱦᱟ ᱛᱟᱭᱱᱚᱢ ᱵᱟᱝ ᱠᱚ ᱯᱟᱲᱦᱟᱣ ᱠᱟᱛᱮ ᱚᱱᱟ ᱜᱮᱠᱚ ᱥᱚᱫᱚᱨᱟ ᱟᱨ ᱠᱚ ᱢᱮᱱᱟ ᱱᱚᱣᱟ ᱜᱮ ᱱᱚᱝᱠᱟ ᱠᱟᱱᱟ᱾ ᱟᱭᱢᱟ ᱞᱮᱠᱟᱱ ᱱᱚᱝᱠᱟᱱ ᱯᱟᱴ ᱢᱮᱱᱟᱜᱼᱟ ᱵᱟᱭᱵᱮᱞ ᱨᱮ, ᱚᱠᱟᱴᱟᱜ ᱵᱟᱵᱚᱱ ᱵᱩᱡᱷᱟᱹᱣ ᱫᱟᱲᱮᱭᱟᱜᱼᱟ ᱟᱨ ᱚᱱᱟ ᱠᱚ ᱵᱩᱡᱷᱟᱹᱣ ᱞᱟᱜᱟᱜ ᱟᱵᱚ᱾ ᱥᱟᱹᱨᱤᱜᱮ ᱞᱟᱦᱟ ᱛᱮᱦᱚᱸ ᱯᱟᱥᱴᱚᱨ ᱞᱟᱹᱭᱮᱫ ᱵᱚᱱᱟᱭ ᱡᱮ ᱥᱚᱱᱚᱛ ᱡᱤᱣᱤ ᱨᱮᱱᱟᱜ ᱜᱚᱲᱚ ᱡᱟᱹᱨᱩᱲᱟ᱾ ᱚᱱᱠᱟᱜᱮ ᱟᱭᱢᱟ ᱞᱮᱠᱟᱱ ᱯᱟᱴ ᱱᱤᱛ ᱦᱚᱸ ᱢᱮᱱᱟᱜᱼᱟ, ᱚᱠᱟᱴᱟᱜ ᱚᱱᱟ ᱨᱮᱱᱟᱜ ᱡᱚᱵᱟᱵ ᱫᱚ ᱱᱚᱣᱟ ᱫᱷᱟᱹᱨᱛᱤ ᱨᱮ ᱵᱟᱵᱚᱱ ᱧᱟᱢ, ᱥᱮᱨᱢᱟ ᱨᱮᱜᱮ ᱚᱱᱟ ᱨᱮᱱᱟᱜ ᱵᱚᱱ ᱧᱟᱢ᱾ ᱛᱚ ᱚᱱᱠᱟᱱ ᱟᱭᱢᱟ ᱯᱟᱴ ᱢᱮᱱᱟᱜᱼᱟ᱾ ᱢᱮᱱᱠᱷᱟᱱ ᱱᱚᱰᱮ ᱟᱨ ᱟᱭᱢᱟ ᱞᱮᱠᱟᱱ ᱯᱟᱴ ᱱᱚᱰᱮ ᱢᱮᱛᱟ ᱵᱚᱱ ᱠᱟᱱᱟ ᱛᱮᱦᱮᱧ ᱢᱟᱛᱷᱟᱭᱟᱜ 18 ᱨᱮᱱᱟᱜ 8 ᱠᱚᱨᱮ ᱟᱨ ᱢᱟᱨᱠᱚᱥ ᱨᱮᱱᱟᱜ 9 ᱨᱮᱱᱟᱜ 43, ᱚᱱᱟ ᱠᱚᱨᱮ ᱵᱚᱱ ᱯᱟᱲᱦᱟᱣ ᱧᱟᱢᱟ᱾ ᱚᱱᱟᱛᱮ ᱢᱮᱛᱟ ᱵᱚᱱ ᱠᱟᱱᱟ ᱛᱮᱦᱮᱧ ᱚᱠᱟᱴᱟᱜ ᱢᱮᱫ ᱚᱠᱟᱴᱟᱜ ᱵᱟᱹᱲᱤᱡ ᱠᱟᱹᱢᱤ ᱠᱷᱚᱡᱚᱜ ᱠᱟᱱᱟ, ᱚᱠᱟᱴᱟᱜ ᱵᱟᱹᱲᱤᱡ ᱥᱮᱫ ᱥᱮᱱᱚᱜ ᱠᱟᱱᱟ, ᱚᱱᱟ ᱢᱮᱫ ᱫᱚ ᱦᱚᱴᱚᱨ ᱩᱰᱩᱠ ᱜᱤᱰᱤ ᱠᱟᱛᱟᱢ ᱟᱨ ᱠᱟᱬᱟ ᱜᱮᱢ ᱥᱮᱱ ᱠᱚᱜᱼᱟ ᱥᱤᱨᱢᱟ ᱛᱮ, ᱚᱱᱟᱜᱮ ᱢᱚᱡᱽ ᱦᱩᱭᱩᱜ ᱛᱟᱢᱟ, ᱵᱮᱥ ᱦᱩᱭᱩᱜ ᱛᱟᱢᱟ ᱢᱮᱱᱛᱮ ᱢᱮᱱᱚᱜ ᱠᱟᱱᱟ᱾ ᱟᱨ ᱚᱠᱟ ᱜᱷᱟᱹᱲᱤᱡ ᱢᱮᱱᱮᱫ ᱛᱤ ᱦᱚᱸ ᱟᱢᱟᱜ ᱛᱤ ᱜᱮᱫ ᱴᱩᱠᱨᱟ ᱠᱟᱛᱟᱢ ᱟᱨ ᱚᱱᱟ ᱢᱚᱡᱽ ᱛᱤᱭᱟᱱᱟᱜ ᱚᱠᱟᱛᱮᱢ ᱪᱟᱞᱟᱜ ᱠᱟᱱᱟ, ᱚᱱᱟ ᱫᱚ ᱵᱚᱫᱚᱞ ᱴᱩᱱᱴᱷᱟᱣᱟᱱᱟᱜ ᱛᱤ ᱛᱮᱜᱮ ᱟᱢ ᱥᱤᱨᱢᱟ ᱪᱟᱞᱟᱣ ᱧᱟᱢᱟ, ᱚᱱᱟᱜᱮ ᱢᱚᱡᱽ ᱦᱩᱭᱩᱜ ᱛᱟᱢᱟ ᱢᱮᱱᱛᱮ ᱱᱚᱣᱟ ᱯᱟᱴ ᱠᱚᱭ ᱞᱟᱹᱭ ᱟᱵᱚᱱᱟᱭ᱾ ᱚᱱᱟᱜᱮ ᱢᱮᱛᱟ ᱵᱚᱱ ᱠᱟᱱᱟᱭ, ᱚᱱᱟ ᱡᱟᱭᱡᱩᱜᱽ ᱥᱮᱸᱜᱮᱞ ᱟᱨ ᱚᱠᱟᱴᱟᱜ ᱱᱚᱨᱚᱠ ᱨᱮᱱᱟᱜ ᱥᱮᱸᱜᱮᱞ ᱠᱷᱚᱱ ᱵᱟᱧᱪᱟᱣ ᱞᱟᱜᱟᱜ ᱱᱚᱣᱟ ᱯᱟᱴ ᱟᱵᱚ ᱥᱚᱱᱛᱚᱨᱮᱫ ᱵᱚᱱᱟᱭ, ᱡᱮᱢᱚᱱ ᱟᱵᱚ ᱚᱱᱟ ᱵᱷᱩᱞ ᱫᱚ ᱟᱞᱚᱵᱚᱱ ᱵᱷᱩᱞ, ᱚᱠᱟᱴᱟᱜ ᱡᱚᱛᱚ ᱠᱚ ᱞᱟᱜᱟᱜ ᱜᱮ ᱢᱮᱱᱟᱜᱼᱟ᱾ ᱟᱨ ᱚᱱᱟ ᱵᱚᱛᱚᱨ ᱜᱮ ᱡᱩᱫᱤ ᱛᱟᱦᱮᱱ ᱛᱟᱵᱚᱱ, ᱥᱟᱹᱨᱤᱜᱮ ᱟᱵᱚ ᱦᱚᱸ ᱠᱟᱹᱭ ᱟᱨ ᱚᱱᱟ ᱵᱟᱹᱲᱤᱡ ᱟᱱᱟᱜ ᱠᱷᱚᱱ ᱫᱚᱵᱚᱱ ᱥᱟᱦᱟᱲ ᱠᱟᱛᱮ ᱵᱚᱱ ᱛᱟᱦᱮᱱ᱾ ᱛᱚ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟ ᱢᱩᱪᱟᱹᱫ ᱦᱤᱞᱳᱜ ᱨᱮᱭᱟᱜ ᱥᱚᱢᱚᱭ ᱨᱮ᱾ ᱟᱨ ᱞᱟᱦᱟ ᱥᱮᱫ ᱵᱚᱱ ᱧᱮᱞᱟ ᱢᱤᱫᱴᱟᱝ ᱯᱟᱴ, ᱚᱱᱟ ᱦᱚᱸᱵᱚᱱ ᱧᱮᱞ ᱧᱟᱢᱟ ᱡᱚᱦᱚᱱ ᱥᱚᱫᱚᱨᱟᱜ ᱚᱱᱟ ᱯᱩᱛᱷᱤ ᱨᱮ 20 ᱨᱮᱱᱟᱜ 12 ᱨᱮᱦᱚᱸ ᱢᱮᱛᱟ ᱵᱚᱱ ᱠᱟᱱᱟ᱾ ᱚᱸᱰᱮ ᱢᱤᱫᱴᱟᱝ ᱱᱚᱝᱠᱟᱱ ᱯᱩᱛᱷᱤ ᱚᱴᱟᱜᱚᱜᱼᱟ, ᱚᱠᱟᱴᱟᱜ ᱠᱤᱛᱟᱵ, ᱚᱠᱟᱴᱟᱜ ᱵᱩᱠ ᱢᱮᱱᱟᱜᱼᱟ, ᱚᱸᱰᱮ ᱵᱚᱞᱮ ᱟᱵᱚ ᱚᱱᱟ ᱨᱮᱠᱚᱨᱰ ᱢᱮᱱᱟᱜ ᱛᱟᱵᱚᱱᱟ, ᱚᱠᱟᱴᱟᱜ ᱟᱵᱚᱣᱟᱜ ᱢᱚᱡᱽ ᱟᱱᱟᱜ, ᱵᱟᱹᱲᱤᱡ ᱟᱱᱟᱜ ᱡᱚᱛᱚᱣᱟᱜ ᱜᱮ ᱚᱸᱰᱮ ᱨᱮᱠᱚᱨᱰ ᱢᱮᱱᱟᱜ ᱛᱟᱵᱚᱱᱟ᱾ ᱚᱱᱟ ᱨᱮᱠᱚᱨᱰ ᱨᱮ ᱚᱠᱟ ᱞᱮᱠᱟ ᱧᱟᱢᱚᱜᱼᱟ, ᱚᱠᱟ ᱞᱮᱠᱟᱱᱟᱜ ᱟᱵᱚᱣᱟᱜ ᱠᱟᱹᱢᱤ ᱢᱮᱱᱟᱜ ᱛᱟᱵᱚᱱᱟ, ᱚᱱᱟ ᱠᱟᱹᱢᱤ ᱦᱚᱛᱮ ᱛᱮᱜᱮ ᱚᱱᱟ ᱨᱮᱱᱟᱜ ᱠᱩᱲᱟᱹᱭ ᱫᱚᱵᱚᱱ ᱧᱟᱢ᱾ ᱛᱮᱦᱮᱧ ᱚᱱᱟᱜᱮ ᱡᱟᱦᱟᱸ ᱞᱮᱠᱟ ᱵᱚᱱ ᱵᱤᱪᱟᱨ ᱦᱩᱫᱤᱥᱚᱜ ᱠᱟᱱ, ᱡᱟᱦᱟᱸᱴᱟᱜ ᱵᱚᱱ ᱪᱤᱠᱟᱹᱭᱮᱫ ᱠᱟᱱᱟ, ᱡᱚᱛᱚᱣᱟᱜ ᱜᱮ ᱨᱮᱠᱚᱨᱰ ᱦᱩᱭᱩᱜ ᱠᱟᱱᱟ᱾ ᱟᱨ ᱚᱱᱟ ᱯᱩᱛᱷᱤ ᱜᱮ ᱞᱟᱹᱭ ᱟᱵᱚᱱᱟᱭ ᱟᱵᱚ ᱫᱚ ᱥᱟᱹᱨᱤᱨᱮ ᱥᱮᱨᱢᱟ ᱫᱤᱥᱚᱢ ᱵᱚᱱ ᱧᱟᱢ ᱥᱮ ᱱᱚᱨᱚᱠ ᱨᱮᱭᱟᱜ ᱚᱠᱟᱴᱟᱜ ᱥᱟᱹᱡᱟᱹᱭ ᱢᱮᱱᱟᱜᱼᱟ ᱚᱱᱟ᱾ ᱛᱚ ᱚᱱᱟᱛᱮ ᱟᱵᱚᱣᱟᱜ ᱦᱩᱫᱤᱥ ᱵᱤᱪᱟᱨ ᱨᱮᱱᱟᱜ ᱥᱚᱢᱚᱭ ᱠᱟᱱᱟ ᱱᱤᱛ᱾ ᱟᱨ ᱤᱥᱚᱨᱟᱜ ᱱᱮᱭᱟᱭ ᱢᱟ ᱮᱦᱚᱵ ᱠᱟᱱ ᱜᱮᱭᱟ ᱟᱨ ᱱᱚᱣᱟ ᱫᱷᱟᱹᱨᱛᱤ ᱨᱮ ᱢᱮᱱᱟᱜ ᱜᱮᱭᱟ᱾ ᱢᱮᱱᱫᱚ ᱟᱵᱚ ᱛᱮᱦᱮᱧ ᱚᱠᱟᱴᱟᱜ ᱵᱚᱱ ᱜᱚᱴᱟᱭᱮᱫ ᱠᱟᱱᱟ, ᱡᱟᱭᱡᱩᱜᱽ ᱡᱤᱵᱚᱱ ᱵᱚᱱ ᱧᱟᱢ ᱞᱟᱜᱟᱜ ᱥᱮ ᱚᱠᱟᱴᱟᱜ ᱚᱱᱟ ᱱᱚᱨᱚᱠ ᱨᱮᱱᱟᱜ ᱥᱮᱸᱜᱮᱞ᱾ ᱟᱵᱚᱱ ᱵᱟᱵᱚᱱ ᱨᱟᱹᱥᱠᱟᱹᱜᱼᱟ, ᱵᱟᱵᱚᱱ ᱠᱷᱩᱥᱤᱜᱼᱟ ᱚᱠᱟᱴᱟᱜ ᱱᱚᱨᱚᱠ ᱨᱮᱱᱟᱜ ᱥᱮᱸᱜᱮᱞ ᱢᱮᱱᱛᱮ᱾ ᱚᱱᱟᱛᱮ ᱛᱮᱦᱮᱧ ᱯᱟᱴ ᱮ ᱢᱮᱛᱟᱵᱚᱱ ᱠᱟᱱᱟ ᱥᱟᱹᱨᱤᱜᱮ ᱤᱥᱚᱨᱟᱜ ᱚᱠᱟᱴᱟᱜ ᱥᱟᱹᱡᱟᱹᱭ ᱚᱱᱟ ᱫᱚ ᱵᱚᱛᱚᱨᱟᱱᱟᱜ᱾ ᱛᱮᱦᱮᱧ ᱟᱵᱚ ᱦᱚᱸ ᱟᱵᱚᱨᱮᱱ ᱜᱤᱫᱽᱨᱟᱹ ᱠᱚ ᱵᱟᱵᱚᱱ ᱵᱚᱛᱚᱨ ᱟᱠᱚᱣᱟ, ᱵᱟᱵᱚᱱ ᱪᱮᱦᱟᱣᱱᱟ ᱮᱢᱟ ᱠᱚᱣᱟ, ᱛᱚᱵᱮ ᱠᱷᱟᱱ ᱩᱱᱠᱩ ᱦᱚᱸᱠᱚ ᱵᱷᱩᱞ ᱠᱚ ᱵᱷᱩᱞᱟ ᱟᱨ ᱚᱱᱠᱟ ᱵᱷᱩᱞ ᱛᱮᱜᱮ ᱠᱚ ᱪᱟᱞᱟᱣ ᱤᱫᱤᱜᱼᱟ᱾ ᱚᱱᱟᱛᱮ ᱤᱥᱚᱨ ᱵᱟᱵᱟ ᱦᱚᱸ ᱥᱚᱢᱚᱭ ᱥᱚᱢᱚᱭ ᱟᱵᱚ ᱱᱚᱣᱟ ᱯᱟᱴ ᱦᱚᱛᱮᱛᱮ ᱪᱮᱦᱟᱣᱱᱟ ᱮᱢᱟᱵᱚᱱ ᱠᱟᱱᱟ, ᱡᱮᱢᱚᱱ ᱟᱵᱚ ᱵᱚᱱ ᱠᱟᱹᱭ ᱠᱷᱚᱱ ᱵᱚᱱ ᱨᱩᱣᱟᱹᱲ ᱦᱤᱡᱩᱜ ᱟᱨ ᱤᱥᱚᱨ ᱥᱮᱫ ᱵᱚᱱ ᱢᱚᱦᱰᱟᱜᱼᱟ᱾ ᱛᱮᱦᱮᱧ ᱱᱚᱣᱟ ᱯᱟᱴ ᱜᱮ ᱞᱟᱹᱭ ᱟᱵᱚᱱ ᱠᱟᱱᱟᱭ᱾ ᱚᱱᱟᱛᱮ ᱱᱚᱨᱚᱠ ᱨᱮᱭᱟᱜ ᱥᱮᱸᱜᱮᱞ ᱫᱚ ᱚᱠᱚᱭ ᱦᱚᱸ ᱵᱟᱠᱚ ᱨᱟᱹᱥᱠᱟᱹᱜᱼᱟ, ᱢᱮᱱᱫᱚ ᱡᱟᱭᱡᱩᱜᱽ ᱡᱤᱵᱚᱱ ᱜᱮ ᱧᱟᱢ ᱞᱟᱹᱜᱤᱫ ᱠᱚ ᱠᱩᱨᱩᱢᱩᱴᱩᱭᱟ᱾ ᱢᱚᱡᱽ ᱜᱮᱵᱚᱱ ᱟᱸᱡᱚᱢ ᱠᱮᱫᱟ᱾ ᱫᱮᱞᱟ ᱱᱤᱛᱚᱜ ᱢᱚᱝᱜᱚᱞ ᱵᱟᱨ ᱦᱤᱞᱳᱜ ᱟᱜ ᱯᱟᱴ ᱵᱚᱱ ᱧᱮᱞᱟ᱾ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱥᱚᱱᱚᱛ ᱠᱚᱫᱚ ᱯᱚᱨᱜᱚᱴᱚᱨᱤ ᱨᱮ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱸᱰᱮᱭ ᱟᱹᱭᱩᱨ ᱵᱚᱱᱟ᱾ ᱟᱹᱰᱤ ᱢᱚᱡᱽ ᱜᱮᱵᱚᱱ ᱪᱮᱫ ᱤᱫᱤᱭᱮᱫᱟ᱾ ᱫᱮᱞᱟ ᱱᱤᱭᱟᱹ ᱢᱚᱝᱜᱚᱞ ᱦᱤᱞᱳᱜ ᱯᱟᱴ ᱵᱚᱱ ᱧᱮᱞᱟ᱾ ᱱᱚᱸᱰᱮ ᱫᱚ ᱵᱚᱦᱚᱜ ᱠᱟᱛᱷᱟᱭ ᱢᱮᱱᱫᱟᱭ, ᱥᱚᱱᱚᱛ ᱠᱚᱫᱚ ᱯᱚᱨᱜᱚᱴᱚᱨᱤ ᱨᱮ, ᱥᱮ ᱥᱚᱱᱚᱛ ᱠᱚᱫᱚ ᱛᱟᱞᱟᱢᱟᱞᱟ ᱡᱟᱭᱜᱟ ᱨᱮ, ᱚᱠᱟᱴᱟᱜ ᱫᱚ ᱯᱟᱨᱟᱰᱟᱭᱤᱥ ᱦᱚᱸ ᱵᱟᱝ, ᱥᱮ ᱱᱚᱨᱚᱠ ᱦᱚᱸ ᱵᱟᱝ, ᱥᱮ ᱫᱷᱟᱹᱨᱛᱤ ᱦᱚᱸ ᱵᱟᱝ, ᱛᱟᱞᱟᱢᱟᱞᱟ ᱨᱮᱱᱟᱜ ᱡᱟᱭᱜᱟ ᱨᱮ᱾ ᱟᱫᱚ ᱱᱤᱭᱟᱹ ᱫᱚ, ᱱᱤᱭᱟᱹ ᱯᱟᱴ ᱨᱮ ᱢᱮᱛᱟᱵᱚᱱ ᱠᱟᱱᱟᱭ ᱨᱳᱢᱟᱱ ᱠᱮᱛᱷᱚᱞᱤᱠ ᱢᱟᱱᱰᱮ ᱨᱮᱭᱟᱜ ᱪᱤᱪᱤᱛᱟᱜ ᱠᱟᱱᱟ᱾ ᱟᱨ ᱩᱱᱠᱩ ᱠᱚ ᱱᱤᱭᱟᱹ ᱠᱚ ᱞᱟᱹᱭ ᱜᱮᱭᱟ ᱡᱮ ᱡᱩᱫᱤ ᱚᱠᱚᱭᱴᱟᱜ ᱦᱚᱲ ᱜᱚᱡ ᱮᱱᱟᱭ ᱟᱨ ᱩᱱᱤ ᱫᱚ ᱡᱩᱫᱤ ᱱᱚᱨᱚᱠ ᱨᱮᱱ ᱞᱮᱠ ᱵᱟᱝ ᱠᱟᱱᱟᱭ, ᱛᱚᱵᱮ ᱠᱷᱟᱱ ᱩᱱᱤ ᱫᱚ ᱥᱮᱨᱢᱟ ᱛᱮ ᱪᱟᱞᱟᱜᱼᱟᱭ᱾ ᱟᱨ ᱡᱩᱫᱤ ᱥᱮᱨᱢᱟ ᱛᱮ ᱪᱟᱞᱟᱜ ᱞᱮᱠ ᱦᱚᱸ ᱡᱩᱫᱤ ᱵᱟᱝ ᱠᱟᱱᱟᱭ, ᱢᱮᱱᱠᱷᱟᱱ ᱩᱱᱤ ᱫᱚ ᱢᱤᱫᱴᱮᱱ ᱚᱠᱟᱴᱟᱜ ᱛᱟᱞᱟᱢᱟᱞᱟ ᱡᱟᱭᱜᱟ ᱯᱚᱨᱜᱚᱴᱚᱨᱤ, ᱚᱸᱰᱮ ᱩᱱᱤ ᱫᱚᱭ ᱛᱟᱦᱮᱱ ᱠᱟᱱᱟᱭ᱾ ᱟᱨ ᱢᱮᱱᱫᱟᱭ ᱡᱮ ᱩᱱᱤ ᱫᱚ ᱚᱸᱰᱮ ᱥᱟᱥᱮᱛᱚᱜ ᱠᱟᱱᱟᱭ, ᱟᱨ ᱚᱱᱟ ᱥᱟᱥᱮᱛᱚᱜ ᱠᱷᱚᱱ ᱵᱟᱧᱪᱟᱣᱮ ᱞᱟᱹᱜᱤᱫ ᱥᱮ ᱚᱸᱰᱮ ᱠᱷᱚᱱ ᱩᱱᱤ ᱫᱚ ᱯᱟᱨᱟᱰᱟᱭᱤᱥ ᱨᱮ, ᱚᱱᱟ ᱯᱟᱨᱟᱰᱟᱭᱤᱥ ᱨᱮ ᱥᱮᱴᱮᱨᱮ ᱞᱟᱹᱜᱤᱫ ᱚᱠᱚᱭᱟᱜ ᱜᱷᱟᱨᱚᱸᱡᱽ ᱨᱮᱱ ᱠᱟᱱᱟᱭ, ᱩᱱᱠᱩ ᱜᱷᱟᱨᱚᱸᱡᱽ ᱨᱮᱱ ᱫᱚ ᱩᱱᱤ ᱞᱟᱹᱜᱤᱫ ᱛᱮᱠᱚ ᱚᱠᱟᱴᱟᱜ ᱫᱟᱢ, ᱚᱱᱟ ᱫᱟᱢ ᱠᱚ ᱮᱢ ᱮᱫᱟ, ᱥᱮ ᱩᱱᱤ ᱞᱟᱹᱜᱤᱫ ᱠᱚᱭ ᱵᱟᱠᱷᱨᱟ ᱩᱱᱠᱩ ᱫᱚ ᱯᱟᱭᱥᱟ ᱠᱚ ᱮᱢ ᱮᱫᱟ᱾ ᱟᱨ ᱚᱸᱰᱮ ᱨᱮᱱ ᱯᱩᱨᱠᱷᱟᱹ ᱡᱮᱢᱚᱱᱮ ᱠᱚᱭ ᱡᱚᱝ, ᱥᱮ ᱚᱸᱰᱮ ᱨᱮᱱ ᱚᱠᱚᱭᱴᱟᱜ ᱱᱟᱭᱠᱮ ᱥᱮ ᱥᱟᱵ ᱫᱟᱣᱤᱡ, ᱩᱱᱤ ᱫᱚᱭ ᱠᱚᱭ ᱡᱚᱝᱟᱭ ᱟᱨ ᱩᱱᱤᱭᱟᱜ ᱚᱠᱟᱴᱟᱜ ᱡᱤᱣ ᱠᱟᱱᱟ, ᱚᱱᱟ ᱫᱚ ᱵᱚᱞᱮ ᱥᱮᱨᱢᱟ ᱫᱤᱥᱚᱢ ᱛᱮ ᱥᱮ ᱯᱟᱨᱟᱰᱟᱭᱤᱥ ᱛᱮ ᱪᱟᱞᱟᱜᱼᱟ᱾ ᱱᱤᱭᱟᱹ ᱫᱚ ᱨᱳᱢᱟᱱ ᱠᱮᱛᱷᱚᱞᱤᱠ ᱠᱚᱣᱟᱜ ᱢᱟᱱᱰᱮᱨ ᱨᱮᱭᱟᱜ ᱢᱤᱫᱴᱮᱱ ᱪᱤᱪᱤᱛᱟᱜ ᱠᱟᱱᱟ᱾ ᱩᱱᱠᱩᱣᱟᱜ ᱚᱠᱟᱴᱟᱜ ᱥᱤᱫᱽᱫᱷᱟᱱᱛ ᱢᱮᱱᱟᱜᱼᱟ, ᱚᱱᱟ ᱥᱤᱫᱽᱫᱷᱟᱱᱛ ᱨᱮ ᱱᱤᱭᱟᱹ ᱥᱤᱫᱽᱫᱷᱟᱱᱛ ᱦᱚᱸ ᱥᱮᱞᱮᱫ ᱜᱮᱭᱟ᱾ ᱢᱮᱱᱫᱟᱭ, ᱟᱵᱚᱨᱮᱱ ᱡᱩᱫᱤ ᱚᱠᱚᱭ ᱫᱩᱞᱟᱹᱲᱤᱭᱟᱹ ᱠᱚ, ᱢᱮᱱᱫᱟᱭ, ᱜᱚᱡ ᱠᱟᱱᱟ ᱠᱚ ᱟᱨ ᱤᱥᱥᱚᱨ ᱥᱟᱶᱛᱮ ᱩᱱᱠᱩ ᱫᱚ ᱢᱚᱡᱽ ᱠᱚ ᱵᱮᱵᱚᱦᱟᱨ ᱞᱮᱫᱟ, ᱤᱥᱥᱚᱨ ᱥᱟᱶᱛᱮ ᱫᱩᱯᱩᱞᱟᱹᱲ ᱛᱟᱦᱮᱸ ᱞᱮᱱ ᱛᱟᱠᱚᱣᱟ, ᱢᱮᱱᱠᱷᱟᱱ ᱪᱮᱫ ᱠᱷᱟᱹᱛᱤᱨ ᱛᱮ ᱪᱚᱝ ᱩᱱᱤ ᱫᱚ ᱜᱚᱡ ᱮᱱᱟᱭ᱾ ᱟᱨ ᱚᱱᱟ ᱛᱟᱭᱚᱢ ᱩᱱᱤ ᱫᱚᱭ ᱢᱮᱱᱫᱟᱭ, ᱜᱚᱡ ᱛᱟᱭᱚᱢ ᱩᱱᱤ ᱫᱚ ᱢᱤᱫᱴᱮᱱ ᱯᱟᱦᱴᱟ ᱛᱟᱦᱮᱱ ᱠᱟᱱ ᱛᱟᱭᱟ, ᱚᱠᱟ ᱯᱟᱦᱴᱟ ᱨᱮᱫᱚ ᱩᱱᱤ ᱫᱚᱭ ᱢᱮᱱᱫᱟᱭ ᱥᱚᱱᱚᱛ ᱚᱪᱚᱜ ᱠᱟᱱᱟᱭ, ᱜᱚᱡ ᱛᱟᱭᱚᱢᱮ ᱥᱚᱱᱚᱛ ᱚᱪᱚᱜ ᱠᱟᱱᱟᱭ᱾ ᱟᱫᱚ ᱚᱱᱟ ᱥᱚᱱᱚᱛ ᱚᱪᱚᱜ ᱫᱚ ᱢᱮᱱᱫᱟᱭ ᱩᱱ ᱥᱚᱢᱚᱭ ᱨᱮ ᱩᱱᱠᱩ ᱫᱚ ᱯᱟᱭᱥᱟ ᱥᱮ ᱫᱟᱱ ᱮᱢᱚᱜ ᱡᱟᱹᱨᱩᱲ ᱠᱟᱱ ᱛᱟᱠᱚᱣᱟ ᱩᱱᱠᱩ ᱨᱮᱱ ᱦᱟᱯᱲᱟᱢ ᱠᱚᱴᱷᱮᱱ, ᱥᱮ ᱩᱱᱠᱩ ᱨᱮᱱ ᱥᱟᱵ ᱫᱟᱵ ᱠᱚ ᱚᱠᱚᱭ ᱠᱚ ᱢᱮᱱᱟᱜ ᱠᱚᱣᱟ ᱩᱱᱠᱩ ᱴᱷᱮᱱ᱾ ᱟᱫᱚ ᱱᱤᱭᱟᱹ ᱫᱚ ᱢᱮᱱᱫᱟᱭ ᱵᱟᱭᱵᱮᱞ ᱨᱮᱫᱚ ᱵᱟᱝ ᱧᱟᱢᱚᱜ ᱠᱟᱱᱟ᱾ ᱱᱤᱭᱟᱹ ᱪᱤᱪᱤᱛᱟᱜ ᱫᱚ ᱵᱟᱭᱵᱮᱞ ᱨᱮᱫᱚ ᱵᱟᱝ ᱧᱟᱢᱚᱜ ᱠᱟᱱᱟ ᱡᱮ ᱢᱤᱫ ᱦᱚᱲᱮ ᱜᱚᱡ ᱞᱮᱱᱠᱷᱟᱱ ᱜᱚᱡ ᱛᱟᱭᱚᱢ ᱫᱚ ᱩᱱᱤ ᱱᱚᱨᱚᱠ ᱥᱮ ᱥᱮᱨᱢᱟ ᱛᱮ ᱥᱮ ᱚᱱᱟ ᱯᱚᱨᱜᱚᱴᱚᱨᱤ ᱪᱟᱞᱟᱜ ᱠᱟᱱᱟᱭ ᱢᱮᱱᱛᱮ, ᱚᱱᱟ ᱫᱚ ᱵᱟᱭᱵᱮᱞ ᱨᱮ ᱵᱟᱝ ᱧᱟᱢᱚᱜ ᱠᱟᱱᱟ᱾ ᱢᱮᱱᱠᱷᱟᱱ ᱱᱤᱭᱟᱹ ᱫᱚ ᱠᱮᱛᱷᱚᱞᱤᱠ ᱠᱚᱣᱟᱜ ᱢᱤᱫᱴᱮᱱ ᱯᱩᱛᱷᱤ ᱢᱮᱱᱟᱜᱼᱟ, ᱚᱠᱟᱴᱟᱜ ᱫᱚ ᱠᱮᱛᱷᱚᱞᱤᱥᱤᱡᱤᱢ ᱠᱚ ᱢᱮᱛᱟᱜ ᱠᱟᱱᱟ, ᱠᱮᱛᱷᱚᱞᱤᱠᱟᱜ ᱢᱟᱱᱰᱮᱨ ᱨᱮᱭᱟᱜ ᱯᱮᱡᱽ ᱱᱟᱢᱵᱟᱨ 291 ᱨᱮ ᱡᱩᱫᱤ ᱵᱚᱱ ᱯᱟᱲᱦᱟᱜᱼᱟ, ᱚᱱᱟ ᱚᱸᱰᱮ ᱵᱚᱱ ᱧᱟᱢ ᱮᱫᱟ ᱡᱮ ᱟᱵᱚ ᱡᱩᱫᱤ ᱩᱱᱤᱭᱟᱜ ᱧᱩᱛᱩᱢ ᱛᱮ ᱡᱩᱫᱤ ᱯᱟᱭᱥᱟ ᱮᱢ ᱮᱫᱟ ᱢᱮᱱᱫᱟᱭ, ᱛᱚᱵᱮ ᱠᱷᱟᱱ ᱩᱱᱤ ᱫᱚ ᱚᱱᱟ ᱥᱮᱨᱢᱟ ᱨᱟᱡᱽ ᱛᱮ ᱨᱟᱠᱟᱵ ᱦᱚᱪᱚᱜ ᱠᱟᱱᱟᱭ ᱢᱮᱱᱛᱮ᱾ ᱢᱮᱱᱠᱷᱟᱱ ᱵᱟᱭᱵᱮᱞᱟᱜ ᱪᱤᱪᱤᱛᱟᱜ ᱫᱚ ᱟᱹᱰᱤ ᱡᱩᱫᱟᱹ ᱫᱷᱟᱨᱟ ᱛᱮᱜᱮ ᱞᱟᱹᱭᱫᱟᱭ᱾ ᱟᱵᱚ ᱡᱩᱫᱤ ᱵᱚᱱ ᱯᱟᱲᱦᱟᱜᱼᱟ ᱵᱟᱭᱵᱮᱞ ᱨᱮ, ᱵᱟᱭᱵᱮᱞ ᱨᱮ ᱢᱮᱱᱫᱟᱭ, ᱡᱟᱦᱟᱸᱭ ᱠᱚ, ᱚᱠᱚᱭ ᱠᱚᱫᱚ ᱠᱚ ᱜᱩᱡᱩᱜ ᱠᱟᱱᱟ, ᱩᱱᱠᱩ ᱫᱚ ᱜᱚᱡ ᱛᱟᱭᱚᱢ ᱫᱚ ᱪᱮᱫ ᱦᱚᱸ ᱵᱟᱠᱚ ᱵᱟᱲᱟᱭᱟ᱾ ᱜᱚᱡ ᱛᱟᱭᱚᱢ ᱫᱚ ᱪᱮᱫ ᱦᱚᱸ ᱵᱟᱠᱚ ᱵᱟᱲᱟᱭᱟ᱾ ᱤᱡᱤᱠᱮᱞ 18 ᱨᱮᱭᱟᱜ 20 ᱠᱷᱚᱱ 22 ᱡᱩᱫᱤ ᱵᱚᱱ ᱯᱟᱲᱦᱟᱜᱼᱟ, ᱤᱵᱨᱤ ᱨᱮᱭᱟᱜ 9 ᱠᱷᱚᱱ 27 ᱡᱩᱫᱤ ᱵᱚᱱ ᱯᱟᱲᱦᱟᱜᱼᱟ, ᱚᱸᱰᱮ ᱢᱮᱱᱫᱟᱭ, ᱡᱟᱦᱟᱱᱟᱜ ᱚᱱᱠᱟᱱᱟᱜ ᱯᱟᱨᱜᱟᱴᱚᱨᱤ ᱡᱟᱭᱜᱟ ᱫᱚ ᱵᱟᱹᱱᱩᱜᱼᱟ, ᱢᱮᱱᱠᱷᱟᱱ ᱢᱮᱱᱫᱟᱭ, ᱜᱚᱡ ᱛᱟᱭᱚᱢ ᱫᱚ ᱢᱟᱱᱣᱟ ᱫᱚ ᱚᱛ ᱨᱮᱠᱚ ᱢᱤᱞᱟᱹᱜ ᱠᱟᱱᱟ, ᱫᱷᱩᱲᱤ ᱨᱮᱠᱚ ᱢᱤᱞᱟᱹᱜ ᱠᱟᱱᱟ, ᱟᱨ ᱫᱷᱩᱲᱤ ᱨᱮᱫᱚ ᱪᱮᱫ ᱦᱚᱸ ᱩᱱᱤ ᱫᱚ ᱵᱟᱭ ᱵᱟᱲᱟᱭᱟ᱾ ᱚᱱᱟ ᱤᱭᱟᱹᱛᱮ ᱵᱟᱭᱵᱮᱞ ᱨᱮ ᱢᱮᱱᱫᱟᱭ, ᱡᱟᱦᱟᱱᱟᱜ ᱠᱟᱹᱢᱤ ᱜᱮᱢ ᱧᱟᱢ, ᱢᱮᱱᱫᱟᱭ, ᱯᱩᱨᱟᱹ ᱫᱟᱲᱮᱛᱮ ᱪᱤᱠᱟᱹᱭ ᱢᱮ, ᱪᱮᱫᱟᱜ ᱡᱮ ᱚᱠᱟᱛᱮᱢ ᱪᱟᱞᱟᱜ ᱠᱟᱱᱟ, ᱚᱱᱟ ᱠᱚᱵᱚᱨ ᱨᱮ, ᱚᱸᱰᱮ ᱫᱚ ᱟᱢ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱢᱮᱱᱠᱷᱟᱱ ᱱᱤᱭᱟᱹ ᱫᱚ ᱩᱱᱠᱩ ᱨᱳᱢᱟᱱ ᱠᱮᱛᱷᱚᱞᱤᱠ ᱠᱚᱣᱟᱜ ᱢᱤᱫᱴᱮᱡ ᱯᱟᱹᱛᱭᱟᱹᱣ ᱠᱟᱱᱟ ᱡᱮ ᱦᱚᱭᱛᱳ ᱱᱚᱨᱚᱠ ᱥᱮᱸᱜᱮᱞ ᱨᱮ, ᱦᱚᱭᱛᱳ ᱟᱢ ᱫᱚ ᱥᱮᱨᱢᱟ ᱛᱮ, ᱵᱟᱝᱠᱷᱟᱱ ᱚᱱᱮ ᱟᱢ ᱫᱚ ᱯᱚᱨᱜᱚᱴᱚᱨᱤᱢ ᱪᱟᱞᱟᱜ ᱠᱟᱱᱟ, ᱚᱠᱟ ᱨᱮᱫᱚ ᱟᱢ ᱫᱚ ᱟᱢᱟᱜ ᱥᱚᱱᱚᱛᱚᱜ ᱨᱮᱭᱟᱜ ᱠᱟᱹᱢᱤ ᱨᱮ ᱢᱮᱱᱟᱢᱟ ᱢᱮᱱᱛᱮ, ᱟᱨ ᱡᱩᱫᱤ ᱟᱢ ᱠᱷᱟᱹᱛᱤᱨ ᱛᱮᱠᱚ ᱠᱚᱭ ᱡᱚᱝᱟ, ᱛᱚᱵᱮ ᱟᱢ ᱫᱚ ᱚᱱᱮ ᱥᱮᱨᱢᱟ ᱛᱮᱢ ᱪᱟᱞᱟᱜ ᱠᱟᱱᱟ ᱢᱮᱱᱛᱮ᱾ ᱱᱚᱰᱮ ᱠᱚ ᱢᱮᱱᱫᱟ, ᱩᱱᱠᱩᱣᱟᱜ ᱱᱚᱰᱮ ᱠᱚ ᱢᱮᱱᱫᱟ, ᱱᱚᱰᱮ ᱵᱟᱭᱵᱮᱞ ᱟᱵᱚᱭ ᱯᱩᱥᱴᱟᱹᱣ ᱟᱵᱚᱱ ᱠᱟᱱᱟᱭ ᱡᱮ ᱢᱮᱱᱫᱟᱭ, ᱵᱟᱭᱵᱮᱞ ᱫᱚ ᱱᱤᱭᱟᱹᱭ ᱢᱮᱱᱫᱟᱭ ᱡᱮ ᱜᱚᱡ ᱠᱚ ᱵᱤᱥᱚᱭ ᱛᱮ, ᱜᱚᱡ ᱠᱚᱫᱚ ᱪᱮᱫ ᱦᱚᱸ ᱵᱟᱠᱚ ᱵᱟᱲᱟᱭ ᱜᱮᱭᱟ᱾ ᱩᱱᱠᱩ ᱫᱚ ᱠᱚᱵᱚᱨ ᱨᱮᱠᱚ ᱜᱮ ᱛᱟᱦᱮᱱᱟᱠᱚ, ᱠᱚᱵᱚᱨ ᱨᱮᱜᱮ ᱩᱱᱠᱩ ᱫᱚ ᱠᱚ ᱛᱟᱦᱮᱱᱟ᱾ ᱢᱮᱱᱫᱟᱭ, ᱫᱷᱚᱨᱚᱢ ᱠᱚᱫᱚ, ᱢᱮᱱᱫᱟᱭ, ᱫᱷᱚᱨᱚᱢ ᱠᱚᱫᱚ, ᱚᱠᱚᱭ ᱠᱚᱫᱚ ᱫᱷᱚᱨᱚᱢ ᱦᱚᱲ ᱠᱚ ᱜᱩᱡᱩᱜ ᱠᱟᱱᱟ, ᱩᱱᱠᱩ ᱫᱚ ᱜᱚᱡ ᱛᱟᱭᱚᱢ ᱩᱱᱠᱩᱣᱟᱜ ᱫᱚ ᱟᱨ ᱛᱟᱭᱚᱢ ᱛᱮ ᱡᱟᱦᱟᱱᱟᱜ ᱠᱟᱹᱢᱤ ᱫᱚ ᱵᱟᱝ ᱵᱟᱹᱠᱤ ᱛᱟᱦᱮᱱ ᱠᱟᱱ ᱛᱟᱠᱚᱣᱟ᱾ ᱟᱨ ᱱᱚᱰᱮ ᱢᱮᱱᱫᱟᱭ ᱡᱮ ᱟᱵᱚᱨᱮᱱ ᱚᱠᱚᱭᱴᱟᱜ ᱟᱵᱚ ᱠᱷᱟᱹᱛᱤᱨ ᱛᱮ ᱛᱟᱞᱟᱢᱟᱞᱟ ᱨᱮ ᱠᱟᱹᱢᱤᱭᱮᱫᱟᱭ ᱥᱮ ᱫᱮᱱᱮ ᱵᱟᱱᱟᱨᱤᱡ ᱠᱟᱹᱢᱤᱭᱮᱫᱟᱭ, ᱩᱱᱤ ᱫᱚ ᱡᱤᱥᱩ ᱢᱟᱹᱥᱤ ᱠᱟᱱ ᱜᱮᱭᱟᱭ᱾ ᱟᱨ ᱡᱟᱦᱟᱸᱭ ᱯᱟᱥᱴᱚᱨ ᱥᱮ ᱡᱟᱦᱟᱸᱭ ᱯᱷᱟᱫᱟᱨ ᱥᱮ ᱡᱟᱦᱟᱸᱭ ᱠᱚᱫᱚ ᱟᱵᱚᱣᱟᱜ ᱠᱷᱟᱹᱛᱤᱨ ᱛᱮ, ᱩᱱᱠᱩ ᱫᱚ ᱟᱵᱚᱣᱟᱜ ᱵᱟᱧᱪᱟᱣ ᱠᱷᱟᱹᱛᱤᱨ ᱥᱮ ᱟᱵᱚᱣᱟᱜ ᱡᱟᱭᱡᱩᱜᱽ ᱡᱤᱭᱚᱱ ᱠᱷᱟᱹᱛᱤᱨ ᱛᱮ ᱢᱤᱫ ᱦᱚᱲ ᱜᱮ ᱛᱟᱞᱟᱢᱟᱞᱟ ᱨᱮ ᱠᱟᱹᱢᱤᱭᱮᱫ ᱫᱚ ᱢᱮᱱᱟᱭ, ᱩᱱᱤ ᱠᱟᱱᱟᱭ ᱫᱚ ᱡᱤᱥᱩ ᱢᱟᱹᱥᱤ᱾ ᱟᱨ ᱟᱵᱚ ᱡᱩᱫᱤ ᱠᱟᱹᱭ ᱵᱚᱱ ᱤᱠᱟᱹᱭ, ᱠᱟᱹᱭ ᱨᱮᱭᱟᱜ ᱤᱠᱟᱹ ᱵᱚᱱ ᱠᱚᱭ ᱠᱷᱟᱱ, ᱩᱱᱤ ᱫᱚᱭ ᱢᱮᱱᱫᱟᱭ, ᱠᱟᱹᱭ ᱨᱮᱭᱟᱜ ᱤᱠᱟᱹᱭ ᱮᱢᱟᱵᱚᱱ ᱠᱟᱱᱟᱭ᱾ ᱟᱨ ᱛᱤᱦᱤᱧ ᱱᱤᱭᱟᱹ ᱚᱠᱟᱴᱟᱜ ᱪᱤᱪᱤᱛᱟᱜ ᱧᱟᱢᱚᱜ ᱠᱟᱱᱟ, ᱚᱠᱟᱴᱟᱜ ᱯᱚᱨᱜᱚᱴᱚᱨᱤ, ᱱᱤᱭᱟᱹ ᱫᱚ ᱵᱟᱭᱵᱮᱞ ᱠᱷᱚᱱ ᱵᱟᱦᱨᱮ ᱜᱮᱭᱟ᱾ ᱟᱨ ᱚᱱᱟ ᱫᱚ ᱢᱤᱫᱴᱮᱱ ᱢᱟᱱᱰᱮᱨ, ᱚᱠᱟᱴᱟᱜ ᱫᱚ ᱨᱳᱢᱟᱱ ᱠᱮᱛᱷᱚᱞᱤᱠ ᱢᱟᱱᱰᱮᱨ ᱵᱚᱱ ᱢᱮᱛᱟᱜ ᱠᱟᱱᱟ, ᱚᱱᱟ ᱢᱟᱱᱰᱮᱨ ᱨᱮᱭᱟᱜ ᱪᱮᱪᱮᱫ ᱠᱟᱱᱟ᱾ ᱛᱮᱦᱮᱧ ᱚᱱᱟ ᱤᱭᱟᱹᱛᱮ ᱱᱤᱭᱟᱹ ᱯᱟᱴ ᱨᱮ ᱢᱮᱛᱟ ᱵᱚᱱ ᱠᱟᱱᱟᱭ, ᱫᱮᱞᱟ ᱵᱚᱱ ᱡᱮᱢᱚᱱ ᱱᱤᱭᱟᱹ ᱯᱟᱴ ᱦᱚᱛᱮ ᱛᱮ ᱪᱮᱦᱟᱣᱱᱟ ᱵᱚᱱ ᱧᱟᱢ, ᱚᱠᱟᱴᱟᱜ ᱫᱚ ᱵᱟᱭᱵᱮᱞ ᱨᱮ ᱵᱟᱹᱱᱩᱜᱼᱟ, ᱚᱱᱟ ᱫᱚ ᱟᱵᱚ ᱞᱟᱹᱜᱤᱫ ᱵᱟᱝ ᱠᱟᱱᱟ᱾ ᱚᱠᱟᱴᱟᱜ ᱫᱚ ᱵᱟᱭᱵᱮᱞ ᱨᱮ ᱢᱮᱱᱟᱜᱼᱟ, ᱚᱱᱟ ᱫᱚ ᱟᱵᱚ ᱞᱟᱹᱜᱤᱫ ᱠᱟᱱᱟ᱾ ᱪᱮᱫᱟᱜ ᱡᱮ ᱵᱟᱭᱵᱮᱞ ᱜᱮ ᱟᱵᱚ ᱫᱚᱭ ᱚᱱᱟ ᱥᱟᱯᱷᱟ ᱰᱟᱦᱟᱨᱮ ᱩᱫᱩᱜ ᱟᱵᱚᱱ ᱠᱟᱱᱟᱭ, ᱚᱠᱟᱴᱟᱜ ᱛᱮᱫᱚ ᱟᱵᱚ ᱛᱮᱦᱮᱧ ᱡᱟᱭᱡᱩᱜᱽ ᱡᱤᱭᱚᱱ ᱵᱚᱱ ᱧᱟᱢ ᱫᱟᱲᱮᱭᱟᱜᱼᱟ᱾ ᱡᱩᱫᱤ ᱟᱵᱚ ᱥᱚᱱᱚᱛ ᱠᱚᱨᱮ ᱵᱚᱱ ᱞᱮᱠᱷᱟᱜ ᱠᱷᱚᱡᱚᱜ ᱠᱟᱱ ᱠᱷᱟᱱ, ᱛᱚᱵᱮ ᱠᱷᱟᱱ ᱫᱚ ᱟᱵᱚ ᱵᱟᱭᱵᱮᱞ ᱨᱮᱭᱟᱜ ᱚᱠᱟᱴᱟᱜ ᱥᱟᱹᱨᱤ ᱥᱤᱫᱽᱫᱷᱟᱱᱛ, ᱚᱱᱟᱨᱮ ᱛᱟᱲᱟᱢ ᱦᱩᱭᱩᱜ ᱛᱟᱵᱚᱱᱟ᱾ ᱛᱚᱵᱮ ᱦᱮᱸ ᱟᱵᱚ ᱫᱚ ᱩᱱᱠᱩ ᱥᱚᱱᱚᱛ ᱠᱚ ᱥᱟᱶ ᱛᱮᱵᱚᱱ ᱞᱮᱠᱷᱟ ᱦᱚᱪᱚ ᱫᱟᱲᱮᱭᱟᱜᱼᱟ᱾ ᱟᱹᱰᱤ ᱢᱚᱡᱽ ᱵᱚᱱ ᱟᱸᱡᱚᱢ ᱠᱮᱫᱟ᱾ ᱱᱤᱛᱚᱜ ᱵᱩᱫᱷᱵᱟᱨ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱯᱟᱨᱟᱫᱮᱥ ᱚᱱᱮ ᱱᱚᱥᱴᱚ ᱟᱠᱟᱱ ᱡᱤᱣ ᱠᱚ ᱥᱟᱶᱛᱮ᱾ ᱟᱨ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱧᱮᱞᱮᱫ ᱜᱮᱭᱟ᱾ ᱵᱩᱫᱷ ᱦᱤᱞᱳᱜ ᱨᱮᱭᱟᱜ ᱯᱟᱴ ᱵᱚᱱ ᱧᱮᱞᱟ ᱱᱚᱰᱮ, ᱯᱟᱨᱟᱫᱮᱥ ᱱᱚᱥᱴᱚᱜ ᱠᱟᱱ ᱡᱤᱣᱤ ᱠᱚ ᱥᱟᱶᱛᱮ᱾ ᱟᱨ ᱱᱚᱣᱟ ᱯᱟᱴ ᱨᱮᱵᱚᱱ ᱧᱮᱞᱟ, ᱯᱟᱨᱟᱫᱮᱥ ᱟᱸᱡᱚᱢ ᱪᱷᱚᱴ ᱜᱮ ᱟᱭᱢᱟ ᱦᱚᱲ ᱨᱟᱹᱥᱠᱟᱹ ᱛᱮᱵᱚᱱ ᱦᱩᱫᱤᱥᱚᱜᱼᱟ ᱚᱱᱟ ᱡᱟᱭᱜᱟ ᱨᱮ᱾ ᱚᱠᱟ ᱦᱤᱞᱳᱜ ᱦᱚᱸ ᱦᱟᱹᱥᱩ, ᱫᱩᱠ ᱛᱟᱠᱞᱤᱯ ᱟᱨ ᱚᱱᱠᱟ ᱤᱭᱟᱹ ᱫᱚ ᱵᱟᱹᱱᱩᱜ, ᱢᱮᱱᱫᱚ ᱚᱸᱰᱮ ᱨᱟᱹᱥᱠᱟᱹ ᱟᱨ ᱥᱩᱞᱩᱠ ᱜᱮ᱾ ᱟᱨ ᱚᱱᱟ ᱡᱟᱭᱜᱟ ᱨᱮ ᱥᱮᱱᱚᱜ ᱞᱟᱜᱟᱜ ᱟᱭᱢᱟ ᱦᱚᱲ ᱟᱵᱚᱣᱟᱜ ᱞᱟᱦᱟ ᱠᱚᱨᱮᱱᱟᱜ ᱯᱟᱴ ᱠᱚᱨᱮ ᱵᱚᱱ ᱟᱸᱡᱚᱢ ᱠᱮᱫ ᱜᱮᱭᱟ, ᱚᱱᱟ ᱫᱤᱥᱚᱢ, ᱚᱱᱟ ᱯᱟᱨᱟᱫᱮᱥ ᱥᱮᱱᱚᱜ ᱞᱟᱹᱜᱤᱫ ᱟᱭᱢᱟ ᱦᱚᱲ ᱠᱚ ᱴᱟᱠᱟ ᱯᱚᱭᱥᱟ ᱠᱷᱚᱨᱪᱟᱜ ᱠᱟᱱᱟ᱾ ᱢᱮᱱᱫᱚ ᱚᱱᱟ ᱵᱮᱯᱟᱨ ᱠᱚ ᱵᱮᱱᱟᱣ ᱠᱟᱫᱟ, ᱢᱮᱱᱠᱷᱟᱱ ᱥᱟᱹᱨᱤᱜᱮ ᱚᱸᱰᱮ ᱪᱟᱞᱟᱜ ᱞᱟᱹᱜᱤᱫ ᱫᱚ ᱵᱟᱝ᱾ ᱚᱱᱟ ᱞᱟᱹᱜᱤᱫ ᱱᱚᱣᱟ ᱫᱷᱟᱹᱨᱛᱤ ᱨᱮᱜᱮ ᱡᱟᱦᱟᱸᱴᱟᱜ ᱜᱮᱵᱚᱱ ᱪᱤᱠᱟᱹᱭᱟ, ᱚᱱᱟ ᱨᱮᱱᱟᱜ ᱜᱮᱵᱚᱱ ᱠᱩᱲᱟᱹᱭ ᱵᱚᱱ ᱧᱟᱢ᱾ ᱟᱨ ᱱᱚᱣᱟ ᱯᱟᱴ ᱵᱚᱱ ᱪᱮᱫ ᱢᱮᱛᱟ ᱵᱚᱱ ᱠᱟᱱᱟ, ᱧᱮᱞᱟᱵᱚᱱ ᱟᱯᱚᱥᱛᱚᱞᱟᱜ ᱠᱟᱹᱢᱤ, ᱚᱱᱟ ᱯᱩᱛᱷᱤ 2 ᱚᱫᱽᱫᱷᱟᱭ ᱨᱮᱱᱟᱜ 29, 34 ᱟᱨ 35 ᱠᱚᱨᱮ ᱵᱚᱱ ᱧᱮᱞ ᱠᱷᱟᱡ ᱚᱸᱰᱮ ᱵᱚᱱ ᱧᱟᱢ ᱜᱮᱭᱟ᱾ ᱱᱚᱰᱮ ᱢᱮᱱᱮᱫ ᱠᱟᱱᱟ, ᱠᱚᱵᱚᱨ ᱚᱠᱟᱴᱟᱜ ᱫᱟᱹᱣᱩᱫᱟᱜ ᱠᱚᱵᱚᱨ ᱱᱤᱛ ᱦᱚᱸ ᱟᱵᱚ ᱠᱚᱣᱟᱜ ᱛᱟᱞᱟᱨᱮ ᱢᱮᱱᱟᱜ ᱜᱮᱭᱟ᱾ ᱚᱱᱟ ᱪᱮᱫ ᱵᱚᱱ ᱵᱩᱡᱷᱟᱹᱣ ᱫᱟᱲᱮᱭᱟᱜᱼᱟ? ᱢᱮᱱᱫᱚ ᱛᱤᱥ ᱦᱤᱞᱳᱜ ᱦᱚᱸ ᱥᱮᱨᱢᱟ ᱚᱱᱟ ᱯᱟᱨᱟᱫᱮᱥ ᱨᱮ ᱵᱟᱭ ᱪᱟᱞᱟᱣ ᱠᱟᱱᱟᱭ᱾ ᱱᱤᱛ ᱦᱚᱸ ᱫᱟᱹᱣᱩᱫᱟᱜ ᱠᱚᱵᱚᱨ ᱟᱵᱚᱣᱟᱜ ᱛᱟᱞᱟ ᱨᱮᱜᱮ ᱢᱮᱱᱟᱜᱼᱟ᱾ ᱚᱱᱟ ᱢᱟᱱᱮ ᱚᱱᱟᱜᱮ, ᱚᱠᱚᱭᱴᱟᱜ ᱦᱚᱸ ᱜᱚᱡ ᱛᱟᱭᱱᱚᱢ ᱥᱮᱨᱢᱟ ᱯᱟᱨᱟᱫᱮᱥ ᱵᱟᱝ ᱱᱚᱨᱚᱠ ᱵᱟᱝ ᱠᱚ ᱪᱟᱞᱟᱜ ᱠᱟᱱᱟ᱾ ᱟᱨ ᱡᱩᱫᱤ ᱠᱚ ᱪᱟᱞᱟᱣ ᱠᱚᱜᱼᱟ ᱠᱷᱟᱡ, ᱛᱮᱦᱮᱧ ᱚᱱᱟ ᱫᱟᱹᱣᱩᱫᱟᱜ ᱠᱚᱵᱚᱨ ᱫᱚ ᱵᱟᱝ ᱛᱟᱦᱮᱸ ᱠᱚᱜᱼᱟ᱾ ᱟᱨ ᱚᱱᱠᱟ ᱛᱮᱵᱚᱱ ᱧᱮᱞᱟ, ᱜᱚᱡ ᱛᱟᱭᱱᱚᱢ ᱦᱚᱲ ᱠᱚ ᱥᱮᱨᱢᱟ ᱯᱟᱨᱟᱫᱮᱥ ᱠᱚ ᱪᱟᱞᱟᱜ ᱠᱟᱱ ᱠᱷᱟᱡ, ᱟᱭᱢᱟ ᱞᱮᱠᱟᱱ ᱚᱱᱟ ᱠᱟᱛᱷᱟ ᱠᱚ ᱵᱟᱵᱚᱱ ᱧᱟᱢ ᱠᱮᱭᱟ, ᱚᱠᱟᱴᱟᱜ ᱯᱟᱴ ᱠᱚᱨᱮ ᱢᱮᱛᱟ ᱵᱚᱱ ᱠᱟᱱᱟᱭ ᱛᱮᱦᱮᱧ᱾ ᱟᱨ ᱵᱟᱭᱵᱮᱞ ᱪᱮᱫ ᱢᱮᱛᱟ ᱵᱚᱱ ᱠᱟᱱᱟ ᱱᱚᱣᱟ ᱵᱟᱵᱚᱛ ᱨᱮ? ᱟᱵᱚᱱ ᱠᱚᱨᱤᱱᱛᱷᱤ, ᱦᱮᱸ, ᱯᱟᱹᱦᱤᱞ ᱠᱚᱨᱤᱱᱛᱷᱤ ᱨᱮᱱᱟᱜ ᱯᱩᱛᱷᱤ ᱵᱚᱱ ᱧᱮᱞ ᱠᱷᱟᱡ, ᱚᱸᱰᱮ ᱵᱚᱱ ᱧᱮᱞ ᱧᱟᱢᱟ᱾ ᱱᱚᱰᱮ ᱢᱮᱛᱟ ᱵᱚᱱ ᱠᱟᱱᱟ 15 ᱨᱮᱱᱟᱜ 16 ᱠᱷᱚᱱ 18 ᱦᱟᱹᱵᱤᱡ ᱵᱚᱱ ᱡᱚᱠᱷᱚᱱ ᱯᱟᱲᱦᱟᱣᱟ, 15 ᱨᱮᱱᱟᱜ 16 ᱠᱷᱚᱱ 18 ᱦᱟᱹᱵᱤᱡ, ᱚᱸᱰᱮ ᱵᱚᱱ ᱧᱮᱞ ᱧᱟᱢᱟ ᱟᱵᱚ ᱪᱮᱫ ᱢᱮᱛᱟ ᱵᱚᱱ ᱠᱟᱱᱟ ᱚᱸᱰᱮ᱾ ᱯᱟᱣᱞᱩᱥᱟᱜ ᱠᱟᱛᱷᱟ ᱵᱚᱱ ᱧᱮᱞᱟ᱾ ᱭᱤᱥᱩ ᱢᱟᱹᱥᱤ ᱡᱩᱫᱤ ᱜᱚᱡ ᱛᱟᱭᱱᱚᱢ ᱛᱮ ᱵᱟᱭ ᱡᱮᱣᱮᱫ ᱵᱮᱨᱮᱫ ᱞᱮᱱᱠᱷᱟᱱ, ᱛᱚ ᱪᱤᱠᱟᱹ ᱞᱮᱠᱟᱛᱮ ᱟᱵᱚᱱ ᱵᱚᱱ ᱟᱥᱚᱜ ᱠᱟᱱᱟ ᱡᱮᱣᱮᱫ ᱵᱮᱨᱮᱫᱚᱜ ᱞᱟᱹᱜᱤᱫ? ᱭᱤᱥᱩ ᱢᱟᱹᱥᱤ ᱡᱩᱫᱤ ᱡᱮᱣᱮᱫ ᱵᱮᱨᱮᱫ ᱵᱟᱝ ᱦᱩᱭ ᱞᱮᱱ ᱛᱟᱭᱟ, ᱛᱚᱵᱮ ᱠᱷᱟᱡ ᱟᱵᱚ ᱠᱚ ᱪᱮᱫᱟᱜ ᱵᱚᱱ ᱟᱥᱚᱜ ᱠᱟᱱᱟ ᱡᱮᱣᱮᱫ ᱵᱮᱨᱮᱫᱚᱜ ᱞᱟᱹᱜᱤᱫ? ᱚᱱᱟᱛᱮ ᱡᱮᱣᱮᱫ ᱵᱮᱨᱮᱫ ᱨᱮᱭᱟᱜ ᱟᱸᱥ ᱫᱚ ᱪᱮᱫᱟᱜ ᱵᱚᱞᱮ? ᱡᱩᱫᱤ ᱠᱷᱟᱱ ᱰᱟᱭᱨᱮᱠᱴ ᱟᱵᱚᱱ ᱥᱮᱨᱢᱟ ᱫᱤᱥᱚᱢ ᱵᱚᱱ ᱪᱟᱞᱟᱜ ᱠᱟᱱ, ᱱᱚᱨᱚᱠ ᱵᱚᱱ ᱪᱟᱞᱟᱜ ᱠᱟᱱ, ᱛᱚ ᱡᱮᱣᱮᱫ ᱵᱮᱨᱮᱫᱚᱜ ᱞᱟᱹᱜᱤᱫ ᱟᱨ ᱭᱤᱥᱩ ᱢᱟᱹᱥᱤ ᱨᱮᱭᱟᱜ ᱦᱤᱡᱩᱜ ᱨᱮᱭᱟᱜ ᱚᱱᱟ ᱥᱟᱯᱲᱟᱣ ᱫᱚ ᱪᱮᱫᱟᱜ ᱵᱚᱞᱮ? ᱚᱱᱟᱛᱮ ᱯᱟᱴ ᱪᱮᱫ ᱢᱮᱛᱟ ᱵᱚᱱ ᱠᱟᱱᱟ ᱛᱮᱦᱮᱧ? ᱚᱱᱟ ᱥᱮᱨᱢᱟ ᱯᱟᱨᱟᱫᱤᱥ ᱞᱟᱹᱜᱤᱫ ᱥᱟᱯᱲᱟᱣ ᱫᱚ ᱟᱨ ᱜᱚᱡ ᱠᱚᱫᱚ ᱠᱚ ᱡᱤᱨᱟᱹᱜᱼᱟ ᱠᱚᱵᱚᱨ ᱨᱮ, ᱵᱟᱝᱢᱟ ᱩᱱᱠᱩ ᱠᱚ ᱜᱚᱡ ᱛᱟᱭᱱᱚᱢ ᱛᱮ ᱥᱮᱨᱢᱟ ᱠᱚ ᱪᱟᱞᱟᱜ ᱠᱟᱱᱟ᱾ ᱱᱚᱣᱟ ᱯᱟᱴ ᱟᱭᱢᱟ ᱞᱮᱠᱟᱱ ᱫᱤᱜᱽᱫᱷᱟ ᱨᱮ ᱫᱚᱦᱚ ᱵᱚᱱᱟᱭ ᱟᱨ ᱱᱚᱣᱟ ᱯᱟᱴ ᱠᱚᱛᱮ ᱟᱭᱢᱟ ᱦᱚᱲ ᱠᱚ ᱵᱷᱩᱞ ᱠᱚ ᱥᱤᱠᱷᱱᱟᱹᱛ ᱧᱟᱢ ᱠᱟᱜ ᱟᱨ ᱚᱱᱠᱟᱛᱮ ᱧᱮᱞᱟᱵᱚᱱ ᱟᱵᱚᱣᱟᱜ ᱢᱟᱹᱱᱰᱤᱨ ᱠᱚᱨᱮ ᱦᱚᱸ ᱟᱭᱢᱟ ᱦᱚᱲ ᱠᱚ ᱵᱚᱛᱚᱨ ᱠᱟᱛᱮ ᱠᱚ ᱪᱟᱞᱟᱜᱼᱟ᱾ ᱡᱟᱦᱟᱸᱭᱴᱟᱜ ᱠᱚ ᱡᱟᱦᱟᱸ ᱪᱤᱠᱟᱹ ᱞᱮᱱᱠᱷᱟᱡ ᱚᱲᱟᱜ ᱛᱚᱞ, ᱚᱲᱟᱜ ᱞᱟᱹᱜᱤᱫ ᱵᱚᱸᱜᱟᱭ ᱞᱟᱹᱜᱤᱫ ᱟᱨ ᱚᱡᱷᱟ ᱠᱚᱴᱷᱮᱡ ᱵᱚᱱ ᱪᱟᱞᱟᱜᱼᱟ, ᱵᱚᱸᱜᱟᱭ ᱟᱞᱮ, ᱱᱚᱝᱠᱟ ᱵᱟᱭ ᱡᱟᱹᱯᱤᱫ ᱦᱚᱪᱚ ᱟᱞᱮ ᱠᱟᱱᱟᱭ, ᱟᱭᱢᱟ ᱞᱮᱠᱟᱱ ᱵᱚᱛᱚᱨ᱾ ᱛᱚ ᱚᱱᱟᱛᱮ ᱜᱚᱡ ᱛᱟᱭᱱᱚᱢ ᱦᱚᱲ ᱫᱚ ᱠᱚᱵᱚᱨ ᱨᱮ ᱛᱟᱦᱮᱱ ᱠᱟᱱᱟᱭ, ᱩᱱᱤ ᱛᱤᱥ ᱦᱤᱞᱳᱜ ᱦᱚᱸ ᱚᱸᱰᱮ ᱠᱷᱚᱡ ᱵᱟᱭ ᱵᱮᱨᱮᱫᱚᱜᱼᱟ᱾ ᱡᱚᱠᱷᱚᱱ ᱡᱤᱥᱩ ᱢᱟᱹᱥᱤ ᱨᱩᱣᱟᱹᱲ ᱦᱤᱡᱩᱜ ᱠᱟᱱᱟᱭ ᱫᱚᱥᱟᱨ ᱫᱷᱟᱣ, ᱚᱸᱰᱮ ᱩᱱᱤ ᱡᱤᱣᱤ ᱵᱮᱨᱮᱫᱚᱜᱼᱟᱭ ᱢᱮᱱᱛᱮ ᱵᱚᱱ ᱵᱟᱲᱟᱭᱟ᱾ ᱟᱨ ᱚᱱᱟᱜᱮ ᱯᱟᱹᱛᱭᱟᱹᱣ ᱛᱟᱦᱮᱱ ᱛᱟᱵᱚᱱ ᱢᱟ, ᱡᱮᱢᱚᱱ ᱭᱤᱥᱩ ᱢᱟᱹᱥᱤ ᱛᱤᱥ ᱦᱤᱞᱳᱜ ᱦᱤᱡᱩᱜᱼᱟ, ᱮᱱ ᱦᱤᱞᱳᱜ ᱟᱵᱚ ᱦᱚᱸᱵᱚᱱ ᱵᱮᱨᱮᱫᱚᱜ᱾ ᱟᱨ ᱚᱱᱟ ᱡᱤᱣᱤ ᱵᱮᱨᱮᱫ ᱫᱚ ᱟᱵᱚᱣᱟᱜ ᱯᱩᱨᱟᱹᱜ ᱠᱟᱱ ᱛᱟᱵᱚᱱᱟ᱾ ᱟᱨ ᱡᱩᱫᱤ ᱚᱱᱠᱟ ᱵᱟᱝ ᱠᱷᱟᱱ, ᱱᱚᱣᱟ ᱯᱟᱴ ᱠᱚᱨᱮ ᱪᱮᱫᱟᱜ ᱚᱱᱠᱟ ᱢᱮᱛᱟ ᱵᱚᱱ ᱠᱟᱱᱟᱭ? ᱡᱤᱥᱩ ᱢᱟᱹᱥᱤᱭᱟᱜ ᱡᱤᱣᱤ ᱵᱮᱨᱮᱫ ᱵᱟᱝ ᱦᱩᱭ ᱞᱮᱱᱠᱷᱟᱱ ᱟᱵᱚᱣᱟᱜ ᱪᱮᱫ ᱞᱮᱠᱟᱛᱮ ᱦᱩᱭ ᱫᱟᱲᱮ ᱠᱚᱜᱼᱟ? ᱟᱭᱢᱟ ᱞᱮᱠᱟᱱ ᱯᱟᱴ ᱠᱚᱦᱚᱸ ᱠᱚ ᱯᱟᱲᱦᱟᱣ ᱧᱟᱢ ᱟᱨ ᱞᱟᱦᱟ ᱛᱮᱱᱟᱜ ᱢᱟᱨᱮ ᱠᱤᱛᱟᱹᱵ ᱠᱚᱨᱮ ᱦᱚᱸᱠᱚ ᱧᱮᱞᱟ, ᱡᱤᱣᱮᱫ ᱛᱮᱠᱚ ᱪᱟᱞᱟᱣᱟᱱ ᱦᱟᱱᱳᱠ ᱞᱮᱠᱟᱱᱤᱡ ᱠᱚ ᱟᱨ ᱮᱞᱤᱭᱟ ᱠᱚ᱾ ᱩᱱᱠᱩ ᱠᱚ ᱧᱮᱞ ᱛᱮᱠᱚ ᱢᱮᱱᱟ, ᱛᱮᱦᱮᱧ ᱦᱚᱸ ᱚᱠᱚᱭᱴᱟᱜ ᱞᱟᱹᱴᱩ ᱞᱟᱹᱴᱩ ᱫᱷᱚᱨᱚᱢ ᱠᱚᱨᱚᱢ ᱨᱮ ᱠᱟᱹᱢᱤᱭᱟᱱᱤᱡ ᱦᱚᱲ ᱫᱚ ᱱᱤᱛ ᱦᱚᱸ ᱩᱱᱠᱩ ᱥᱤᱨᱢᱟ ᱨᱮ ᱢᱮᱱᱟᱜ ᱠᱚᱣᱟ, ᱩᱱᱠᱩ ᱞᱟᱹᱜᱤᱫ ᱵᱚᱱ ᱠᱚᱭ ᱡᱚᱝᱟ, ᱩᱱᱠᱩ ᱵᱚᱱ ᱢᱟᱱᱟᱣ ᱠᱚᱣᱟ ᱟᱨ ᱩᱱᱠᱩ ᱠᱚ ᱟᱵᱚᱨᱮᱱ ᱚᱠᱚᱭᱴᱟᱜ ᱥᱟᱱᱛ ᱠᱚ ᱢᱮᱛᱟ ᱠᱚᱣᱟ, ᱥᱟᱱᱛ᱾ ᱛᱮᱦᱮᱧ ᱟᱭᱢᱟ ᱞᱮᱠᱟᱱ ᱥᱟᱱᱛ ᱢᱮᱱᱟᱜ ᱠᱚᱣᱟ ᱟᱨ ᱚᱱᱠᱟ ᱥᱟᱱᱛ ᱠᱚᱠᱚ ᱡᱚᱦᱟᱨ ᱰᱚᱵᱚᱜ ᱟᱠᱚ ᱠᱟᱱᱟ᱾ ᱢᱮᱱᱫᱚ ᱛᱮᱦᱮᱧ ᱟᱹᱰᱤ ᱢᱚᱡᱽ ᱠᱟᱹᱢᱤ ᱠᱟᱫᱟᱭ ᱱᱚᱣᱟ ᱠᱟᱞᱠᱟᱛᱟ ᱨᱮᱜᱮ᱾ ᱟᱵᱚ ᱵᱚᱱ ᱧᱮᱞᱮᱭᱟ ᱢᱟᱫᱟᱨ ᱴᱮᱨᱮᱥᱟ᱾ ᱛᱮᱦᱮᱧ ᱩᱱᱤᱭᱟᱜ ᱯᱷᱳᱴᱳ ᱦᱚᱸᱠᱚ ᱵᱚᱸᱜᱟᱣᱟᱜ ᱠᱟᱱᱟ, ᱩᱱᱤᱭᱟᱜ ᱯᱤᱠᱪᱟᱨ ᱠᱚ ᱫᱚᱦᱚᱭᱮᱫ ᱠᱟᱱᱟ ᱟᱨ ᱩᱱᱤ ᱦᱚᱸᱠᱚ ᱰᱚᱵᱚᱜ ᱟᱭ ᱠᱟᱱᱟ, ᱡᱮᱢᱚᱱ ᱩᱱᱤ ᱥᱟᱱᱛ ᱠᱟᱱᱟᱭ᱾ ᱛᱮᱦᱮᱧ ᱟᱭᱢᱟ ᱞᱮᱠᱟᱱ ᱢᱮᱱᱟᱜ ᱠᱚᱣᱟ ᱟᱵᱚ ᱪᱮᱞᱟ ᱠᱚ ᱢᱩᱫᱽ ᱨᱮᱦᱚᱸ, ᱛᱮᱦᱮᱧ ᱩᱱᱠᱩᱣᱟᱜ ᱧᱩᱛᱩᱢ ᱛᱮ ᱪᱟᱨᱪ ᱢᱮᱱᱟᱜᱼᱟ, ᱩᱱᱠᱩᱣᱟᱜ ᱧᱩᱛᱩᱢ ᱛᱮ ᱟᱭᱢᱟ ᱞᱮᱠᱟᱱ ᱢᱮᱱᱟᱜᱼᱟ, ᱚᱱᱟ ᱠᱚᱨᱮ ᱡᱚᱛᱚ ᱩᱱᱠᱩ ᱠᱚ ᱛᱮᱦᱮᱧ ᱦᱚᱸᱠᱚ ᱰᱚᱵᱚᱜ ᱡᱚᱦᱟᱨᱟᱜ ᱠᱟᱱ ᱜᱮᱭᱟ᱾ ᱢᱮᱱᱠᱷᱟᱱ ᱚᱱᱟ ᱛᱮᱜᱮ ᱠᱚ ᱢᱮᱱ ᱜᱮᱭᱟ, ᱦᱚᱲ ᱠᱚᱣᱟᱜ ᱯᱟᱹᱛᱭᱟᱹᱣ ᱚᱱᱟᱜᱮ᱾ ᱟᱨ ᱜᱚᱡ ᱛᱟᱭᱱᱚᱢ ᱛᱮᱦᱚᱸ ᱠᱚ ᱟᱭᱢᱟ ᱞᱮᱠᱟᱱ ᱡᱟᱭᱜᱟ ᱠᱚᱨᱮ ᱠᱚ ᱧᱮᱞ ᱠᱟᱜ ᱜᱮᱭᱟ ᱵᱚᱱ, ᱧᱮᱞᱟᱵᱚᱱ ᱥᱚᱨᱜᱤᱭᱚ ᱱᱩᱭ ᱱᱩᱭ, ᱚᱸᱰᱮ ᱞᱟᱦᱟ ᱥᱮᱫ ᱠᱚ ᱚᱞ ᱠᱟᱜ ᱜᱮᱭᱟ ᱥᱚᱨᱜᱤᱭᱚ ᱱᱩᱭ ᱱᱩᱭ, ᱢᱟᱱᱮ ᱩᱱᱤ ᱥᱤᱨᱢᱟᱭ ᱪᱟᱞᱟᱣᱮᱱ, ᱚᱱᱠᱟ ᱯᱟᱹᱛᱭᱟᱹᱣ ᱠᱚ ᱢᱮᱱᱟᱜ ᱛᱟᱵᱚᱱᱟ᱾ ᱛᱚ ᱚᱱᱟ ᱵᱟᱭᱵᱮᱞ ᱫᱚ ᱚᱱᱟ ᱵᱟᱭ ᱪᱮᱫ ᱟᱵᱚᱱ ᱠᱟᱱᱟᱭ, ᱢᱮᱱᱠᱷᱟᱱ ᱫᱚ ᱟᱵᱚ ᱢᱮᱛᱟ ᱵᱚᱱ ᱠᱟᱱᱟᱭ, ᱜᱚᱡ ᱟᱹᱱᱤᱡ ᱫᱚ ᱩᱱᱤ ᱪᱮᱫ ᱦᱚᱸ ᱵᱟᱭ ᱵᱟᱰᱟᱭ, ᱢᱮᱱᱫᱚ ᱩᱱᱤ ᱠᱚᱵᱚᱨ ᱨᱮ ᱩᱱᱤ ᱥᱟᱸᱫᱮ ᱡᱟᱹᱯᱤᱫ ᱫᱟᱭ ᱢᱮᱱᱛᱮ᱾ ᱟᱨ ᱚᱱᱟ ᱠᱚ ᱯᱟᱴ ᱛᱮᱦᱮᱧ ᱪᱮᱫ ᱟᱵᱚᱱ ᱠᱟᱱᱟᱭ ᱥᱟᱹᱨᱤᱜᱮ, ᱟᱵᱚᱱ ᱵᱟᱭᱵᱮᱞ ᱯᱩᱛᱷᱤ ᱚᱠᱟᱴᱟᱜ ᱢᱮᱛᱟ ᱵᱚᱱ ᱠᱟᱱᱟᱭ, ᱚᱱᱟ ᱜᱮᱵᱚᱱ ᱟᱛᱮᱱᱟᱜᱼᱟ, ᱟᱸᱡᱚᱢᱟᱜᱼᱟ, ᱟᱨ ᱚᱱᱠᱟ ᱛᱮᱵᱚᱱ ᱛᱟᱲᱟᱢ ᱦᱚᱨᱟᱭ ᱠᱷᱟᱡ ᱥᱟᱹᱨᱤᱜᱮ ᱟᱵᱚᱱ ᱥᱟᱹᱨᱤᱭᱟᱜ ᱨᱮᱵᱚᱱ ᱛᱤᱸᱜᱩ ᱴᱷᱟᱨᱟᱣ ᱫᱟᱲᱮᱭᱟᱜ᱾ ᱵᱟᱝᱠᱷᱟᱱ ᱢᱤᱫ ᱵᱟᱨᱭᱟ ᱵᱚᱱ ᱯᱚᱫ ᱯᱟᱲᱦᱟᱣ ᱟᱨ ᱟᱭᱢᱟ ᱞᱮᱠᱟᱱ ᱵᱤᱪᱟᱨ ᱚᱸᱰᱮ ᱠᱷᱚᱱ ᱵᱚᱱ ᱩᱰᱩᱠ, ᱛᱚᱵᱮ ᱠᱷᱟᱡ ᱟᱵᱚᱱ ᱫᱷᱚᱨᱚᱢ ᱨᱮᱭᱟᱜ ᱰᱟᱦᱟᱨ ᱚᱠᱟᱴᱟᱜ ᱠᱟᱱ ᱛᱟᱵᱚᱱᱟ, ᱚᱸᱰᱮ ᱠᱷᱚᱱ ᱵᱚᱱ ᱯᱟᱹᱥᱩᱲᱚᱜ᱾ ᱚᱱᱟᱛᱮ ᱚᱠᱟᱴᱟᱜ ᱯᱩᱛᱷᱤ ᱢᱮᱛᱟ ᱵᱚᱱ ᱠᱟᱱᱟ, ᱚᱱᱟ ᱢᱤᱢᱤᱫ ᱡᱟᱭᱜᱟ ᱵᱟᱝ, ᱵᱟᱨ ᱯᱮ ᱡᱟᱭᱜᱟ ᱵᱟᱭᱵᱮᱞ ᱢᱮᱛᱟ ᱵᱚᱱ ᱜᱮᱭᱟ, ᱱᱚᱣᱟ ᱴᱷᱮᱡ ᱛᱷᱚᱲᱟ ᱜᱟᱱ, ᱦᱟᱱᱟ ᱴᱷᱮᱡ ᱛᱷᱚᱲᱟ ᱜᱟᱱ ᱵᱚᱱ ᱯᱟᱲᱦᱟᱣ ᱟᱨ ᱚᱱᱠᱟᱛᱮ ᱵᱚᱱ ᱵᱩᱡᱷᱟᱹᱣ, ᱛᱚᱵᱮ ᱠᱷᱟᱱ ᱜᱮ ᱥᱟᱹᱨᱤᱭᱟᱜ ᱵᱚᱱ ᱧᱟᱢ ᱩᱰᱩᱠ ᱫᱟᱲᱮᱭᱟᱜᱼᱟ᱾ ᱛᱚ ᱛᱮᱦᱮᱧᱟᱜ ᱯᱟᱴ ᱚᱱᱟᱜᱮ ᱢᱮᱛᱟ ᱵᱚᱱ ᱠᱟᱱᱟᱭ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ ᱟᱨ ᱢᱩᱪᱟᱹᱫ ᱥᱮᱫ ᱵᱚᱱ ᱥᱮᱴᱮᱨ ᱠᱟᱱᱟ ᱱᱤᱛᱚᱜ ᱞᱩᱠᱷᱤ ᱵᱟᱨ ᱦᱤᱞᱳᱜ ᱟᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱵᱟᱭᱵᱮᱞ ᱞᱮᱠᱟᱛᱮ ᱧᱮᱞ᱾ ᱟᱨ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱣᱟ ᱯᱟᱴ ᱨᱮ ᱞᱟᱹᱭ ᱯᱩᱥᱴᱟᱹᱣ ᱟᱵᱚᱱᱟ᱾ ᱫᱮᱞᱟ ᱱᱤᱭᱟᱹ ᱞᱩᱠᱷᱤ ᱵᱟᱨ ᱦᱤᱞᱳᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟᱭ ᱢᱮᱱᱫᱟᱭ ᱵᱟᱭᱵᱮᱞ ᱞᱮᱠᱟᱛᱮ ᱧᱮᱞ᱾ ᱥᱟᱹᱨᱤᱜᱮ ᱟᱹᱰᱤ ᱢᱚᱡᱟᱜ ᱵᱚᱦᱚᱜ ᱠᱟᱛᱷᱟ ᱛᱮᱦᱮᱧ ᱵᱚᱱ ᱧᱮᱞᱟ, ᱚᱠᱟ ᱫᱚ ᱡᱚᱛᱚᱣᱟᱜ ᱡᱤᱱᱤᱥ ᱜᱮ ᱟᱵᱚ ᱵᱟᱭᱵᱮᱞ ᱞᱮᱠᱟᱛᱮ ᱧᱮᱞ ᱦᱩᱭᱩᱜ ᱛᱟᱵᱚᱱᱟ᱾ ᱛᱚᱵᱮ ᱦᱮᱸ ᱟᱵᱚ ᱫᱚ ᱵᱚᱱ ᱢᱮᱱ ᱫᱟᱲᱮᱭᱟᱜᱼᱟ ᱡᱮ ᱡᱤᱥᱩᱣᱟᱜ ᱛᱟᱲᱟᱢ ᱨᱤᱧ ᱛᱟᱲᱟᱢ ᱟᱠᱟᱫᱟ ᱢᱮᱱᱛᱮ᱾ ᱚᱱᱟ ᱤᱭᱟᱹᱛᱮ ᱢᱮᱱᱫᱟᱭ, ᱚᱠᱚᱭ ᱠᱚᱫᱚ ᱢᱮᱱᱫᱟᱭ ᱤᱥᱥᱚᱨ ᱠᱚ ᱫᱩᱞᱟᱹᱲᱮ ᱜᱮᱭᱟ ᱠᱷᱟᱱ ᱫᱚ ᱟᱨ ᱩᱱᱤᱭᱟᱜ ᱦᱩᱠᱩᱢ ᱠᱚ ᱫᱚᱦᱚᱭᱟ, ᱩᱱᱠᱩ ᱜᱮ ᱵᱟᱰᱟᱭ ᱦᱚᱪᱚᱜ ᱟᱠᱚ ᱡᱮ ᱤᱥᱥᱚᱨ ᱨᱮᱱ ᱦᱚᱯᱚᱱ ᱠᱚ ᱠᱟᱱᱟ ᱠᱚ ᱢᱮᱱᱛᱮ᱾ ᱡᱩᱫᱤ ᱤᱥᱥᱚᱨᱟᱜ ᱠᱚ ᱫᱩᱞᱟᱹᱲᱮ ᱟᱨ ᱤᱥᱥᱚᱨᱟᱜ ᱦᱩᱠᱩᱢ ᱠᱚ ᱫᱚᱦᱚᱭ, ᱛᱚᱵᱮ ᱦᱮᱸ᱾ ᱟᱫᱚ ᱡᱩᱫᱤ ᱟᱵᱚ ᱵᱚᱱ ᱢᱮᱱ ᱦᱚᱪᱚᱜ ᱡᱮ ᱤᱥᱥᱚᱨᱟᱜ ᱫᱩᱞᱟᱹᱲ ᱜᱮᱭᱟ ᱠᱷᱟᱡ ᱫᱚ, ᱛᱚᱵᱮ ᱟᱵᱚ ᱫᱚ ᱵᱟᱭᱵᱮᱞ ᱞᱮᱠᱟᱛᱮ ᱡᱚᱛᱚᱣᱟᱜ ᱡᱤᱱᱤᱥ ᱜᱮ ᱧᱮᱞ ᱦᱩᱭᱩᱜ ᱛᱟᱵᱚᱱᱟ᱾ ᱟᱵᱚᱣᱟᱜ ᱱᱚᱡᱚᱨ ᱛᱮᱫᱚ ᱵᱟᱝ, ᱥᱮ ᱟᱵᱚᱣᱟᱜ ᱯᱟᱥᱱᱟᱣ ᱥᱮ ᱵᱩᱡᱷᱟᱹᱣ ᱞᱮᱠᱟ ᱛᱮᱫᱚ ᱵᱟᱝ, ᱢᱮᱱᱠᱷᱟᱱ ᱵᱟᱭᱵᱮᱞ ᱪᱮᱫ ᱮ ᱢᱮᱱᱫᱟᱭ, ᱚᱱᱟ ᱞᱮᱠᱟᱛᱮ᱾ ᱛᱤᱦᱤᱧ ᱢᱮᱱᱫᱟᱭ, ᱚᱠᱟᱴᱟᱜ ᱫᱚ ᱡᱟᱭᱡᱩᱜᱽ ᱡᱤᱭᱚᱱ ᱥᱮ ᱡᱟᱭᱡᱩᱜᱽ ᱵᱟᱧᱪᱟᱣ, ᱚᱱᱟ ᱵᱟᱵᱚᱛ ᱨᱮ ᱪᱮᱫ ᱮ ᱢᱮᱱᱮᱫᱟᱭ ᱵᱟᱭᱵᱮᱞ ᱨᱮ? ᱛᱤᱦᱤᱧ ᱟᱵᱚ ᱵᱚᱱ ᱧᱮᱞ ᱠᱮᱫᱟ ᱪᱟᱞᱟᱣ ᱯᱟᱨᱚᱢ ᱫᱤᱱ ᱨᱮ, ᱡᱮ ᱚᱠᱟᱴᱟᱜ ᱫᱚ ᱨᱳᱢᱟᱱ ᱠᱮᱛᱷᱚᱞᱤᱠ ᱢᱟᱰᱮᱨ ᱠᱚ ᱢᱮᱱᱮᱫᱟ, ᱚᱸᱰᱮ ᱫᱚ ᱩᱱᱠᱩ ᱫᱚᱠᱚ ᱢᱮᱱᱫᱟ ᱡᱤᱣᱤ ᱫᱚ ᱵᱟᱝ ᱜᱩᱡᱩᱜ ᱜᱮᱭᱟ᱾ ᱢᱮᱱᱠᱷᱟᱱ ᱵᱟᱭᱵᱮᱞ ᱟᱵᱚ ᱪᱮᱫ ᱮ ᱢᱮᱛᱟ ᱵᱚᱱ ᱠᱟᱱᱟᱭ? ᱢᱮᱱᱫᱟᱭ, ᱠᱟᱹᱭ ᱨᱮᱭᱟᱜ ᱠᱩᱲᱟᱹᱭ ᱫᱚ ᱜᱩᱡᱩᱜ ᱠᱟᱱᱟ, ᱟᱨ ᱢᱟᱱᱣᱟ ᱚᱠᱚᱭ ᱠᱚᱫᱚ ᱠᱟᱹᱭ ᱠᱟᱫᱟ ᱠᱚ, ᱫᱷᱟᱹᱨᱛᱤ ᱨᱮᱱ ᱥᱟᱱᱟᱢ ᱢᱟᱱᱣᱟ ᱠᱚ ᱠᱟᱹᱭ ᱠᱟᱜᱼᱟ, ᱟᱨ ᱥᱟᱱᱟᱢ ᱢᱟᱱᱣᱟ ᱱᱤᱭᱟᱹ ᱜᱚᱡ ᱫᱚ ᱢᱤᱫ ᱫᱤᱱ ᱦᱤᱡᱩᱜ ᱜᱮᱭᱟ ᱩᱱᱠᱩᱣᱟᱜ ᱡᱤᱭᱚᱱ ᱨᱮ᱾ ᱢᱮᱱᱠᱷᱟᱱ ᱤᱥᱥᱚᱨ ᱟᱵᱚ ᱞᱟᱹᱜᱤᱫ ᱚᱠᱟᱴᱟᱜ ᱜᱚᱜ ᱟᱭ, ᱜᱚᱜ ᱠᱟᱫᱟᱭ, ᱚᱱᱟ ᱫᱚ ᱡᱟᱭᱡᱩᱜᱽ ᱡᱤᱭᱚᱱ᱾ ᱱᱚᱰᱮ ᱢᱮᱱᱫᱟᱭ, ᱪᱮᱫ ᱞᱮᱠᱟ ᱱᱤᱭᱟᱹ ᱫᱷᱟᱹᱨᱛᱤ ᱨᱮ ᱠᱟᱹᱭ ᱵᱚᱞᱚᱭᱮᱱ ᱟᱫᱟᱢ ᱟᱨ ᱦᱟᱣᱟ ᱦᱚᱛᱮᱛᱮ, ᱟᱨ ᱱᱤᱭᱟᱹ ᱜᱩᱡᱩᱜ ᱫᱚ ᱥᱟᱱᱟᱢ ᱢᱟᱱᱣᱟ ᱠᱚᱨᱮ ᱦᱮᱡ ᱮᱱᱟ, ᱦᱮᱡ ᱯᱟᱲᱟᱣ ᱮᱱᱟ᱾ ᱢᱮᱱᱠᱷᱟᱱ ᱤᱥᱥᱚᱨᱟᱜ ᱚᱠᱟᱴᱟᱜ ᱫᱟᱭᱟᱫᱟᱱ, ᱚᱱᱟ ᱫᱚ ᱡᱟᱭᱡᱩᱜᱽ ᱡᱤᱭᱚᱱ ᱢᱟᱱᱣᱟ ᱠᱚ ᱛᱟᱞᱟᱨᱮ ᱵᱚᱞᱚᱭᱮᱱᱟ, ᱚᱠᱚᱭ ᱠᱚᱫᱚ ᱩᱱᱤ ᱨᱮᱠᱚ ᱯᱟᱹᱛᱭᱟᱹᱜᱼᱟ᱾ ᱟᱨ ᱤᱥᱚᱨ ᱵᱟᱵᱟ ᱱᱤᱭᱟᱹᱭ ᱯᱚᱱᱛᱷᱟ ᱠᱮᱫᱟᱭ᱾ ᱡᱩᱫᱤ ᱟᱵᱚ ᱵᱚᱱ ᱧᱮᱞᱟ ᱵᱟᱭᱵᱮᱞ ᱨᱮ, ᱢᱮᱱᱫᱟᱭ ᱱᱤᱭᱟᱹ ᱚᱠᱟᱴᱟᱜ ᱡᱟᱭᱡᱩᱜᱽ ᱡᱤᱭᱚᱱ ᱨᱮᱭᱟᱜ ᱯᱚᱱᱛᱷᱟ, ᱮᱯᱷᱤᱥᱤᱭᱟᱱ 1 ᱨᱮᱭᱟᱜ 4 ᱨᱮ ᱡᱩᱫᱤ ᱵᱚᱱ ᱧᱮᱞᱟ, ᱢᱮᱱᱫᱟᱭ ᱫᱷᱟᱹᱨᱛᱤ ᱨᱮᱭᱟᱜ ᱱᱮᱣ ᱜᱟᱲᱟᱣ ᱠᱷᱚᱱ ᱞᱟᱦᱟ ᱠᱷᱚᱱ ᱱᱤᱭᱟᱹ ᱫᱚ ᱵᱟᱧᱪᱟᱣ ᱨᱮᱭᱟᱜ ᱯᱚᱱᱛᱷᱟ ᱫᱚ ᱢᱮᱱᱟᱜᱼᱟ᱾ ᱟᱨ ᱚᱱᱟ ᱤᱭᱟᱹ ᱛᱮᱜᱮ ᱢᱮᱱᱮᱫᱟᱭ ᱯᱚᱞ ᱟᱯᱚᱥᱛᱚᱞ, ᱚᱱᱟᱭ ᱟᱹᱰᱤ ᱢᱚᱡᱽ ᱛᱮ ᱱᱚᱰᱮ ᱚᱞ ᱠᱟᱛᱮ ᱯᱩᱥᱴᱟᱹᱣ ᱟᱵᱚᱱ ᱠᱟᱱᱟᱭ ᱡᱮ ᱪᱮᱫ ᱞᱮᱠᱟ ᱢᱤᱫᱴᱮᱱ ᱢᱟᱱᱣᱟ ᱦᱚᱛᱮ ᱛᱮ ᱱᱤᱭᱟᱹ ᱫᱷᱟᱹᱨᱛᱤ ᱨᱮ ᱠᱟᱹᱭ ᱵᱚᱞᱚᱭᱮᱱᱟ, ᱟᱫᱟᱢ ᱦᱚᱛᱮ ᱛᱮ ᱠᱟᱹᱭ ᱵᱚᱞᱚᱭᱮᱱᱟ, ᱟᱨ ᱤᱱᱠᱟᱹ ᱜᱮ ᱢᱤᱫᱴᱮᱱ ᱢᱟᱱᱣᱟ ᱦᱚᱛᱮ, ᱚᱠᱚᱭ ᱫᱚ ᱡᱤᱥᱩ ᱢᱟᱹᱥᱤ ᱦᱚᱛᱮ ᱛᱮ ᱱᱤᱭᱟᱹ ᱫᱷᱟᱹᱨᱛᱤ ᱨᱮ ᱢᱤᱫᱴᱮᱱ ᱦᱚᱲ ᱦᱚᱛᱮ ᱛᱮᱜᱮ ᱡᱟᱭᱡᱩᱜᱽ ᱡᱤᱭᱚᱱ ᱦᱚᱸ ᱧᱟᱢᱚᱜ ᱠᱟᱱᱟ᱾ ᱨᱳᱢᱟᱱ 5 ᱨᱮᱭᱟᱜ 12 ᱠᱷᱚᱱ 21 ᱫᱷᱟᱹᱵᱤᱡ ᱡᱩᱫᱤᱢ ᱯᱟᱲᱦᱟᱣᱟ, ᱱᱤᱭᱟᱹ ᱟᱹᱰᱤ ᱢᱚᱡᱽ ᱛᱮ ᱞᱟᱹᱭ ᱯᱩᱥᱴᱟᱹᱣ ᱟᱵᱚᱱ ᱠᱟᱱᱟᱭ ᱯᱟᱹᱣᱩᱞ ᱟᱯᱚᱥᱛᱚᱞ᱾ ᱵᱟᱭᱵᱮᱞ ᱟᱹᱰᱤ ᱯᱩᱥᱴᱟᱹᱣ ᱜᱮ ᱢᱮᱱᱟᱭᱟᱭ᱾ ᱵᱟᱭᱵᱮᱞ ᱟᱹᱰᱤ ᱢᱚᱡᱽ ᱛᱮ ᱟᱵᱚᱭ ᱯᱩᱥᱴᱟᱹᱣ ᱟᱵᱚᱱ ᱠᱟᱱᱟᱭ ᱱᱤᱭᱟᱹ ᱡᱟᱭᱡᱩᱜᱽ ᱡᱤᱭᱚᱱ ᱨᱮᱭᱟᱜ ᱵᱟᱵᱚᱛ ᱨᱮ, ᱟᱨ ᱠᱟᱹᱭ ᱨᱮᱭᱟᱜ ᱵᱟᱵᱚᱛ ᱨᱮ, ᱵᱟᱧᱪᱟᱣ ᱨᱮᱭᱟᱜ ᱵᱟᱵᱚᱛ ᱨᱮ᱾ ᱢᱮᱱᱠᱷᱟᱱ ᱟᱵᱚ ᱛᱮᱦᱮᱧ ᱵᱟᱭᱵᱮᱞ ᱚᱠᱟᱭ ᱢᱮᱱᱫᱟᱭ ᱥᱮ ᱵᱟᱭᱵᱮᱞ ᱚᱠᱟ ᱞᱮᱠᱟᱭ ᱧᱮᱞ ᱦᱚᱪᱚᱭ ᱢᱮᱱᱮᱫᱟᱭ, ᱚᱱᱠᱟ ᱟᱵᱚ ᱛᱮᱦᱮᱧ ᱥᱟᱱᱟᱢ ᱥᱤᱫᱽᱫᱷᱟᱱᱛ ᱠᱚ ᱥᱮ ᱯᱟᱹᱛᱭᱟᱹᱣ ᱠᱚ ᱧᱮᱞ ᱦᱩᱭᱩᱜ ᱛᱟᱵᱚᱱᱟ᱾ ᱪᱮᱫ ᱞᱮᱠᱟ ᱟᱵᱚ ᱵᱚᱱ ᱯᱟᱲᱦᱟᱣ ᱠᱮᱫᱟ ᱡᱮ ᱚᱠᱚᱭ ᱫᱚ ᱤᱥᱥᱚᱨᱮ ᱫᱩᱞᱟᱹᱲᱮ ᱠᱟᱱᱟᱭ ᱟᱨ ᱩᱱᱤᱭᱟᱜ ᱦᱩᱠᱩᱢ ᱠᱚᱭ ᱫᱚᱦᱚᱭᱮᱫᱟᱭ, ᱩᱱᱤ ᱫᱚ ᱤᱥᱥᱚᱨ ᱨᱮᱱ ᱜᱤᱫᱽᱨᱟᱹ ᱠᱚ ᱟᱨ ᱠᱚ ᱧᱩᱢᱩᱜᱼᱟ᱾ ᱢᱤᱫ ᱦᱚᱲ ᱢᱟᱱᱣᱟ ᱚᱠᱚᱭᱴᱟᱜ ᱜᱚᱡ ᱮᱱᱟᱭ, ᱩᱱᱤ ᱜᱚᱡ ᱢᱟᱱᱣᱟ ᱫᱚ ᱱᱚᱨᱚᱠ ᱦᱚᱸ ᱵᱟᱭ ᱪᱟᱞᱟᱜ ᱠᱟᱱᱟᱭ ᱥᱮ ᱥᱮᱨᱢᱟ ᱫᱤᱥᱚᱢ ᱥᱮ ᱯᱟᱨᱟᱫᱮᱥ ᱵᱚᱱ ᱞᱟᱹᱭ ᱠᱮᱭᱟ, ᱚᱸᱰᱮ ᱦᱚᱸ ᱵᱟᱭ ᱪᱟᱞᱟᱜ ᱠᱟᱱᱟᱭ, ᱥᱮ ᱯᱚᱨᱜᱚᱴᱚᱨᱤ ᱵᱚᱱ ᱞᱟᱹᱭ ᱠᱮᱭᱟ, ᱚᱸᱰᱮ ᱦᱚᱸ ᱵᱟᱭ ᱪᱟᱞᱟᱜ ᱠᱟᱱᱟᱭ᱾ ᱢᱮᱱᱠᱷᱟᱱ ᱵᱟᱭᱵᱮᱞᱮ ᱢᱮᱱᱫᱟᱭ ᱡᱮ ᱚᱠᱚᱭ ᱫᱚᱭ ᱜᱩᱡᱩᱜ ᱠᱟᱱᱟᱭ, ᱩᱱᱤ ᱫᱚ ᱫᱷᱩᱲᱤ ᱨᱮ ᱥᱮ ᱠᱚᱵᱚᱨ ᱨᱮ ᱩᱱᱤ ᱫᱚᱭ ᱛᱟᱦᱮᱱ ᱠᱟᱱᱟᱭ᱾ ᱪᱮᱫᱟᱜ ᱡᱮ ᱡᱤᱥᱩ ᱢᱟᱹᱥᱤ ᱢᱤᱫ ᱫᱤᱱ ᱦᱤᱡᱩᱜ ᱠᱟᱱᱟᱭ, ᱚᱠᱟ ᱦᱤᱞᱳᱜ ᱩᱱᱤ ᱫᱚ ᱢᱮᱱᱫᱟᱭ, ᱚᱠᱚᱭ ᱫᱚ ᱡᱤᱥᱩ ᱢᱟᱹᱥᱤ ᱨᱮᱠᱚ ᱜᱚᱡ ᱠᱟᱱ, ᱩᱱᱠᱩ ᱫᱚᱠᱚ ᱡᱤᱣᱮᱫ ᱵᱮᱨᱮᱫᱚᱜᱼᱟ᱾ ᱚᱱᱟ ᱤᱭᱟᱹᱛᱮ ᱛᱤᱱ ᱥᱚᱢᱚᱭ ᱨᱮ ᱞᱟᱡᱟᱨᱮ ᱜᱚᱡ ᱞᱮᱱ, ᱟᱨ ᱩᱱ ᱥᱚᱢᱚᱭ ᱡᱤᱥᱩ ᱢᱟᱹᱥᱤ ᱚᱸᱰᱮ ᱦᱮᱡ ᱞᱮᱱ ᱟᱨ ᱢᱮᱱ ᱞᱮᱫ ᱠᱤᱱᱟᱭ ᱢᱟᱨᱛᱷᱟ ᱟᱨ ᱢᱟᱨᱤᱭᱟᱢ ᱠᱮ, ᱡᱤᱥᱩ ᱢᱟᱹᱥᱤ ᱱᱤᱭᱟᱹ ᱜᱚᱜ ᱠᱟᱛᱷᱟᱭ ᱮᱢ ᱞᱮᱫ ᱠᱤᱱ, ᱡᱟᱦᱟᱸᱭ ᱜᱮ ᱤᱧ ᱨᱮᱠᱚ ᱯᱟᱹᱛᱭᱟᱹᱜ ᱠᱟᱱ, ᱩᱱᱠᱩ ᱫᱚ ᱜᱚᱡ ᱞᱮᱱ ᱨᱮᱦᱚᱸ ᱡᱤᱣᱮᱫ ᱵᱮᱨᱮᱫᱚᱜᱼᱟ ᱠᱚ᱾ ᱟᱨ ᱚᱱᱟ ᱡᱤᱣᱮᱫ ᱵᱮᱨᱮᱫ ᱫᱚ ᱢᱮᱱᱫᱟᱭ ᱡᱟᱭᱡᱩᱜᱽ ᱡᱤᱭᱚᱱ ᱞᱟᱹᱜᱤᱫ ᱠᱚ ᱡᱮᱣᱮᱫ ᱵᱮᱨᱮᱫᱚᱜᱼᱟ᱾ ᱛᱤᱦᱤᱧ ᱡᱩᱫᱤ ᱟᱵᱚ ᱚᱱᱟ ᱵᱟᱭᱵᱮᱞ ᱨᱮᱭᱟᱜ ᱧᱮᱞ ᱞᱮᱠᱟᱛᱮ ᱡᱚᱛᱚᱣᱟᱜ ᱵᱩᱡᱷᱟᱹᱱᱛᱟᱨ ᱡᱩᱫᱤ ᱟᱵᱚ ᱵᱚᱱ ᱧᱮᱞ ᱠᱷᱚᱡᱚᱜ, ᱛᱚᱵᱮ ᱠᱷᱟᱱ ᱟᱵᱚ ᱦᱚᱸ ᱚᱱᱟ ᱡᱟᱭᱡᱩᱜᱽ ᱡᱤᱭᱚᱱ ᱨᱮ ᱵᱚᱞᱚᱜ ᱵᱚᱱ ᱫᱟᱲᱮᱭᱟᱜᱼᱟ᱾ ᱟᱨ ᱢᱮᱱᱫᱟᱭ, ᱱᱤᱭᱟᱹ ᱫᱚ ᱟᱹᱰᱤ ᱥᱟᱫᱷᱟᱨᱚᱱ ᱜᱮᱭᱟ ᱵᱩᱡᱷᱟᱹᱣ ᱞᱟᱹᱜᱤᱫ, ᱢᱮᱱᱠᱷᱟᱱ ᱟᱵᱚ ᱫᱚ ᱚᱱᱟ ᱵᱟᱭᱵᱮᱞ ᱦᱚᱛᱮ ᱛᱮᱜᱮ ᱵᱩᱡᱷᱟᱹᱣ ᱦᱩᱭᱩᱜ ᱛᱟᱵᱚᱱᱟ᱾ ᱢᱮᱱᱫᱟᱭ, ᱪᱮᱫᱟᱜ ᱡᱮ ᱡᱤᱣ ᱛᱮᱭᱟᱜ ᱠᱟᱛᱷᱟ ᱠᱚᱫᱚ ᱡᱤᱣ ᱞᱮᱠᱟ ᱛᱮᱜᱮ ᱵᱩᱡᱷᱟᱹᱣ ᱦᱩᱭᱩᱜ ᱛᱟᱵᱚᱱᱟ᱾ ᱡᱤᱣ ᱛᱮᱭᱟᱜ ᱠᱟᱛᱷᱟ ᱫᱚ ᱡᱤᱣ ᱞᱮᱠᱟ ᱛᱮᱜᱮ ᱵᱩᱡᱷᱟᱹᱣ ᱦᱩᱭᱩᱜ ᱛᱟᱵᱚᱱᱟ᱾ ᱟᱨ ᱚᱱᱟ ᱤᱭᱟᱹ ᱛᱮᱜᱮ ᱛᱤᱦᱤᱧ ᱟᱵᱚ ᱵᱟᱭᱵᱮᱞ ᱥᱮ ᱱᱤᱭᱟᱹ ᱥᱟᱵᱟᱫ ᱯᱟᱴ ᱟᱹᱰᱤ ᱢᱚᱡᱮ ᱯᱩᱥᱴᱟᱹᱣ ᱦᱚᱪᱚᱭᱮᱫ ᱵᱚᱱᱟ ᱡᱮ ᱡᱩᱫᱤ ᱟᱵᱚ ᱵᱟᱭᱵᱮᱞ ᱞᱮᱠᱟᱛᱮ ᱥᱟᱱᱟᱢᱟᱜ ᱡᱤᱱᱤᱥ ᱵᱚᱱ ᱧᱮᱞᱟ, ᱛᱚᱵᱮ ᱠᱷᱟᱱ ᱵᱟᱭᱵᱮᱞ ᱫᱚ ᱟᱵᱚ ᱥᱟᱱᱟᱢᱟᱜ ᱡᱤᱱᱤᱥᱮ ᱯᱩᱥᱴᱟᱹᱣ ᱟᱨ ᱵᱩᱡᱷᱟᱹᱣ ᱞᱟᱹᱜᱤᱫ ᱜᱚᱲᱚ ᱟᱵᱚᱱᱟᱭ᱾ ᱟᱨ ᱟᱵᱚ ᱵᱚᱱ ᱵᱩᱡᱷᱟᱹᱣ ᱫᱟᱲᱮᱭᱟᱜᱼᱟ ᱚᱱᱟ ᱤᱥᱥᱚᱨᱟᱜ ᱯᱚᱱᱛᱷᱟ ᱢᱟᱱᱣᱟ ᱵᱟᱧᱪᱟᱣ ᱞᱟᱹᱜᱤᱫ ᱪᱮᱫ ᱞᱮᱠᱟ ᱟᱨ ᱡᱟᱭᱡᱩᱜᱽ ᱡᱤᱭᱚᱱ ᱪᱮᱫ ᱞᱮᱠᱟ ᱟᱵᱚ ᱛᱮ ᱵᱚᱱ ᱧᱟᱢ ᱫᱟᱲᱮᱭᱟᱜᱼᱟ ᱟᱨ ᱚᱱᱟ ᱡᱟᱭᱡᱩᱜᱽ ᱡᱤᱭᱚᱱ ᱪᱮᱫ ᱞᱮᱠᱟ ᱟᱵᱚ ᱵᱚᱱ ᱦᱟᱢᱮᱴ ᱡᱚᱝ ᱫᱟᱲᱮᱭᱟᱜᱼᱟ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ ᱟᱨ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱩᱱᱤ ᱥᱚᱢᱚᱭ ᱮᱢᱟᱭ ᱠᱟᱱᱟ ᱱᱤᱭᱟᱹ ᱚᱠᱛᱮ ᱨᱮ, ᱡᱮᱢᱚᱱ ᱰᱷᱮᱨ ᱠᱟᱱᱛᱮ ᱱᱤᱭᱟᱹ ᱯᱟᱴ ᱨᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱞᱮᱠᱟᱛᱮ ᱵᱚᱱ ᱟᱸᱡᱚᱢ ᱠᱮᱫᱟ ᱥᱮᱵᱚᱱ ᱪᱮᱫ ᱠᱮᱫᱟ, ᱟᱹᱰᱤ ᱟᱭᱢᱟ ᱠᱟᱛᱷᱟ ᱵᱚᱱ ᱯᱩᱥᱴᱟᱹᱣ ᱵᱟᱲᱟᱭᱮᱱᱟ᱾ ᱟᱨ ᱥᱟᱹᱨᱤᱜᱮ ᱱᱚᱜᱼᱚᱭ ᱵᱚᱱ ᱪᱮᱫ ᱮᱫ ᱠᱟᱱ ᱱᱚᱣᱟ ᱵᱚᱦᱚᱜ ᱠᱟᱛᱷᱟ, ᱱᱚᱨᱚᱠ ᱨᱮᱭᱟᱜ ᱥᱮᱸᱜᱮᱞ᱾ ᱟᱨ ᱥᱟᱹᱨᱤᱜᱮ ᱥᱮᱸᱜᱮᱞ ᱫᱚ ᱟᱹᱰᱤ ᱵᱚᱛᱚᱨᱟᱱᱟᱜ ᱠᱟᱱ ᱜᱮᱭᱟ᱾ ᱡᱟᱦᱟᱸ ᱚᱲᱟᱜ ᱨᱮ ᱥᱮᱸᱜᱮᱞ ᱞᱟᱜᱟᱣ ᱞᱮᱱᱠᱷᱟᱱ ᱚᱱᱟ ᱫᱚ ᱞᱚ ᱛᱚᱨᱚᱡ ᱩᱛᱟᱹᱨᱟᱭ, ᱥᱮ ᱡᱟᱦᱟᱸ ᱨᱮᱜᱮ ᱥᱮᱸᱜᱮᱞ, ᱚᱱᱟ ᱪᱤᱠᱟᱹᱭᱟᱭ? ᱞᱚ ᱪᱟᱵᱟ ᱩᱛᱟᱹᱨᱟᱭ᱾ ᱚᱱᱠᱟᱜᱮ ᱱᱚᱰᱮ ᱵᱚᱱ ᱧᱮᱞᱮᱫ ᱠᱟᱱ ᱚᱱᱟ ᱱᱚᱨᱚᱠ ᱥᱮᱸᱜᱮᱞ, ᱱᱚᱨᱚᱠ ᱥᱮᱸᱜᱮᱞ ᱫᱚ ᱚᱠᱚᱭ ᱞᱟᱹᱜᱤᱫ ᱦᱩᱭ ᱫᱟᱲᱮᱭᱟᱜᱼᱟ? ᱚᱠᱚᱭ ᱫᱚ ᱵᱮᱫᱷᱚᱨᱚᱢ ᱠᱚ, ᱤᱥᱥᱚᱨ ᱵᱤᱨᱳᱫᱷ ᱠᱚ ᱠᱟᱹᱢᱤᱭᱟ, ᱩᱱᱠᱩ ᱞᱟᱹᱜᱤᱫ ᱠᱟᱱᱟ ᱱᱚᱣᱟ ᱫᱚ᱾ ᱩᱱᱠᱩ ᱡᱟᱭᱡᱩᱜᱽ ᱠᱚ ᱞᱚᱜ, ᱚᱱᱠᱟᱱᱟᱜ ᱠᱟᱛᱷᱟ ᱫᱚ ᱵᱟᱝ, ᱩᱱᱠᱩ ᱫᱚ ᱞᱚ ᱛᱚᱨᱚᱡ ᱩᱛᱟᱹᱨᱚᱜ ᱠᱚ, ᱪᱟᱵᱟ ᱩᱛᱟᱹᱨᱚᱜ ᱠᱚ, ᱢᱮᱴᱟᱣ ᱩᱛᱟᱹᱨᱚᱜ ᱠᱚ, ᱚᱱᱟ ᱵᱟᱵᱚᱫ ᱵᱚᱱ ᱪᱮᱪᱮᱫ ᱠᱟᱱ᱾ ᱟᱨ ᱱᱚᱰᱮ ᱟᱹᱰᱤ ᱢᱚᱡᱽ ᱞᱮᱠᱟᱛᱮ ᱵᱚᱱ ᱟᱸᱡᱚᱢ ᱠᱮᱫᱟ᱾ ᱟᱨ ᱥᱟᱹᱨᱤᱜᱮ ᱱᱚᱣᱟ ᱫᱚ ᱟᱵᱚ ᱞᱟᱹᱜᱤᱫ ᱠᱟᱱᱟ, ᱱᱚᱣᱟ ᱵᱷᱟᱹᱜᱤ ᱥᱤᱠᱷᱟᱹᱣᱱᱟ ᱟᱵᱚ ᱞᱟᱹᱜᱤᱫ ᱠᱟᱱᱟ᱾ ᱮᱦᱚᱵ ᱨᱮᱵᱚᱱ ᱧᱮᱞ ᱠᱮᱫ ᱞᱮᱠᱟ, ᱚᱱᱮ ᱵᱟᱝ ᱜᱩᱡᱩᱜ ᱛᱤᱡᱩ ᱵᱟᱵᱚᱫ ᱨᱮ, ᱱᱚᱣᱟ ᱫᱷᱟᱹᱨᱛᱤ ᱨᱮ ᱛᱤᱱᱨᱮ ᱡᱤᱥᱩ ᱨᱮ ᱦᱤᱡᱩᱜ ᱨᱮ ᱟᱡ ᱨᱮᱱ ᱠᱚ ᱤᱫᱤ ᱠᱚ, ᱤᱱᱟᱹ ᱠᱟᱛᱮ ᱵᱚᱱ ᱧᱮᱞ ᱞᱮᱠᱷᱟᱡ ᱛᱤᱱᱟᱹᱜ ᱵᱮᱫᱷᱚᱨᱚᱢ ᱠᱚ ᱢᱮᱱᱟᱜ ᱠᱚ, ᱛᱤᱱᱟᱹᱜ ᱵᱟᱹᱲᱤᱡᱟᱜ ᱢᱮᱱᱟᱜ, ᱚᱱᱟ ᱫᱚ ᱛᱤᱥ ᱦᱚᱸ ᱵᱟᱝ ᱥᱟᱨᱮᱡᱚᱜᱼᱟ, ᱚᱱᱟ ᱫᱚ ᱱᱚᱥᱴᱚᱜᱼᱟ, ᱚᱱᱟ ᱫᱚ ᱪᱟᱵᱟᱜᱼᱟ᱾ ᱥᱮᱸᱜᱮᱞ ᱛᱮ ᱪᱤᱠᱟ ᱪᱟᱵᱟᱜᱼᱟ? ᱥᱟᱱᱟᱢ ᱫᱚ ᱰᱟᱦᱟᱣ ᱪᱟᱵᱟᱜᱼᱟ, ᱛᱚᱨᱚᱡ ᱩᱛᱟᱹᱨᱚᱜᱼᱟ᱾ ᱟᱨ ᱵᱟᱠᱷᱟᱡ ᱫᱚ ᱥᱚᱥᱛᱚᱨ ᱨᱮ ᱟᱭᱢᱟ ᱡᱟᱭᱜᱟ ᱵᱚᱱ ᱧᱮᱞᱮᱫ ᱠᱟᱱ, ᱡᱟᱭᱡᱩᱜᱽ ᱚᱱᱟ ᱠᱟᱛᱷᱟ ᱨᱚᱲ ᱠᱟᱱ, ᱚᱱᱟ ᱢᱟᱱᱮ ᱱᱚᱣᱟ ᱜᱮ ᱦᱩᱭᱩᱜ ᱠᱟᱱᱟ, ᱚᱱᱟ ᱫᱚ ᱥᱟᱱᱟᱢ ᱵᱟᱹᱲᱤᱡᱟᱜ ᱫᱚ ᱪᱤᱠᱟ ᱪᱟᱵᱟ ᱩᱛᱟᱹᱨᱚᱜᱼᱟ, ᱡᱟᱭᱡᱩᱜᱽ ᱞᱟᱹᱜᱤᱫ ᱪᱟᱵᱟ ᱩᱛᱟᱹᱨᱚᱜᱼᱟ᱾ ᱚᱱᱟ ᱫᱚ ᱚᱱᱠᱟᱱᱟᱜ ᱫᱚ ᱵᱟᱝ ᱠᱟᱱᱟ ᱡᱮ ᱡᱟᱭᱡᱩᱜᱽ ᱞᱚᱜ ᱛᱮᱜᱮ ᱛᱟᱦᱮᱱ, ᱚᱱᱟ ᱫᱚ ᱵᱟᱝ ᱠᱟᱱᱟ᱾ ᱥᱮ ᱩᱱᱠᱩ ᱛᱤᱡᱩ ᱚᱠᱚᱭ ᱫᱚ ᱚᱱᱟ ᱢᱟᱹᱲᱤ ᱠᱚ ᱡᱚᱢᱮᱫ ᱠᱟᱱ, ᱚᱱᱟ ᱢᱟᱹᱲᱤ ᱡᱚᱢ ᱪᱟᱵᱟ ᱞᱮᱠᱷᱟᱡ ᱫᱚ ᱪᱮᱫ, ᱩᱱᱠᱩ ᱛᱤᱡᱩ ᱦᱚᱸ ᱛᱟᱭᱚᱢ ᱛᱮᱫᱚ ᱪᱟᱵᱟᱜ ᱟᱠᱚ ᱩᱱᱠᱩ ᱦᱚᱸ᱾ ᱟᱨ ᱱᱚᱣᱟ ᱥᱮᱸᱜᱮᱞ ᱦᱚᱸ ᱛᱤᱱᱨᱮ ᱚᱱᱮ ᱞᱚᱜ ᱠᱟᱱ ᱠᱷᱟᱡ, ᱚᱱᱟ ᱞᱚ ᱪᱟᱵᱟ ᱞᱮᱱᱠᱷᱟᱡ ᱚᱱᱟ ᱥᱮᱸᱜᱮᱞ ᱪᱤᱠᱟᱹᱜᱼᱟ? ᱪᱟᱵᱟᱜᱼᱟ ᱚᱱᱟ ᱦᱚᱸ᱾ ᱟᱫᱚ ᱵᱚᱱ ᱯᱩᱥᱴᱟᱹᱜ ᱠᱟᱱᱟ ᱱᱚᱣᱟ ᱠᱚ ᱵᱟᱵᱚᱛ ᱨᱮ᱾ ᱟᱨ ᱥᱟᱹᱨᱤᱜᱮ ᱚᱱᱮ ᱵᱚᱱ ᱜᱟᱞᱢᱟᱨᱟᱣ ᱠᱮᱫ ᱞᱮᱠᱟᱜᱮ, ᱵᱟᱭᱵᱮᱞ ᱵᱚᱱ ᱯᱟᱲᱦᱟᱣ ᱠᱷᱟᱡ ᱫᱚ ᱥᱟᱹᱨᱤᱜᱮ ᱤᱥᱥᱚᱨ ᱠᱷᱚᱱ ᱜᱚᱲᱚ ᱡᱟᱹᱨᱩᱲ ᱵᱚᱱᱟ ᱵᱩᱡᱷᱟᱹᱣ ᱞᱟᱹᱜᱤᱫ ᱫᱚ᱾ ᱪᱮᱫᱟᱜ ᱡᱮ ᱱᱚᱣᱟ ᱵᱟᱭᱵᱮᱞ ᱫᱚ ᱥᱚᱭᱛᱟᱱ ᱦᱚᱸᱭ ᱵᱮᱣᱦᱟᱨᱮᱫ ᱠᱟᱱᱟ ᱦᱚᱲ ᱠᱚ ᱪᱤᱠᱟ ᱠᱚ ᱞᱟᱹᱜᱤᱫ, ᱵᱷᱟᱝᱴᱟᱣ ᱠᱚ ᱞᱟᱹᱜᱤᱫ᱾ ᱵᱟᱭᱵᱮᱞ ᱨᱮᱭᱟᱜ ᱠᱟᱛᱷᱟ ᱛᱮᱜᱮ ᱥᱚᱭᱛᱟᱱ ᱦᱚᱸᱭ ᱦᱚᱲᱮ ᱪᱤᱠᱟᱹᱭᱮᱫ ᱠᱚᱣᱟ, ᱵᱷᱟᱝᱴᱟᱣᱮᱫ ᱠᱚᱣᱟᱭ᱾ ᱮᱴᱟᱜ ᱮᱴᱟᱜ ᱢᱟᱱᱮ ᱥᱮ ᱵᱷᱮᱫ ᱮ ᱥᱚᱫᱚᱨᱮᱫ ᱠᱟᱱᱟ᱾ ᱢᱟᱱᱣᱟ ᱠᱚᱦᱚᱸ ᱟᱯᱱᱟᱨᱟᱜ ᱵᱩᱡᱽ ᱞᱮᱠᱟ ᱠᱚ ᱪᱟᱞᱟᱜ ᱠᱟᱱᱟ ᱚᱱᱠᱟ᱾ ᱢᱮᱱᱠᱷᱟᱡ ᱱᱚᱣᱟ ᱫᱚ ᱤᱥᱥᱚᱨ ᱚᱠᱟᱴᱟᱜ ᱵᱷᱮᱫ ᱟᱵᱚᱭ ᱥᱚᱫᱚᱨ ᱟᱵᱚᱱ ᱠᱟᱱ, ᱚᱱᱟᱴᱟᱜ ᱟᱵᱚ ᱫᱚ ᱵᱩᱡᱷᱟᱹᱣ ᱡᱟᱹᱨᱩᱲ ᱠᱟᱱ ᱛᱟᱵᱚᱱᱟ᱾ ᱟᱨ ᱥᱟᱹᱨᱤᱜᱮ ᱱᱚᱰᱮ ᱵᱚᱱ ᱪᱮᱫ ᱠᱟᱫᱟ ᱟᱹᱰᱤ ᱢᱚᱡᱽ ᱞᱮᱠᱟ ᱛᱮᱜᱮ, ᱡᱟᱭᱡᱩᱜᱽ ᱱᱚᱥᱴᱚᱜ ᱵᱟᱵᱚᱫ ᱨᱮ ᱚᱱᱮ ᱛᱤᱱᱟᱹᱜ ᱵᱮᱫᱷᱚᱨᱚᱢ ᱠᱟᱱᱟ, ᱩᱱᱠᱩ ᱫᱚ ᱡᱟᱭᱡᱩᱜᱽ ᱞᱟᱹᱜᱤᱫ ᱠᱚ ᱱᱚᱥᱴᱚ ᱩᱛᱟᱹᱨᱚᱜᱼᱟ᱾ ᱟᱨ ᱱᱚᱜᱼᱚ ᱱᱚᱣᱟ ᱟᱵᱚ ᱟᱹᱰᱤ ᱢᱟᱨᱟᱝ ᱟᱥ ᱢᱮᱱᱟᱜ ᱛᱟᱵᱚᱱᱟ ᱱᱤᱛᱚᱜ ᱫᱚ, ᱚᱱᱮ ᱡᱟᱭᱡᱩᱜᱽ ᱡᱤᱭᱚᱱ ᱧᱟᱢ ᱞᱟᱹᱜᱤᱫ᱾ ᱚᱱᱮ ᱚᱠᱚᱭ ᱦᱚᱸ ᱵᱟᱭ ᱠᱷᱚᱡᱚᱜᱼᱟ ᱡᱮ ᱜᱩᱡᱩᱜ ᱫᱚ, ᱦᱮᱸ ᱥᱮ ᱵᱟᱝ? ᱥᱟᱱᱟᱢ ᱵᱚᱱ ᱠᱷᱚᱡᱚᱜᱼᱟ ᱡᱮᱢᱚᱱ ᱡᱤᱣᱮᱫ ᱵᱚᱱ ᱛᱟᱦᱮᱱ᱾ ᱱᱤᱛ ᱜᱮᱵᱚᱱ ᱦᱩᱫᱤᱥ ᱠᱮᱭᱟ, ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱᱟ, ᱚᱱᱮ ᱵᱚᱱ ᱜᱩᱡᱩᱜ ᱜᱮ ᱢᱤᱫ ᱫᱤᱱ ᱢᱟ, ᱦᱮᱸ ᱥᱮ ᱵᱟᱝ? ᱮᱱᱦᱚᱸ ᱵᱚᱱ ᱵᱚᱛᱚᱨᱚᱜᱼᱟ ᱜᱩᱡᱩᱜ ᱫᱚ᱾ ᱢᱮᱱᱠᱷᱟᱱ ᱛᱤᱱ ᱨᱮᱵᱚᱱ ᱜᱟᱞᱢᱟᱨᱟᱜ ᱠᱟᱱ ᱠᱷᱟᱡ ᱡᱟᱭᱡᱩᱜᱽ ᱡᱤᱭᱚᱱ, ᱛᱚᱵᱮ ᱫᱚ ᱚᱱᱟ ᱫᱚ ᱪᱮᱫ ᱠᱟᱱᱟ? ᱟᱨᱦᱚᱸ ᱛᱤᱥ ᱦᱚᱸ ᱵᱟᱵᱚᱱ ᱜᱩᱡᱩᱜᱼᱟ᱾ ᱚᱱᱮ ᱚᱱᱟ ᱞᱟᱹᱜᱤᱫ ᱟᱵᱚ ᱵᱚᱱ ᱥᱟᱯᱲᱟᱜ ᱢᱟ᱾ ᱱᱚᱜᱼᱚ ᱱᱚᱣᱟ ᱠᱚ ᱥᱤᱠᱷᱱᱟᱹᱛ ᱚᱠᱟᱴᱟᱜ ᱵᱷᱩᱞ ᱜᱮ ᱧᱮᱞᱚᱜ ᱠᱟᱱ, ᱵᱟᱭᱵᱮᱞ ᱞᱮᱠᱟᱛᱮ ᱵᱟᱝ ᱧᱟᱢᱚᱜ ᱠᱟᱱ, ᱚᱱᱟ ᱠᱷᱚᱡ ᱫᱚᱵᱚᱱ ᱥᱟᱦᱟᱲᱚᱜ ᱢᱟ ᱟᱵᱚ ᱫᱚ᱾ ᱵᱟᱠᱷᱟᱡ ᱫᱚᱵᱚᱱ ᱥᱟᱺᱜᱤᱧᱚᱜᱼᱟ ᱤᱥᱚᱨ ᱠᱷᱚᱱ᱾ ᱟᱨ ᱚᱱᱟᱛᱮ ᱞᱮᱠ ᱠᱟᱱᱟ ᱟᱵᱚ ᱢᱤᱫ ᱠᱚ ᱚᱱᱟ ᱵᱟᱭᱵᱮᱞ ᱟᱨ ᱵᱟᱭᱵᱮᱞ ᱜᱮ ᱞᱮᱠᱟ ᱛᱮᱜᱮ ᱪᱟᱞᱟᱜ ᱡᱟᱹᱨᱩᱲ ᱠᱟᱱ ᱛᱟᱵᱚᱱᱟ᱾ ᱱᱚᱰᱮ ᱯᱟᱨᱜᱚᱛᱟᱨᱤ ᱵᱟᱵᱚᱫ ᱦᱚᱸᱵᱚᱱ ᱟᱹᱰᱤ ᱢᱚᱡᱽ ᱜᱮᱵᱚᱱ ᱪᱮᱫ ᱠᱮᱫᱟ᱾ ᱱᱚᱣᱟ ᱦᱚᱸᱵᱚᱱ ᱯᱩᱥᱴᱟᱹᱣ ᱮᱱᱟ ᱵᱟᱝᱢᱟ ᱢᱟᱱᱣᱟ ᱜᱩᱡᱩᱜ ᱛᱟᱭᱚᱢ ᱩᱱᱤᱭᱟᱜ ᱫᱚ ᱪᱮᱫ ᱦᱚᱸ ᱵᱟᱝ ᱛᱟᱦᱮᱱ ᱠᱟᱱᱟ᱾ ᱢᱮᱱᱠᱷᱟᱱ ᱱᱚᱰᱮ ᱚᱱᱮ ᱥᱤᱠᱷᱱᱟᱹᱛ ᱵᱚᱱ ᱧᱮᱞᱮᱫ ᱠᱟᱱ ᱱᱚᱣᱟ ᱫᱷᱟᱹᱨᱛᱤ ᱞᱮᱠᱟᱛᱮ ᱥᱮ ᱟᱨ ᱮᱴᱟᱜ ᱮᱴᱟᱜ ᱠᱚ ᱟᱹᱠᱤᱞᱟᱱ ᱦᱚᱲ ᱠᱚᱣᱟᱜ ᱦᱩᱫᱤᱥ ᱞᱮᱠᱟᱛᱮ ᱚᱱᱮ ᱢᱟᱱᱮ ᱜᱩᱡᱩᱜ ᱛᱟᱭᱚᱢ ᱵᱟᱝᱢᱟ ᱩᱱᱤᱭᱟᱜ ᱟᱛᱢᱟ ᱫᱚ ᱢᱟᱸᱰᱨᱟᱣ ᱵᱟᱲᱟᱭ ᱠᱟᱱᱟ, ᱫᱟᱬᱟ ᱵᱟᱲᱟᱭ ᱠᱟᱱᱟ᱾ ᱢᱮᱱᱠᱷᱟᱱ ᱚᱱᱠᱟ ᱫᱚ ᱵᱟᱝ᱾ ᱵᱤᱪᱠᱚᱢ ᱵᱟᱭᱵᱮᱞ ᱫᱚ ᱯᱩᱥᱴᱟᱹᱣ ᱥᱚᱫᱚᱨ ᱠᱟᱱᱟ, ᱢᱟᱱᱣᱟᱭ ᱜᱩᱡᱩᱜ ᱠᱟᱱ ᱠᱷᱟᱡ ᱩᱱᱤ ᱫᱚ ᱦᱟᱥᱟ ᱫᱷᱩᱲᱤ ᱨᱮ ᱢᱤᱞᱟᱹᱜ ᱠᱟᱱᱟ ᱟᱨ ᱩᱱᱤᱭᱟᱜ ᱡᱤᱣᱤ ᱫᱚ ᱤᱥᱥᱚᱨ ᱴᱷᱮᱡ ᱚᱠᱚᱭ ᱮᱢ ᱟᱠᱟᱱ ᱩᱱᱤ ᱴᱷᱮᱡ ᱜᱮ ᱪᱟᱞᱟᱜ ᱠᱟᱱᱟ᱾ ᱛᱚᱵᱮ ᱚᱠᱟᱨᱮ ᱱᱚᱣᱟ ᱡᱤᱣᱤ ᱢᱮᱱᱛᱮ ᱫᱚ ᱚᱱᱟ ᱫᱚ ᱵᱟᱪᱚ ᱧᱟᱢᱚᱜ ᱠᱟᱱ᱾ ᱢᱮᱱᱠᱷᱟᱱ ᱟᱭᱢᱟ ᱚᱱᱠᱟᱱ ᱥᱤᱠᱷᱱᱟᱹᱛ ᱢᱮᱱᱟᱜᱼᱟ, ᱚᱱᱮ ᱵᱟᱝᱢᱟ ᱟᱛᱢᱟ ᱥᱮ ᱡᱤᱣᱤ ᱚᱱᱟ ᱫᱚ ᱫᱟᱬᱟ ᱵᱟᱲᱟᱭ ᱠᱟᱱᱟ, ᱥᱮ ᱵᱟᱝ? ᱚᱱᱠᱟᱱᱟᱜ ᱫᱚ ᱵᱟᱝ ᱠᱟᱱᱟ ᱱᱚᱣᱟ ᱫᱚ᱾ ᱟᱫᱚ ᱚᱱᱟᱛᱮ ᱵᱚᱱ ᱯᱩᱥᱴᱟᱹᱜ ᱢᱟ ᱱᱚᱣᱟ ᱵᱟᱵᱚᱛ ᱨᱮ᱾ ᱚᱱᱮ ᱯᱚᱯᱚᱲ ᱥᱟᱹᱦᱤᱡ ᱱᱚᱣᱟ ᱨᱮᱭᱟᱜ ᱫᱚᱥ ᱦᱚᱸᱵᱚᱱ ᱧᱟᱢᱮᱫ ᱠᱟᱱ, ᱱᱚᱰᱮ ᱢᱮᱱᱮᱫ ᱠᱟᱱ ᱞᱮᱠᱟ, ᱡᱟᱦᱟᱱᱟᱜ ᱜᱮ ᱟᱢᱟᱜ ᱛᱤ ᱫᱚ ᱠᱟᱹᱢᱤ ᱞᱟᱹᱜᱤᱫ ᱮ ᱥᱟᱵ ᱛᱤᱭᱳᱜ, ᱚᱱᱟ ᱫᱚ ᱟᱢᱟᱜ ᱫᱟᱲᱮ ᱛᱮ ᱠᱟᱹᱢᱤ, ᱯᱩᱨᱟᱹ ᱫᱟᱲᱮ ᱛᱮ ᱠᱟᱹᱢᱤ ᱢᱮ᱾ ᱮᱱᱛᱮ ᱟᱢᱮᱢ ᱪᱟᱞᱟᱜ ᱠᱟᱱ ᱥᱤᱭᱳᱞ ᱨᱮ ᱫᱚ ᱪᱮᱫ ᱠᱟᱹᱢᱤ ᱥᱮ ᱦᱩᱫᱤᱥ ᱥᱮ ᱵᱤᱫᱽᱭᱟᱹ ᱥᱮ ᱟᱹᱠᱤᱞ ᱫᱚ ᱵᱟᱹᱱᱩᱜ ᱟᱱᱟᱝ᱾ ᱧᱮᱞ ᱫᱟᱵᱚᱱ? ᱛᱚᱵᱮ ᱚᱱᱠᱟᱱ ᱡᱟᱦᱟᱱᱟᱜ ᱫᱚ ᱵᱟᱹᱱᱩᱜ ᱟᱱᱟᱝ, ᱡᱮ ᱚᱸᱰᱮᱢ ᱪᱟᱞᱟᱜ ᱠᱟᱱ ᱤᱱᱟᱹ ᱠᱟᱛᱮ ᱟᱛᱢᱟ ᱫᱚ ᱡᱟᱦᱟᱱᱟᱜ ᱪᱤᱠᱟ ᱫᱟᱲᱮᱭᱟᱜ, ᱚᱱᱠᱟᱱᱟᱜ ᱢᱮᱱᱛᱮ ᱜᱮ ᱵᱟᱹᱱᱩᱜᱼᱟ᱾ ᱱᱚᱣᱟ ᱫᱚ ᱪᱮᱫ ᱠᱟᱱᱟ? ᱥᱚᱭᱛᱟᱱᱟᱜ ᱠᱟᱹᱢᱤ ᱫᱚ ᱥᱟᱹᱨᱤᱭᱟᱜ ᱨᱮ ᱮᱲᱮᱭᱟᱜ ᱢᱤᱞᱟᱹᱣ, ᱡᱮᱢᱚᱱ ᱦᱚᱲ ᱠᱚ ᱜᱷᱟᱸᱡᱮᱲᱚᱜ ᱤᱥᱚᱨ ᱠᱷᱚᱱ ᱫᱚ᱾ ᱦᱚᱸᱜᱼᱚ ᱱᱚᱣᱟ ᱠᱟᱹᱢᱤ ᱠᱟᱱᱟ᱾ ᱟᱨ ᱚᱱᱮ ᱚᱱᱟᱜᱮ ᱪᱮᱫ ᱠᱟᱱᱟ ᱱᱚᱰᱮ ᱫᱚ? ᱥᱚᱭᱛᱟᱱ ᱫᱚ ᱡᱟᱣᱜᱮ ᱠᱟᱹᱢᱤ ᱟᱹᱜᱩ ᱠᱟᱜᱼᱟ, ᱮᱛᱚᱦᱚᱵ ᱠᱷᱚᱱ ᱜᱮ ᱥᱟᱹᱨᱤᱭᱟᱜ ᱠᱟᱛᱷᱟ ᱚᱠᱟᱴᱟᱜ ᱤᱥᱚᱨᱟᱜ ᱠᱟᱱ, ᱚᱱᱟᱨᱮ ᱱᱚᱝᱠᱟᱱᱟᱜ ᱵᱷᱮᱫ ᱥᱮ ᱱᱚᱝᱠᱟᱱᱟᱜ ᱢᱟᱱᱮ ᱫᱚᱦᱚᱭᱮᱫ ᱠᱟᱱᱟ, ᱡᱮᱢᱚᱱ ᱢᱟᱱᱣᱟ ᱫᱚᱠᱚ ᱤᱥᱚᱨ ᱠᱷᱚᱱ ᱠᱚ ᱥᱟᱺᱜᱤᱧ ᱫᱟᱲᱮᱭᱟᱜ᱾ ᱮᱦᱚᱵ ᱠᱷᱚᱱ ᱜᱮ ᱱᱚᱣᱟ ᱫᱚ ᱠᱟᱹᱢᱤ ᱟᱹᱜᱩ ᱠᱟᱜᱼᱟ ᱥᱚᱭᱛᱟᱱ ᱫᱚ, ᱟᱨ ᱱᱤᱛ ᱦᱚᱸᱭ ᱠᱟᱹᱢᱤ ᱠᱟᱱ ᱜᱮᱭᱟ᱾ ᱵᱤᱥᱮᱥ ᱠᱟᱭᱛᱮ ᱱᱚᱣᱟ ᱥᱮᱥᱟ ᱥᱮᱥᱤ ᱚᱠᱛᱮ ᱨᱮ, ᱢᱩᱪᱟᱹᱫ ᱚᱠᱛᱮ ᱨᱮ ᱩᱱᱤ ᱵᱟᱰᱟᱭ ᱠᱟᱱ ᱜᱮᱭᱟ ᱡᱮ ᱡᱤᱥᱩ ᱢᱟᱹᱥᱤ ᱟᱹᱰᱤ ᱩᱥᱟᱹᱨᱟᱭ ᱦᱤᱡᱩᱜᱼᱟ, ᱩᱱᱤᱭᱟᱜ ᱥᱚᱢᱚᱭ ᱫᱚ ᱛᱷᱚᱲᱟ ᱜᱮ ᱛᱟᱭᱟ, ᱟᱨᱦᱚᱸ ᱵᱟᱹᱲᱛᱤ ᱱᱩᱭ ᱫᱚ ᱪᱤᱠᱟᱹᱜ ᱠᱟᱱᱟ, ᱚᱱᱟ ᱥᱟᱹᱨᱤᱭᱟᱜ ᱨᱮ ᱮᱲᱮᱭᱟᱜ ᱠᱚᱭ ᱢᱤᱞᱟᱹᱣᱮᱫ ᱠᱟᱱᱟ, ᱢᱟᱱᱣᱟ ᱠᱚᱭ ᱪᱤᱠᱟᱹᱭᱮᱫ, ᱵᱷᱟᱝᱴᱟᱭᱮᱫ ᱠᱚᱣᱟᱭ᱾ ᱱᱤᱛ ᱱᱚᱣᱟ ᱦᱚᱸᱵᱚᱱ ᱧᱮᱞ ᱠᱮᱫᱟ ᱵᱟᱝᱢᱟ ᱯᱟᱨᱟᱫᱮᱥ ᱱᱚᱥᱴᱚ ᱟᱠᱟᱱ ᱡᱤᱣᱤ ᱠᱚ ᱥᱟᱶᱛᱮ, ᱱᱚᱣᱟ ᱠᱚᱦᱚᱸ ᱵᱚᱱ ᱪᱮᱫ ᱠᱮᱫᱟ ᱟᱹᱰᱤ ᱢᱚᱡᱽ ᱞᱮᱠᱟ ᱛᱮᱜᱮ᱾ ᱵᱚᱞᱮ ᱡᱟᱦᱟᱸᱭ ᱜᱩᱡᱩᱜ ᱠᱟᱱ ᱠᱷᱟᱡ ᱩᱱᱤ ᱫᱚ ᱥᱮᱨᱢᱟ ᱫᱚ ᱵᱟᱭ ᱪᱟᱞᱟᱜ ᱠᱟᱱᱟ, ᱟᱨ ᱵᱟᱝᱠᱷᱟᱡ ᱫᱚ ᱡᱤᱥᱩ ᱢᱟᱹᱥᱤ ᱫᱚ ᱪᱮᱫ ᱞᱟᱹᱜᱤᱫ ᱦᱤᱡᱩᱜᱼᱟ? ᱦᱮᱸ, ᱚᱱᱠᱟ ᱠᱷᱟᱡ ᱢᱟ ᱡᱟᱦᱟᱸᱭ ᱜᱚᱡ ᱮᱱ ᱠᱷᱟᱡ ᱩᱱᱤ ᱪᱟᱞᱟᱣᱱᱟ ᱥᱮᱨᱢᱟ, ᱛᱚᱵᱮ ᱫᱚ ᱚᱠᱚᱭ ᱤᱫᱤ ᱦᱤᱡᱩᱜᱼᱟ? ᱚᱱᱠᱟᱱᱟᱜ ᱫᱚ ᱵᱟᱝ ᱠᱟᱱᱟ᱾ ᱵᱤᱪᱠᱚᱢ ᱠᱚᱵᱚᱨ ᱨᱮ ᱩᱱᱠᱩ ᱫᱚ ᱡᱤᱨᱟᱹᱣ ᱠᱟᱱᱟ ᱠᱚ, ᱥᱮ ᱠᱚ ᱡᱟᱹᱯᱤᱫ ᱟᱠᱟᱫᱼᱟ ᱩᱱᱠᱩ ᱫᱚ, ᱵᱟᱝ? ᱟᱫᱚ ᱚᱱᱟ ᱤᱭᱟᱹᱛᱮ ᱱᱚᱰᱮ ᱡᱟᱦᱟᱱᱟᱜ ᱚᱱᱠᱟᱱᱟᱜ ᱫᱚ ᱵᱟᱹᱱᱩᱜ ᱟᱱᱟ ᱡᱮ ᱵᱟᱝ ᱜᱩᱡᱩᱜ ᱟᱛᱢᱟ ᱢᱮᱱᱛᱮ ᱫᱚ᱾ ᱱᱤᱭᱟᱹ ᱵᱚᱱ ᱵᱟᱰᱟᱭ ᱠᱟᱜ ᱢᱟ, ᱵᱟᱝ ᱜᱩᱡᱩᱜᱼᱟ ᱟᱛᱢᱟ ᱥᱮ ᱡᱤᱣᱤ ᱢᱮᱱᱟᱜ, ᱚᱱᱠᱟ ᱠᱟᱛᱷᱟ ᱫᱚ ᱵᱟᱝ ᱠᱟᱱᱟ᱾ ᱱᱚᱜᱼᱚ ᱱᱚᱣᱟ ᱥᱤᱠᱷᱱᱟᱹᱛ ᱜᱮ ᱱᱤᱛᱚᱜ ᱟᱭᱢᱟ ᱦᱚᱲ ᱫᱚ ᱪᱤᱠᱟᱹᱭᱮᱫ ᱠᱚᱣᱟ, ᱜᱷᱟᱸᱡᱮᱲᱮᱫ ᱠᱚᱣᱟᱭ ᱤᱥᱚᱨᱟᱜ ᱥᱟᱹᱨᱤᱭᱟᱜ ᱠᱷᱚᱡ᱾ ᱤᱱᱟᱹ ᱫᱚᱥᱟᱨ ᱠᱟᱛᱮ ᱱᱚᱣᱟ ᱦᱚᱸ ᱟᱨᱦᱚᱸ ᱜᱷᱟᱸᱡᱮᱲᱮᱫ ᱠᱚᱣᱟ, ᱵᱟᱝᱢᱟ ᱡᱟᱭᱡᱩᱜᱽ ᱞᱚᱜ ᱠᱟᱱ ᱚᱱᱟ ᱱᱚᱨᱚᱠ ᱥᱮᱸᱜᱮᱞ, ᱚᱱᱟ ᱠᱷᱚᱱ ᱦᱚᱸ, ᱥᱮ ᱡᱟᱭᱡᱩᱜᱽ ᱠᱚ ᱥᱟᱥᱮᱛᱚᱜ ᱠᱟᱱ, ᱚᱱᱮ ᱚᱱᱟ ᱠᱷᱚᱱ ᱦᱚᱸ ᱟᱭᱢᱟ ᱦᱚᱲ ᱫᱚ ᱥᱟᱹᱨᱤᱭᱟᱜ ᱠᱷᱚᱱᱮ ᱜᱷᱟᱸᱡᱮᱲᱮᱫ ᱵᱚᱱ ᱠᱟᱱᱟ᱾ ᱟᱫᱚ ᱚᱱᱟᱛᱮ ᱢᱟᱱᱚᱛᱟᱱ ᱠᱚ, ᱱᱚᱜᱼᱚ ᱱᱚᱣᱟ ᱠᱚ ᱵᱟᱲᱟᱭ ᱠᱟᱜ ᱢᱟ ᱡᱮ ᱥᱚᱥᱛᱚᱨ ᱨᱮ ᱚᱠᱟᱴᱟᱜ ᱧᱟᱢᱚᱜ ᱠᱟᱱ, ᱤᱱᱟᱹᱜᱮ ᱟᱵᱚᱣᱟᱜ ᱥᱟᱹᱨᱤᱭᱟᱜ ᱫᱚ ᱠᱟᱱᱟ᱾ ᱚᱱᱟ ᱵᱟᱫ ᱠᱟᱛᱮ ᱫᱚ ᱟᱞᱚ ᱜᱮ ᱦᱚᱲ ᱠᱚ ᱨᱚᱲ ᱥᱮ ᱡᱟᱦᱟᱸᱭ ᱟᱹᱠᱤᱞᱟᱱ ᱦᱚᱲ ᱠᱚ ᱞᱟᱹᱭ ᱵᱚᱱ, ᱚᱱᱟ ᱫᱚ ᱵᱟᱝ, ᱵᱤᱪᱠᱚᱢ ᱥᱚᱥᱛᱚᱨ ᱨᱮᱜᱮ ᱵᱚᱱ ᱪᱟᱞᱟᱜ᱾ ᱟᱨ ᱚᱱᱠᱟ ᱞᱮᱠᱟᱛᱮ ᱥᱟᱹᱨᱤᱭᱟᱜ ᱜᱮᱵᱚᱱ ᱟᱯᱱᱟᱨ ᱡᱚᱝ᱾ ᱚᱱᱟ ᱛᱮᱜᱮ ᱚᱱᱮ 7 ᱟᱭᱟᱛ ᱨᱮᱵᱚᱱ ᱯᱟᱲᱦᱟᱣ ᱟᱸᱡᱚᱢ ᱠᱮᱫ, ᱢᱮᱱᱮᱫ ᱠᱟᱱᱟ, ᱢᱮᱱᱠᱷᱟᱱ ᱡᱚᱛᱚᱣᱟᱜ ᱠᱚ ᱵᱤᱰᱟᱹᱣ ᱟᱴᱠᱟᱨ ᱯᱮ, ᱵᱷᱟᱹᱜᱤᱭᱟᱜ ᱵᱟᱲᱮ ᱪᱤᱠᱟᱹᱭ ᱯᱮ, ᱥᱟᱵ ᱫᱚᱦᱚᱭ ᱯᱮ, ᱥᱟᱱᱟᱢ ᱵᱟᱹᱲᱤᱡ ᱠᱷᱚᱱ ᱫᱚ ᱥᱟᱦᱟᱲ ᱠᱟᱭ ᱛᱟᱦᱮᱱ᱾ ᱧᱮᱞ ᱫᱟᱵᱚᱱ, ᱚᱠᱟ ᱥᱟᱹᱨᱤᱭᱟᱜ ᱠᱟᱱ, ᱵᱷᱟᱹᱜᱤᱭᱟᱜ ᱠᱟᱱ, ᱚᱱᱟ ᱵᱚᱱ ᱥᱟᱵ ᱫᱚᱦᱚᱭ ᱢᱟ, ᱢᱮᱱᱠᱷᱟᱱ ᱚᱱᱟ ᱮᱲᱮᱭᱟᱜ ᱠᱚ ᱥᱤᱠᱷᱱᱟᱹᱛ ᱢᱮᱱᱟᱜ, ᱚᱱᱟ ᱠᱷᱚᱱ ᱫᱚᱵᱚᱱ ᱥᱟᱦᱟᱲᱚᱜ ᱢᱟ, ᱥᱮ ᱵᱟᱝ? ᱚᱱᱟ ᱛᱮᱜᱮ 7 ᱟᱭᱟᱛ ᱫᱚ ᱟᱹᱰᱤ ᱢᱚᱡᱮ ᱢᱮᱱ ᱠᱟᱜ ᱵᱚᱱᱟ ᱡᱮ ᱵᱚᱱ ᱵᱤᱰᱟᱹᱣ ᱟᱴᱠᱟᱨ ᱵᱚᱱ ᱥᱟᱱᱟᱢᱟᱜ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱯᱟᱥᱮᱡ ᱵᱚᱱ ᱯᱩᱥᱴᱟᱹᱣ ᱵᱟᱲᱟᱭᱟ ᱛᱮᱦᱮᱧᱟᱜ ᱯᱟᱴ᱾ ᱮᱱ ᱨᱮᱦᱚᱸ ᱡᱟᱦᱟᱸᱭ ᱚᱱᱠᱟᱱᱟᱜ ᱵᱟᱰᱟᱭ ᱥᱟᱱᱟ ᱢᱮᱱᱟᱜ ᱟᱨ ᱥᱮ ᱠᱩᱞᱤ ᱡᱚᱝ ᱢᱮᱱᱟᱜ ᱠᱷᱟᱡ, ᱫᱟᱭᱟ ᱠᱟᱛᱮ ᱚᱱᱟ ᱠᱩᱠᱞᱤ ᱠᱚᱫᱚ ᱤᱭᱩᱴᱤᱭᱩᱵᱽ ᱨᱮᱯᱮ ᱫᱚᱦᱚᱭᱟ, ᱡᱮᱢᱚᱱ ᱟᱞᱮ ᱠᱚ ᱱᱚᱛᱮ ᱠᱷᱚᱱ ᱚᱱᱟ ᱨᱮᱭᱟᱜ ᱨᱩᱣᱟᱹᱲ ᱨᱩᱣᱟᱹᱲ ᱮᱢᱚᱜ ᱞᱮ ᱠᱩᱨᱩᱢᱩᱴᱩᱭ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱡᱚᱦᱟᱨᱟᱢ ᱠᱟᱱᱟᱞᱮ, ᱱᱚᱜᱼᱚ ᱱᱚᱝᱠᱟᱱᱟᱜ ᱥᱚᱢᱚᱭ ᱟᱨ ᱟᱹᱛ ᱠᱚᱢ ᱮᱢ ᱟᱠᱟᱫ ᱞᱮ᱾ ᱥᱚᱱᱚᱛ ᱫᱤᱱ ᱡᱤᱨᱟᱹᱜ ᱢᱟᱦᱟ ᱨᱮ ᱯᱨᱚᱵᱷᱩ, ᱟᱢ ᱨᱮᱱ ᱜᱤᱫᱽᱨᱟᱹ ᱠᱚᱞᱮ ᱡᱟᱨᱣᱟ ᱫᱟᱲᱮᱭᱟᱜ ᱠᱟᱱ, ᱟᱨ ᱥᱩᱨ ᱥᱟᱺᱜᱤᱧ ᱛᱤᱱᱟᱹᱜ ᱢᱮᱱᱟᱜ, ᱥᱟᱱᱟᱢ ᱠᱚ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ᱾ ᱵᱟᱵᱟ ᱤᱥᱚᱨ, ᱛᱮᱦᱮᱧᱟᱜ ᱫᱤᱱ ᱨᱮ ᱛᱤᱱᱟᱹᱜ ᱠᱚ ᱟᱸᱡᱚᱢᱮᱫ ᱠᱟᱱ ᱱᱚᱣᱟ ᱠᱚ ᱠᱟᱛᱷᱟ, ᱫᱮ ᱩᱱᱠᱩ ᱥᱟᱶᱛᱮᱢ ᱦᱩᱭᱩᱜᱼᱟ, ᱥᱚᱱᱚᱛ ᱡᱤᱣᱤ ᱛᱮᱢ ᱟᱹᱭᱩᱨ ᱠᱚᱣᱟ, ᱡᱮᱢᱚᱱ ᱱᱚᱜᱼᱚ ᱱᱚᱣᱟ ᱥᱟᱹᱨᱤ ᱠᱟᱛᱷᱟ ᱚᱠᱟᱴᱟᱜ ᱥᱚᱥᱛᱚᱨ ᱨᱮ ᱧᱟᱢᱚᱜ ᱠᱟᱱ, ᱚᱱᱟ ᱨᱮᱜᱮ ᱯᱟᱹᱛᱭᱟᱹᱣ ᱢᱤᱢᱤᱫ ᱠᱚᱞᱮ ᱛᱟᱦᱮᱱ ᱯᱨᱚᱵᱷᱩ᱾ ᱟᱨ ᱱᱚᱣᱟ ᱫᱷᱟᱹᱨᱛᱤ ᱨᱮ ᱥᱟᱭᱛᱟᱱ ᱫᱚᱭ ᱨᱟᱡᱚᱜ ᱠᱟᱱ, ᱚᱱᱮ ᱟᱭᱢᱟ ᱞᱮᱠᱟᱱᱟᱜ ᱮᱲᱮ ᱥᱤᱠᱷᱱᱟᱹᱛ ᱠᱚ ᱢᱤᱢᱤᱫ ᱠᱚᱣᱟᱜ ᱢᱚᱱ ᱚᱱᱛᱚᱨ ᱨᱮ ᱥᱤᱨᱡᱟᱹᱣᱮᱫ ᱠᱟᱱ, ᱟᱹᱜᱩᱭᱮᱫ ᱠᱟᱱ, ᱚᱱᱟ ᱠᱷᱚᱱ ᱥᱟᱦᱟ ᱠᱟᱞᱮ ᱢᱮ ᱯᱨᱚᱵᱷᱩ᱾ ᱡᱮᱢᱚᱱ ᱡᱟᱣᱜᱮ ᱮᱠᱮᱱ ᱥᱟᱹᱨᱤᱭᱟᱜ ᱨᱮᱜᱮ ᱞᱮ ᱛᱟᱦᱮᱱ᱾ ᱟᱨ ᱚᱱᱠᱟ ᱞᱮᱠᱟᱛᱮ ᱛᱤᱱ ᱟᱢᱨᱮᱱ ᱦᱚᱯᱚᱱ ᱡᱤᱥᱩ ᱢᱟᱹᱥᱤ ᱦᱤᱡᱩᱜ ᱫᱚᱥᱟᱨ ᱫᱚᱢ ᱟᱞᱮ ᱢᱤᱢᱤᱫ ᱠᱚᱫᱚ ᱥᱟᱯᱲᱟᱣ ᱞᱮ ᱧᱟᱢᱚᱜ ᱨᱮ ᱯᱨᱚᱵᱷᱩ ᱩᱱᱤ ᱥᱟᱶᱛᱮ ᱞᱮ ᱪᱟᱞᱟᱣ ᱫᱟᱲᱮᱭᱟᱜ᱾ ᱛᱮᱦᱮᱧᱟᱜ ᱫᱤᱱ ᱨᱮ ᱯᱨᱚᱵᱷᱩ ᱥᱟᱱᱟᱢ ᱠᱚ ᱟᱢᱟᱜ ᱛᱤᱨᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ 10ᱟᱜ ᱯᱟᱴ ᱨᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ ᱧᱮᱞᱮᱫ ᱞᱟᱹᱜᱤᱫ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾